ᱟᱹᱛᱩ ᱴᱚᱞᱟ ᱠᱷᱚᱱ ᱞᱟᱜᱟ ᱥᱟᱦᱟ ᱠᱟᱛᱮ ᱠᱤᱱ ᱛᱟᱦᱮᱸ ᱠᱟᱱᱟ᱾ ᱟᱹᱠᱤᱱᱟᱜ ᱱᱟᱹᱭᱦᱟᱹᱨ ᱩᱫᱽᱲᱟ ᱵᱞᱚᱠ ᱡᱚᱜᱚᱱᱱᱟᱛᱷ ᱧᱩᱛᱩᱢ ᱴᱚᱞᱟ ᱥᱮᱫ ᱨᱮ᱾ ᱟᱫᱚ ᱚᱱᱟ ᱨᱮᱭᱟᱜ ᱠᱟᱨᱚᱱ ᱠᱚᱫᱚ ᱦᱟᱥᱟ ᱵᱟᱠᱚ ᱮᱢᱟ ᱠᱤᱱᱟ, ᱚᱲᱟᱜ ᱠᱷᱚᱱ ᱠᱚ ᱞᱟᱜᱟ ᱠᱤᱱᱟ᱾ ᱟᱹᱛᱩ ᱴᱚᱞᱟ ᱦᱚᱲ ᱠᱚ ᱛᱩᱨᱩᱡ ᱛᱮ ᱟᱠᱚ ᱵᱚᱝᱥᱚ ᱡᱩᱢᱤᱫ ᱠᱟᱛᱮ ᱱᱩᱠᱤᱱ ᱠᱚ ᱵᱚᱦᱤᱥᱠᱟᱨ ᱠᱟᱜ ᱠᱤᱱᱟ᱾ ᱟᱨ ᱟᱹᱠᱤᱱ ᱚᱸᱰᱮ ᱡᱟᱦᱟᱸ ᱛᱟᱠᱚ ᱚᱲᱟᱜ, ᱚᱸᱰᱮ ᱚᱲᱟᱜ ᱫᱩᱣᱟᱹᱨ ᱠᱚ ᱨᱟᱹᱯᱩᱫ ᱟᱠᱟᱱ ᱛᱮ ᱛᱮᱭᱟᱨ ᱞᱟᱹᱜᱤᱫ ᱪᱷᱩᱴᱟᱹᱣ ᱞᱮᱱᱟ, ᱩᱱ ᱡᱚᱦᱚᱜ ᱢᱟᱯᱟᱜ ᱦᱩᱭ ᱞᱮᱱ ᱛᱟᱦᱮᱸᱫ᱾ ᱟᱫᱚ ᱦᱚᱴᱚᱜ ᱨᱮᱠᱚ ᱢᱟᱜ ᱞᱮᱫ ᱠᱤᱱᱟ ᱴᱟᱸᱜᱟ ᱛᱮ, ᱢᱮᱱᱠᱷᱟᱱ ᱫᱚ ᱢᱤᱫ ᱫᱷᱟᱨᱮ ᱠᱚ ᱪᱮᱱ ᱛᱮᱠᱤᱱ ᱱᱟᱥᱮ ᱱᱟᱥᱮ ᱵᱟᱡᱟᱣ ᱠᱟᱛᱮ ᱠᱤᱱ ᱛᱟᱦᱮᱸ ᱠᱟᱱᱟ᱾ ᱟᱨ ᱢᱮᱰᱤᱠᱮᱞ ᱠᱤᱱ ᱪᱟᱞᱟᱣᱮᱱᱟ᱾ ᱟᱫᱚ ᱠᱮᱥ ᱵᱩᱠ ᱛᱟᱦᱮᱸ ᱠᱟᱱᱟ, ᱢᱮᱱᱠᱷᱟᱱ ᱫᱚ ᱠᱮᱥ ᱫᱚ ᱮᱠᱴᱤᱵᱷ ᱫᱚ ᱚᱱᱠᱟ ᱫᱚ ᱵᱟᱭ ᱦᱟᱛᱟᱣ ᱞᱮᱫ ᱛᱟᱦᱮᱸᱫ᱾ ᱤᱱᱟᱹ ᱵᱮᱲᱟ ᱨᱮ ᱱᱤᱛᱚᱜ ᱟᱵᱚ ᱠᱚᱣᱟᱜ ᱜᱚᱲᱚ ᱥᱚᱦᱚᱫ ᱞᱮᱠᱟᱛᱮ ᱮᱥᱯᱤ ᱠᱚᱞᱮᱠᱴᱚᱨ ᱥᱟᱶ ᱧᱟᱯᱟᱢ ᱠᱟᱛᱮ ᱩᱱᱠᱤᱱ ᱵᱚᱱ ᱜᱚᱲᱚᱣᱟᱫ ᱠᱤᱱᱟ᱾ ᱟᱨ ᱡᱟᱦᱟᱸᱭ ᱩᱱᱠᱤᱱ ᱢᱟᱯᱟᱜ ᱠᱤᱱ ᱠᱤᱱ ᱛᱟᱦᱮᱸ ᱠᱟᱱᱟ, ᱩᱱᱠᱤᱱ ᱦᱚᱸᱠᱚ ᱟᱨᱮᱥᱴ ᱠᱮᱫ ᱠᱤᱱᱟ, ᱢᱤᱫ ᱪᱟᱸᱫᱚ ᱛᱟᱨᱟ ᱡᱮᱞ ᱨᱮᱠᱤᱱ ᱛᱟᱦᱮᱸ ᱠᱟᱱᱟ᱾ ᱚᱰᱚᱠ ᱠᱟᱛᱮ ᱫᱚᱦᱲᱟ ᱱᱳᱴᱤᱥ ᱦᱩᱭᱱᱟ, ᱟᱹᱛᱩ ᱴᱚᱞᱟ ᱦᱚᱲ ᱡᱚᱛᱚ ᱠᱚᱜᱮ ᱛᱤᱱᱟᱹᱜ ᱚᱱᱟ ᱵᱷᱤᱛᱤᱨ ᱠᱚ ᱚᱱᱛᱚᱨᱵᱷᱩᱠᱛᱚ ᱠᱚ ᱛᱟᱦᱮᱸ ᱠᱟᱱᱟ, ᱡᱮᱛᱮ ᱜᱮ ᱱᱳᱴᱤᱥ ᱠᱟᱛᱮ ᱠᱚ ᱦᱚᱦᱚᱣᱟᱫ ᱠᱚᱣᱟ᱾ ᱟᱨ ᱟᱵᱚ ᱦᱚᱸ ᱥᱮᱱ ᱠᱟᱛᱮ ᱚᱸᱰᱮ ᱜᱟᱯᱟᱞᱢᱟᱨᱟᱣ ᱨᱮᱵᱚᱱ ᱥᱮᱞᱮᱫ ᱮᱱᱟ ᱡᱮ ᱮᱜᱽᱨᱤᱢᱮᱱᱴ ᱵᱚᱱᱰ ᱠᱚᱦᱚᱸ ᱱᱚᱝᱠᱟ ᱦᱩᱭᱱᱟ, ᱢᱤᱫ ᱥᱮᱨᱢᱟ ᱫᱷᱟᱹᱨᱤᱡ ᱮᱜᱽᱨᱤᱢᱮᱱᱴ ᱵᱚᱱᱰ ᱠᱚ ᱚᱞ ᱠᱮᱫ, ᱡᱩᱫᱤ ᱱᱤᱭᱟᱹ ᱵᱷᱤᱛᱤᱨ ᱨᱮ ᱡᱟᱦᱟᱱᱟᱜ ᱯᱮ ᱫᱳᱥᱟ ᱮᱱᱠᱷᱟᱱ ᱫᱚ 2000 ᱴᱟᱠᱟ ᱥᱟᱶᱛᱮ ᱡᱮᱞ ᱫᱚᱱᱰᱚ 10 ᱵᱚᱨᱥᱚ ᱯᱮ ᱧᱟᱢᱟ᱾ ᱟᱫᱚ ᱚᱱᱟ ᱨᱮᱭᱟᱜ ᱜᱮ ᱨᱤᱵᱷᱤᱭᱩ ᱱᱤᱛᱚᱜ ᱦᱚᱸ ᱪᱟᱹᱞᱩ ᱟᱠᱟᱱᱟ᱾ ᱛᱮᱦᱮᱧᱟᱜ ᱰᱮᱴ ᱛᱟᱦᱮᱸ ᱠᱟᱱᱟ ᱡᱮ ᱪᱮᱫ ᱠᱚᱠᱚ ᱚᱥᱩᱵᱤᱫᱷᱟᱭᱮᱫ ᱠᱟᱱᱟ ᱵᱟᱝᱟ, ᱟᱨ ᱛᱤᱱᱟᱹᱜ ᱜᱟᱱ ᱤᱱᱠᱩᱭᱟᱨᱤ ᱵᱟᱹᱠᱤ ᱢᱮᱱᱟᱜᱼᱟ ᱚᱱᱟ ᱠᱮᱥ ᱪᱮᱛᱟᱱ ᱨᱮ᱾ ᱟᱫᱚ ᱚᱱᱟ ᱞᱮᱠᱟᱛᱮ ᱱᱩᱠᱩ ᱫᱚ ᱦᱟᱡᱚᱨᱚᱜ ᱠᱚ ᱱᱳᱴᱤᱥ ᱟᱫ ᱠᱚ ᱛᱟᱦᱮᱸᱫ᱾ ᱟᱫᱚ ᱚᱱᱟ ᱫᱤᱱ ᱛᱮᱦᱮᱧ ᱛᱟᱦᱮᱸ ᱠᱟᱱᱟ, ᱟᱫᱚ ᱤᱧ ᱦᱚᱧ ᱦᱤᱲᱤᱧ ᱞᱮᱫ ᱛᱟᱦᱮᱸᱫ᱾ ᱟᱫᱚ ᱟᱵᱚ ᱯᱟᱦᱴᱟ ᱠᱷᱚᱱ ᱱᱚᱰᱮ ᱳᱰᱤᱥᱟ ᱨᱮᱱᱟᱜ ᱡᱮ ᱨᱩᱜᱽᱲᱤᱰᱤᱦᱤ ᱵᱤᱥᱚᱭ ᱵᱞᱚᱠ ᱨᱮᱱᱟᱜ ᱠᱟᱨᱡᱚᱠᱨᱚᱢ ᱪᱮᱛᱟᱱ ᱨᱮ ᱡᱟᱦᱟᱸ ᱟᱵᱚ ᱯᱤᱲᱤᱛ ᱯᱚᱨᱤᱵᱟᱨ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱚᱱᱟ ᱪᱤᱱᱛᱟᱹ ᱨᱮᱜᱮ ᱟᱹᱞᱤᱧ ᱦᱚᱸᱞᱤᱧ ᱛᱟᱦᱮᱸ ᱠᱟᱱ ᱛᱟᱦᱮᱸᱫ᱾ ᱢᱮᱱᱠᱷᱟᱱ ᱫᱚ ᱱᱚᱣᱟ ᱟᱞᱮ ᱥᱟᱵ ᱰᱤᱵᱷᱤᱡᱚᱱ ᱨᱮᱭᱟᱜ ᱯᱨᱳᱜᱨᱟᱢ ᱠᱚᱫᱚᱧ ᱦᱤᱲᱤᱧ ᱜᱚᱫ ᱞᱮᱫᱟ᱾ ᱟᱫᱚ ᱦᱚᱞᱟ ᱡᱮᱛᱮ ᱵᱮᱲᱮ ᱩᱱᱤ ᱨᱟᱢᱫᱩᱛ ᱢᱟᱨᱰᱤ ᱯᱷᱳᱱ ᱠᱮᱜᱼᱟᱭ, "ᱛᱟᱵᱚ ᱜᱟᱯᱟ ᱢᱮᱱᱟᱜ ᱛᱟᱵᱚ ᱯᱨᱳᱜᱨᱟᱢ, ᱠᱟᱹᱴᱤᱡ ᱵᱤᱱ ᱦᱮᱡ ᱧᱚᱜ ᱠᱚᱜ ᱠᱷᱟᱱ ᱜᱟᱱᱚᱜᱼᱟ᱾" ᱟᱫᱚ ᱱᱚᱝᱠᱟᱱ ᱦᱚᱲ ᱛᱟᱵᱚ ᱠᱟᱱᱟᱭ ᱩᱱᱤ ᱨᱟᱢᱫᱩᱛ ᱜᱚᱢᱠᱮ᱾ ᱟᱫᱚ ᱢᱟᱲᱟᱝ ᱟᱵᱚᱣᱟᱜ ᱯᱨᱳᱜᱨᱟᱢ ᱨᱮ ᱨᱟᱸᱪᱤ ᱦᱩᱭᱮᱱ ᱠᱤ ᱵᱤᱦᱟᱨ ᱦᱩᱭᱮᱱ, ᱜᱚᱴᱟ ᱜᱮ ᱫᱟᱬᱟ ᱟᱠᱟᱫᱼᱟᱭ᱾ ᱢᱮᱱᱠᱷᱟᱱ ᱚᱱᱠᱟ ᱚᱥᱩᱵᱤᱫᱷᱟ ᱠᱟᱨᱚᱱ ᱛᱮ ᱟᱠᱚ ᱚᱲᱟᱜ ᱦᱚᱲ ᱠᱚ ᱜᱚᱡ ᱮᱱᱟ ᱠᱚ, ᱮᱢᱟᱱ ᱮᱱᱟ ᱠᱚ, ᱚᱱᱟ ᱠᱟᱨᱚᱱ ᱛᱮ ᱩᱱᱤ ᱫᱚ ᱚᱠᱚᱭ ᱦᱚᱸ ᱵᱟᱠᱚ ᱜᱚᱲᱚ ᱟᱫᱮᱭᱟ᱾ ᱥᱮᱸᱜᱮᱞ ᱚᱵᱷᱤᱡᱟᱱ ᱨᱮᱭᱟᱜ ᱥᱚᱝᱜᱚᱴᱷᱚᱱ ᱫᱟᱲᱮ ᱩᱱᱟᱹᱜ ᱵᱷᱚᱠᱛᱤᱯᱚᱫᱟ ᱥᱟᱵ ᱰᱤᱵᱷᱤᱡᱚᱱ ᱨᱮᱫᱚ ᱵᱟᱭ ᱛᱟᱦᱮᱸ᱾ ᱚᱱᱟ ᱞᱮᱠᱟᱛᱮ ᱩᱱᱤ ᱠᱷᱨᱤᱥᱴᱤᱭᱟᱱ ᱥᱚᱝᱜᱚᱴᱷᱚᱱ ᱨᱮ ᱢᱮᱥᱟ ᱠᱟᱛᱮ ᱱᱤᱛᱚᱜ ᱫᱷᱟᱹᱨᱤᱡ ᱦᱚᱸ ᱢᱮᱱᱟᱭ ᱜᱮᱭᱟ᱾ ᱢᱮᱱᱠᱷᱟᱱ ᱩᱱᱤ ᱟᱵᱚᱣᱟᱜ ᱜᱚᱲᱚᱭ ᱠᱷᱚᱡᱚᱜ ᱠᱟᱱᱟ, ᱟᱠᱚ ᱥᱚᱝᱜᱚᱴᱷᱚᱱ, ᱠᱷᱨᱤᱥᱴᱤᱭᱟᱱ ᱥᱚᱝᱜᱚᱴᱷᱚᱱ ᱯᱟᱦᱴᱟ ᱠᱷᱚᱱ ᱱᱚᱣᱟ ᱯᱨᱚᱥᱟᱥᱚᱱᱤᱠ ᱢᱟᱫᱽᱫᱷᱚᱢ ᱛᱮ ᱜᱚᱲᱚ ᱟᱨ ᱵᱟᱧᱪᱟᱣ ᱨᱮᱭᱟᱜ ᱦᱚᱨ ᱰᱟᱦᱟᱨ ᱫᱚ ᱚᱱᱠᱟ ᱵᱟᱹᱱᱩᱜ ᱟᱹᱱᱤᱡ᱾ ᱟᱫᱚ ᱟᱡ ᱮ ᱵᱟᱲᱟᱭᱟ ᱟᱵᱚ ᱥᱟᱞᱟᱜ ᱮ ᱢᱮᱥᱟ ᱟᱠᱟᱱᱟ, ᱵᱟᱝᱟ ᱥᱮᱸᱜᱮᱞ ᱚᱵᱷᱤᱡᱟᱱ ᱫᱚᱠᱚ ᱤᱧ ᱨᱮᱱ ᱠᱟᱱᱟ, ᱤᱧ ᱜᱮᱥᱮ ᱵᱟᱫᱽᱫᱷᱚ ᱛᱮ ᱱᱩᱠᱩ ᱥᱟᱞᱟᱜ ᱤᱧ ᱢᱮᱥᱟ ᱟᱠᱟᱱᱟ᱾ ᱟᱨ ᱥᱮᱸᱜᱮᱞ ᱚᱵᱷᱤᱡᱟᱱ ᱨᱮᱭᱟᱜ ᱵᱷᱚᱠᱛᱤᱯᱚᱫᱟ ᱥᱟᱵ ᱰᱤᱵᱷᱤᱡᱚᱱ ᱨᱮ ᱥᱚᱨᱚᱛ ᱮᱨᱤᱭᱟ ᱨᱮ ᱩᱱᱟᱹᱜ ᱠᱮᱴᱮᱡ ᱵᱟᱹᱱᱩᱜ ᱛᱮ ᱵᱟᱫᱽᱫᱷᱚ ᱠᱟᱱᱟᱭ, ᱢᱮᱥᱟ ᱟᱠᱟᱱᱟᱭ᱾ ᱟᱨ ᱱᱤᱛᱚᱜ ᱫᱚ ᱟᱵᱚᱣᱟᱜ ᱜᱚᱲᱚᱭ ᱠᱷᱚᱡᱚᱜ ᱠᱟᱱᱟ ᱟᱨ ᱟᱵᱚ ᱩᱱᱤ ᱵᱚᱱ ᱟᱹᱭᱩᱨ ᱟᱠᱟᱫᱮ ᱜᱮᱭᱟ, ᱟᱡᱟᱜ ᱜᱚᱲᱚ ᱦᱚᱸᱵᱚᱱ ᱠᱷᱚᱡ ᱟᱠᱟᱫ ᱜᱮᱭᱟ᱾ ᱟᱨ ᱩᱱᱤ ᱫᱚ ᱦᱟᱸᱜ ᱞᱟᱹᱭ ᱠᱟᱜᱼᱟᱭ, ᱤᱧ ᱫᱚ ᱛᱤᱱᱟᱹᱜ ᱜᱟᱱ ᱪᱚ ᱟᱠᱚ ᱴᱷᱮᱱ ᱯᱩᱭᱥᱟᱹ ᱯᱚᱛᱨᱚ ᱠᱚ ᱫᱷᱟᱨᱛᱟ ᱢᱤᱱᱟᱹᱧᱟ, ᱚᱱᱟ ᱠᱚᱧ ᱮᱢ ᱯᱩᱨᱟᱹᱣ ᱞᱮᱠᱷᱟᱱ ᱤᱧ ᱨᱮᱱ ᱥᱟᱞᱟᱜ ᱡᱟᱦᱟᱸ ᱛᱤᱱᱟᱹᱜ ᱟᱵᱚ ᱠᱷᱨᱤᱥᱴᱟᱱ ᱫᱷᱚᱨᱚᱢ ᱠᱚᱠᱚ ᱢᱮᱱᱟᱜ ᱠᱚᱣᱟ, ᱟᱵᱚᱣᱟᱜ ᱛᱮ ᱦᱟᱸᱜ ᱩᱱᱠᱩ ᱵᱚᱱ ᱩᱪᱟᱹᱲ ᱠᱚᱣᱟ ᱟᱨ ᱤᱧ ᱦᱚᱸᱧ ᱩᱪᱟᱹᱲᱚᱜᱼᱟ, ᱞᱤᱰᱟᱨᱥᱤᱯ ᱤᱧ ᱦᱟᱛᱟᱣᱟ᱾ ᱟᱫᱚ ᱱᱚᱝᱠᱟ ᱡᱚᱵᱟᱵ ᱠᱟᱛᱮ ᱟᱵᱚ ᱩᱱᱤ ᱥᱟᱞᱟᱜ ᱦᱚᱸ ᱜᱚᱲᱚ ᱜᱚᱯᱚᱲᱚ ᱨᱮ ᱢᱮᱱᱟᱜ ᱵᱚᱱᱟ᱾ ᱟᱨ ᱩᱱᱠᱩ ᱡᱟᱦᱟᱸᱭ ᱛᱮᱦᱮᱧ ᱱᱳᱴᱤᱯᱷᱤᱠᱮᱥᱚᱱ ᱦᱩᱭ ᱞᱮᱱ ᱛᱟᱦᱮᱸᱫ SDJM court ᱨᱮ, ᱟᱫᱚ ᱟᱠᱚᱭᱤᱡ ᱩᱠᱤᱞ ᱫᱚ ᱩᱱᱤ ᱫᱚ ᱜᱚᱡ ᱮᱱᱟᱭ, ᱵᱟᱹᱱᱩᱜ ᱮᱭᱟ᱾ ᱮᱱᱠᱷᱟᱱ ᱫᱚ ᱩᱱᱠᱩ ᱱᱳᱴᱤᱥ ᱫᱚ ᱵᱟᱠᱚ ᱵᱟᱲᱟᱭ ᱦᱚᱪᱚ ᱫᱟᱲᱮᱭᱟᱫ ᱠᱚᱛᱮ ᱩᱱᱠᱩ ᱩᱠᱤᱞ ᱵᱷᱤᱛᱤᱨ ᱨᱮᱜᱮ ᱠᱚ ᱨᱟᱡᱽᱱᱤᱛᱤ ᱠᱮᱭᱟ᱾ ᱡᱟᱦᱟᱸᱭ ᱦᱩᱱᱟᱹᱝ ᱨᱚᱯᱚᱲ ᱠᱟᱛᱮ ᱩᱠᱤᱞ ᱠᱚ ᱫᱟᱭᱤᱛᱛᱚ ᱠᱚ ᱮᱢᱟᱭ ᱠᱟᱛᱷᱟ, ᱩᱱᱤ ᱫᱚ ᱵᱟᱠᱚ, ᱚᱱᱠᱟ ᱨᱚᱯᱚᱲ ᱠᱟᱛᱮ ᱫᱚ ᱵᱟᱝᱟ, ᱟᱨ ᱢᱤᱫᱴᱟᱝ ᱱᱚᱝᱠᱟᱭ ᱤᱫᱤ ᱠᱟᱜᱼᱟ᱾ ᱮᱱᱠᱷᱟᱱ ᱫᱚ ᱟᱠᱚ ᱵᱷᱤᱛᱤᱨ ᱨᱮ ᱱᱮᱭᱟᱣ ᱠᱷᱟᱹᱯᱟᱹᱨᱤᱭᱟᱹ ᱦᱩᱭ ᱠᱟᱛᱮ ᱫᱩᱥᱨᱟᱹ ᱰᱮᱴ ᱠᱚ ᱮᱢᱟ ᱠᱚᱣᱟ᱾ ᱮᱱᱠᱷᱟᱱ ᱫᱩᱥᱨᱟᱹ ᱰᱮᱴ ᱨᱮ ᱡᱩᱫᱤ ᱦᱟᱸᱜ ᱵᱟᱠᱚ ᱦᱤᱡᱩᱜ ᱠᱟᱱ ᱜᱮᱭᱟ, ᱚᱱᱟ ᱛᱟᱭᱚᱢ ᱛᱮᱥᱟᱨ ᱰᱮᱴ ᱨᱮᱫᱚ ᱵᱟᱠᱚ ᱥᱮᱴᱮᱨᱚᱜ ᱠᱷᱟᱱ, ᱮᱱᱠᱷᱟᱱ ᱩᱱᱠᱩ ᱟᱵᱚᱨᱮᱱ ᱢᱟᱹᱡᱷᱤ ᱯᱟᱨᱜᱟᱱᱟ ᱢᱚᱦᱚᱞ ᱫᱚᱲᱚᱢ ᱯᱟᱦᱴᱟ ᱨᱮᱱ ᱡᱟᱦᱟᱸ ᱛᱤᱱᱟᱹᱜ ᱵᱤᱨᱳᱫᱷᱤ ᱢᱮᱱᱟᱜ ᱠᱚᱣᱟ ᱟᱨ ᱱᱚᱝᱠᱟᱱ ᱱᱤᱨᱡᱟᱛᱚᱱᱟ, ᱢᱚᱰᱚᱨᱟᱨ ᱠᱟᱹᱢᱤ ᱞᱮᱠᱟᱛᱮ ᱢᱮᱱᱟᱜ ᱠᱚᱣᱟ, ᱩᱱᱠᱩ ᱫᱚ ᱟᱨᱮᱥᱴ ᱠᱚᱣᱟᱭ ᱢᱮᱱᱛᱮ ᱟᱞᱮ ᱚᱸᱰᱮ ᱜᱟᱯᱟᱞᱢᱟᱨᱟᱣ ᱨᱮᱞᱮ ᱟᱸᱡᱚᱢ ᱠᱮᱜᱼᱟ᱾ ᱟᱫᱚ ᱩᱱᱤᱭᱟᱜ ᱠᱟᱛᱷᱟ ᱛᱟᱵᱚᱱ ᱱᱚᱝᱠᱟᱭᱮᱱᱟ, ᱚᱱᱟ ᱥᱟᱞᱟᱜ ᱛᱮ ᱟᱵᱚᱣᱟᱜ ᱡᱟᱦᱟᱸ ᱛᱤᱱᱟᱹᱜ ᱦᱟᱸᱜ ᱠᱚᱯᱛᱤᱯᱚᱫᱟ ᱥᱟᱵ ᱰᱤᱵᱷᱤᱡᱚᱱ ᱨᱮ ᱠᱷᱩᱱᱴᱟ ᱵᱞᱚᱠ ᱨᱮ ᱵᱟᱨ ᱴᱷᱮᱱ ᱜᱮ ᱮᱢ ᱟᱠᱟᱱᱟ ᱟᱵᱚᱣᱟᱜ ᱱᱚᱣᱟ ᱥᱚᱢᱟᱡᱽ ᱥᱩᱫᱷᱟᱹᱨ ᱠᱟᱹᱢᱤ ᱨᱮᱭᱟᱜ ᱢᱮᱢᱳᱨᱮᱱᱰᱟᱢ ᱥᱟᱠᱟᱢ ᱛᱟᱵᱚ᱾ ᱮᱱᱠᱷᱟᱱ ᱠᱷᱩᱱᱴᱟ ᱵᱞᱚᱠ ᱨᱮ ᱟᱨ ᱵᱟᱨᱭᱟ ᱫᱚ ᱦᱟᱸᱜ ᱢᱮᱱᱟᱜ ᱜᱮᱭᱟ ᱡᱤᱯᱤ ᱱᱚᱜᱚᱨ ᱵᱟᱠᱷᱨᱟ᱾ ᱟᱫᱚ ᱡᱮᱦᱮᱛᱩ ᱩᱫᱽᱲᱟ ᱵᱞᱚᱠ, ᱩᱫᱽᱲᱟ ᱥᱟᱵ ᱰᱤᱵᱷᱤᱡᱚᱱ ᱢᱮᱱ ᱞᱮᱠᱷᱟᱱ ᱚᱸᱰᱮ ᱠᱟᱹᱢᱤ ᱦᱚᱨᱟ ᱟᱵᱚ ᱛᱮᱦᱮᱧ ᱵᱚᱱ ᱪᱟᱞᱟᱜ ᱠᱟᱱᱟ, ᱦᱚᱸ ᱜᱮᱭᱟ ᱜᱮ᱾ ᱮᱱᱠᱷᱟᱱ ᱫᱚ ᱪᱷᱟᱲᱮᱱ ᱜᱮ ᱟᱨ ᱵᱟᱨ ᱯᱮ ᱦᱚᱲ ᱟᱵᱚᱨᱮᱱ ᱥᱮᱸᱜᱮᱞ ᱠᱮ ᱦᱚᱦᱚ ᱠᱟᱛᱮ ᱟᱵᱚᱣᱟᱜ ᱱᱚᱣᱟ ᱥᱚᱢᱟᱡᱽ ᱥᱩᱫᱷᱟᱹᱨ ᱠᱟᱹᱢᱤ ᱨᱮᱱᱟᱜ ᱢᱮᱢᱳᱨᱮᱱᱰᱟᱢ ᱪᱟᱞ ᱞᱟᱹᱜᱤᱫ ᱞᱮ ᱠᱩᱨᱩᱢᱩᱴᱩ ᱠᱮᱫ ᱛᱟᱵᱚᱣᱟ᱾ ᱟᱫᱚ ᱯᱳᱭᱞᱳ ᱛᱮ ᱟᱵᱚ ᱱᱚᱜᱼᱚᱭ ᱠᱚᱯᱛᱤᱯᱚᱫᱟ, ᱩᱫᱽᱲᱟ ᱥᱟᱵ ᱠᱚᱞᱮᱠᱴᱚᱨ ᱥᱟᱞᱟᱜ ᱧᱟᱯᱟᱢ ᱦᱩᱭᱱᱟ ᱟᱨ ᱮᱢ ᱦᱩᱭᱱᱟ᱾ ᱟᱫᱚ ᱢᱮᱱ ᱠᱮᱜᱼᱟᱭ, ᱟᱫᱚ ᱚᱱᱟ ᱥᱟᱞᱟᱜ ᱛᱮ ᱩᱱᱤ ᱨᱟᱢᱫᱩᱛ ᱜᱚᱢᱠᱮ ᱫᱚ ᱦᱟᱸᱜ ᱡᱮᱦᱮᱛᱩ ᱮᱴᱟᱜ ᱥᱚᱝᱜᱚᱴᱷᱚᱱ ᱨᱤᱱᱤᱡ ᱧᱩᱛᱩᱢ ᱴᱷᱤᱠ ᱠᱟᱱᱟᱭ, ᱰᱟᱭᱨᱮᱠᱴ ᱵᱟᱝ ᱥᱟᱢᱟᱝ ᱠᱟᱛᱮ ᱩᱱᱤ ᱫᱚᱭ ᱢᱮᱱ ᱠᱮᱫ ᱛᱟᱵᱚᱣᱟ, "ᱤᱧ ᱫᱚ ᱠᱮᱢᱮᱨᱟᱢᱮᱱ ᱤᱧ ᱛᱟᱦᱮᱱ ᱛᱟᱵᱚᱣᱟ, ᱟᱯᱮ ᱦᱟᱸᱜ ᱮᱢᱟᱭ ᱛᱟᱵᱚᱱ ᱯᱮ", ᱴᱷᱤᱠ ᱜᱮᱭᱟ᱾ ᱟᱫᱚ ᱚᱱᱠᱟ ᱞᱮᱠᱟᱛᱮ ᱮᱢ ᱦᱩᱭᱮᱱ ᱛᱮ ᱟᱡ ᱥᱟᱞᱟᱜ ᱜᱟᱯᱟᱞᱢᱟᱨᱟᱣ ᱦᱩᱭᱱᱟ᱾ ᱟᱫᱚᱭ ᱢᱮᱱᱮᱫᱼᱟ, "ᱦᱳᱭ, ᱟᱹᱰᱤ ᱴᱷᱤᱠ ᱜᱮ ᱯᱮ ᱠᱟᱹᱢᱤ ᱠᱟᱱᱟ, ᱱᱟᱯᱟᱭ ᱜᱮ, ᱢᱮᱱᱠᱷᱟᱱ ᱱᱚᱝᱠᱟᱱᱟᱜ ᱠᱮᱥ ᱠᱚᱢᱟ ᱤᱧ ᱢᱟᱧ ᱦᱮᱱᱰᱮᱞᱤᱝ ᱮᱫ ᱜᱮ ᱫᱚ᱾ ᱱᱩᱭ ᱛᱟᱯᱮ ᱟᱯᱮ ᱥᱟᱞᱟᱜ ᱱᱩᱭ ᱡᱟᱦᱟᱸᱭ ᱦᱮᱡ ᱟᱠᱟᱱᱟ, ᱱᱩᱭ ᱨᱟᱢᱫᱩᱛ ᱢᱟᱨᱰᱤ, ᱟᱫᱚ ᱱᱩᱭᱟᱜ ᱠᱮᱥ ᱦᱚᱧ ᱦᱮᱱᱰᱞᱤᱝ ᱠᱟᱜ ᱛᱮ ᱱᱚᱜᱼᱚᱭ ᱱᱳᱴᱤᱯᱷᱤᱠᱮᱥᱚᱱ ᱠᱟᱛᱮ ᱱᱩᱠᱩ ᱠᱚ ᱦᱚᱦᱚ ᱟᱹᱜᱩ ᱦᱩᱭᱩᱜ ᱠᱟᱱᱟ, ᱮᱱᱠᱷᱟᱱ ᱞᱮ ᱠᱟᱹᱢᱤ ᱠᱟᱱ ᱜᱮᱭᱟ, ᱟᱨ ᱟᱞᱮ ᱢᱟ ᱵᱟᱞᱮ ᱠᱷᱟᱴᱚ ᱟᱠᱟᱜᱼᱟ᱾" ᱟᱫᱚ ᱞᱮ ᱢᱮᱛᱟᱭ ᱠᱟᱱᱟ, "ᱦᱳᱭ ᱥᱟᱨ, ᱱᱚᱝᱠᱟᱱᱟᱜ ᱯᱚᱨᱤᱥᱛᱷᱤᱛᱤ ᱟᱞᱮ ᱟᱹᱛᱩ ᱴᱚᱞᱟ ᱨᱮ ᱜᱚᱴᱟ ᱜᱮ ᱦᱩᱭᱩᱜ ᱠᱟᱱᱟ, ᱱᱩᱠᱤᱱ ᱴᱚᱞᱟ ᱥᱩᱢᱩᱝ ᱠᱟᱛᱷᱟ ᱫᱚ ᱵᱟᱝᱟ, ᱜᱚᱴᱟ ᱫᱤᱥᱚᱢ ᱨᱮ ᱦᱩᱭᱩᱜ ᱠᱟᱱᱟ᱾ ᱢᱮᱱᱠᱷᱟᱱ ᱟᱞᱮ ᱥᱟᱫᱷᱤᱱᱚᱛᱟ ᱵᱷᱟᱵᱽ ᱨᱮ ᱵᱟᱧᱪᱟᱣ ᱞᱟᱹᱜᱤᱫ ᱚᱫᱷᱤᱠᱟᱨ ᱢᱟᱱᱚᱵᱤᱠᱚᱛᱟ ᱢᱮᱱᱟᱜ ᱛᱟᱞᱮᱭᱟ ᱥᱚᱝᱵᱤᱫᱷᱟᱱ ᱟᱫᱷᱟᱨ ᱛᱮ᱾ ᱟᱫᱚ ᱱᱩᱠᱩ ᱦᱚᱲ ᱛᱤᱱᱟᱹᱜ ᱜᱟᱱ ᱟᱹᱰᱤ ᱵᱟᱹᱲᱤᱡ ᱦᱚᱲ ᱟᱹᱛᱩ ᱴᱚᱞᱟ ᱨᱮ ᱢᱮᱱᱟᱜ ᱠᱚ ᱛᱟᱞᱮᱭᱟ, ᱱᱩᱠᱩ ᱪᱮᱛᱟᱱ ᱨᱮ, ᱟᱞᱮ ᱪᱮᱛᱟᱱ ᱨᱮ ᱡᱟᱦᱟᱸ ᱵᱮᱵᱟᱹᱲᱤᱡ ᱦᱩᱭᱩᱜ ᱠᱟᱱᱟ, ᱮᱱᱠᱷᱟᱱ ᱫᱚ ᱟᱯᱮ ᱱᱚᱣᱟ ᱤᱫᱤ ᱠᱟᱛᱮ ᱞᱮ ᱵᱟᱲᱟᱭ ᱦᱚᱪᱚᱭᱮᱫ ᱯᱮᱭᱟ, ᱱᱚᱝᱠᱟ ᱮᱴᱠᱮᱴᱚᱬᱮ ᱪᱮᱛᱟᱱ ᱨᱮ ᱟᱞᱮ ᱦᱚᱸᱯᱮ ᱜᱚᱲᱚ ᱫᱟᱲᱮᱭᱟᱞᱮᱭᱟ᱾" ᱟᱫᱚᱭ ᱢᱮᱱᱮᱫᱼᱟ, "ᱴᱷᱤᱠ ᱜᱮᱭᱟ, ᱪᱮᱫ ᱦᱚᱸ ᱵᱟᱝᱟ, ᱟᱯᱮ ᱱᱚᱜᱼᱚ ᱱᱚᱝᱠᱟᱱᱟᱜ ᱠᱚ ᱡᱟᱦᱟᱸ ᱛᱤᱱᱟᱹᱜ ᱚᱰᱚᱠᱚᱜ ᱠᱟᱱᱟ, ᱮᱱᱠᱷᱟᱱ ᱫᱚ ᱟᱯᱮ ᱠᱮᱥ ᱯᱷᱟᱭᱤᱞ ᱠᱟᱛᱮ ᱱᱚᱰᱮ ᱠᱷᱚᱱ ᱯᱮ ᱦᱮᱡ ᱫᱟᱲᱮᱭᱟᱜᱼᱟ᱾" ᱟᱨ ᱚᱱᱠᱟ ᱠᱟᱨᱵᱟᱭ ᱠᱟᱛᱮ ᱩᱱᱠᱩ ᱵᱚᱱ ᱥᱚᱡᱷᱮ ᱠᱚᱣᱟ᱾ ᱟᱫᱚ ᱟᱹᱰᱤ ᱱᱟᱯᱟᱭ ᱜᱮ ᱩᱱᱤ ᱥᱟᱞᱟᱜ ᱦᱚᱸ ᱠᱟᱛᱷᱟ ᱜᱟᱞᱢᱟᱨᱟᱣ ᱦᱩᱭᱮᱱ ᱛᱮ ᱚᱸᱰᱮ ᱠᱷᱚᱱ ᱞᱮ ᱵᱤᱫᱟᱹᱭᱮᱱᱟ᱾ ᱚᱸᱰᱮ ᱠᱷᱚᱱ BDO office ᱞᱮ ᱪᱟᱞᱟᱣᱮᱱᱟ᱾ ᱟᱫᱚ BDO office ᱨᱮᱫᱚ ᱢᱤᱴᱤᱝ ᱯᱨᱳᱜᱨᱟᱢ ᱡᱚᱛᱚ ᱥᱴᱟᱯ ᱠᱚ ᱦᱮᱡ ᱟᱠᱟᱱᱟ, ᱥᱴᱩᱰᱮᱱᱴ ᱠᱚᱠᱚ ᱦᱮᱡ ᱟᱠᱟᱱᱟ᱾ ᱟᱫᱚ ᱟᱠᱚᱣᱟᱜ ᱢᱤᱴᱤᱝ ᱛᱟᱦᱮᱸ ᱠᱟᱱ ᱛᱮ ᱧᱟᱯᱟᱢ ᱫᱚ ᱩᱱᱤ ᱥᱟᱞᱟᱜ ᱵᱟᱭ ᱦᱩᱭ ᱫᱟᱲᱮᱭᱟᱜ ᱛᱮ ᱚᱯᱷᱤᱥ ᱨᱮ ᱡᱟᱦᱟᱸᱭ ᱨᱤᱥᱤᱵᱷᱟᱭ ᱛᱟᱠᱚ, ᱩᱱᱤ ᱜᱮᱞᱮ ᱮᱢ ᱦᱚᱴᱚ ᱟᱫᱮᱭᱟ᱾ ᱟᱫᱚᱭ ᱢᱮᱱᱮᱫᱼᱟ, "ᱴᱷᱤᱠ ᱜᱮᱭᱟ, ᱛᱚᱵᱮ ᱤᱧ ᱦᱟᱸᱜ ᱥᱟᱨ ᱤᱧ ᱮᱢᱟᱭ ᱠᱟᱱᱟ᱾" ᱟᱫᱚ ᱰᱟᱭᱨᱮᱠᱴ ᱩᱱᱤ ᱥᱟᱞᱟᱜ ᱜᱟᱯᱟᱞᱢᱟᱨᱟᱣ ᱵᱟᱭ ᱦᱩᱭ ᱫᱟᱲᱮᱭᱟᱜᱼᱟ᱾ ᱤᱱᱟᱹ ᱛᱟᱭᱚᱢ ᱟᱞᱮ ᱛᱷᱟᱱᱟ ᱞᱮ ᱪᱟᱞᱟᱣᱮᱱᱟ᱾ ᱟᱫᱚ ᱩᱫᱽᱲᱟ ᱛᱷᱟᱱᱟ ᱨᱮ ᱩᱱᱤ ᱞᱮ ᱧᱟᱢ ᱠᱮᱫᱮᱭᱟ, IIC ᱥᱟᱨ᱾ ᱟᱨ ᱟᱹᱰᱤ ᱜᱷᱟᱹᱲᱤᱡ ᱞᱮ ᱜᱟᱯᱟᱞᱢᱟᱨᱟᱣᱮᱱᱟ ᱱᱚᱣᱟ ᱥᱚᱢᱚᱥᱭᱟ ᱪᱮᱛᱟᱱ ᱨᱮ, ᱡᱮ ᱟᱡ ᱱᱚᱣᱟ ᱦᱟᱺᱰᱤ ᱠᱟᱛᱷᱟᱭ ᱨᱟᱠᱟᱵ ᱠᱮᱭᱟ, ᱡᱮ ᱟᱯᱮ ᱟᱹᱫᱤᱵᱟᱹᱥᱤ ᱢᱟ ᱦᱟᱺᱰᱤ ᱵᱟᱝᱠᱷᱟᱱ ᱜᱮ ᱵᱟᱝ ᱜᱟᱱᱚᱜ ᱛᱟᱯᱮᱭᱟ, ᱮᱱᱠᱷᱟᱱ ᱪᱮᱫ ᱞᱮᱠᱟᱨᱮ ᱚᱸᱰᱮ ᱫᱚᱵᱚᱱ ᱥᱚᱢᱟᱫᱷᱟᱱᱟ? ᱟᱫᱚᱞᱮ ᱢᱮᱛᱟᱭ ᱠᱟᱱᱟ, "ᱥᱟᱨ, ᱚᱠᱚᱭ ᱦᱟᱺᱰᱤ ᱵᱮᱵᱷᱟᱨ ᱥᱟᱱᱟᱭᱮ ᱠᱟᱱᱟ ᱵᱮᱵᱷᱟᱨ ᱢᱟᱭ, ᱢᱮᱱᱠᱷᱟᱱ ᱱᱚᱣᱟ ᱫᱚ ᱟᱹᱰᱤ ᱵᱟᱹᱲᱤᱡ ᱡᱤᱱᱤᱥ ᱠᱟᱱᱟ ᱢᱮᱱᱛᱮ ᱟᱞᱮ ᱫᱚᱞᱮ ᱧᱮᱞ ᱧᱟᱢᱮᱜᱼᱟ, ᱵᱟᱲᱟᱭᱮᱜᱼᱟ ᱞᱮ᱾ ᱱᱚᱣᱟ ᱠᱟᱨᱚᱱ ᱛᱮᱜᱮ ᱟᱞᱮ ᱟᱹᱛᱩ ᱫᱤᱥᱚᱢ ᱨᱮ ᱛᱟᱯᱟᱢ ᱜᱚᱯᱚᱡ ᱟᱹᱰᱤ ᱢᱟᱨᱟᱝ ᱮᱢᱟᱱ ᱛᱮᱢᱟᱱ ᱥᱨᱤᱥᱴᱤᱜ ᱠᱟᱱᱟ, ᱡᱮ ᱥᱤᱠᱠᱷᱟ ᱨᱮᱭᱟᱜ ᱦᱩᱭᱩᱜ ᱠᱤ ᱡᱟᱦᱟᱱᱟᱜ ᱨᱮᱭᱟᱜ ᱜᱮ ᱩᱱᱱᱚᱛᱤ ᱫᱚ ᱵᱟᱭ ᱧᱮᱞᱚᱜ ᱠᱟᱱ ᱛᱟᱭᱟ᱾ ᱵᱤᱡᱽᱱᱮᱥ ᱵᱮᱯᱟᱨ ᱡᱟᱦᱟᱸ ᱛᱤᱱᱟᱹᱜ, ᱚᱱᱟ ᱦᱚᱸ ᱟᱞᱮ ᱟᱹᱛᱩ ᱫᱤᱥᱚᱢ ᱨᱮ ᱵᱟᱝ ᱦᱩᱭᱩᱜ ᱠᱟᱱᱟ, ᱥᱮ ᱡᱟᱦᱟᱸ ᱨᱮᱜᱮ ᱱᱚᱜᱼᱚ ᱱᱚᱣᱟ ᱱᱤᱥᱟᱹ ᱠᱟᱨᱚᱱ ᱛᱮᱜᱮ ᱟᱞᱮ ᱫᱚ ᱟᱱᱫᱷᱟ ᱞᱮᱠᱟ ᱢᱮᱱᱟᱜ ᱞᱮᱭᱟ ᱱᱤᱛ ᱫᱷᱟᱹᱨᱤᱡ ᱦᱚᱸ, ᱢᱮᱫ ᱵᱟᱝ ᱵᱩᱥᱟᱹᱲ ᱟᱞᱮ ᱠᱟᱱᱟ᱾" ᱟᱫᱚᱭ ᱢᱮᱱᱟ, "ᱦᱳᱭ, ᱟᱫᱚ ᱟᱯᱮ ᱟᱯᱮ ᱛᱮᱜᱮ ᱚᱱᱟ ᱯᱮ ᱠᱷᱚᱡᱚᱜ ᱠᱟᱱᱟ, ᱟᱯᱮ ᱫᱚ ᱯᱮ ᱵᱟᱝᱟᱭᱮᱜᱼᱟ, ᱵᱟᱵᱚᱱ ᱵᱮᱵᱷᱟᱨᱟ᱾ ᱩᱱᱠᱩ ᱠᱚ ᱢᱮᱱᱮᱜᱼᱟ, ᱵᱟᱝ ᱠᱟᱛᱷᱟ, ᱱᱚᱣᱟ ᱵᱟᱠᱷᱟᱱ ᱵᱟᱝ ᱪᱟᱹᱞᱩᱜ ᱛᱟᱞᱮᱭᱟ, ᱮᱱᱠᱷᱟᱱ ᱪᱮᱫ ᱞᱮᱠᱟ ᱦᱩᱭ ᱫᱟᱲᱮᱭᱟᱜᱼᱟ?" ᱟᱫᱚᱧ ᱢᱮᱛᱟᱭ ᱠᱟᱱᱟ, ᱵᱩᱡᱷᱟᱹᱣ ᱟᱫᱮᱭᱟ, "ᱥᱟᱨ, ᱧᱮᱞ ᱢᱮ, ᱚᱠᱚᱭ ᱠᱷᱚᱡᱚᱜ ᱠᱟᱱᱟᱭ ᱟᱠᱚ ᱫᱚᱨᱠᱟᱨ ᱜᱮ, ᱦᱳᱭ, ᱟᱠᱚ ᱠᱟᱹᱢᱤ ᱵᱮᱵᱷᱟᱨ ᱢᱟᱠᱚ, ᱢᱮᱱᱠᱷᱟᱱ ᱟᱞᱮᱨᱮᱱ ᱡᱟᱦᱟᱸ ᱛᱤᱱᱟᱹᱜ ᱦᱚᱲ ᱵᱟᱝ ᱵᱮᱵᱷᱟᱨ ᱢᱮᱱᱟᱜ ᱠᱚᱣᱟ, ᱢᱟᱱᱟᱭᱮᱫ ᱠᱚ ᱱᱚᱣᱟ ᱫᱚ ᱵᱟᱹᱲᱤᱡ ᱜᱮᱭᱟ ᱢᱮᱱᱛᱮ, ᱮᱱᱠᱷᱟᱱ ᱩᱱᱠᱩ ᱟᱹᱛᱩ ᱴᱚᱞᱟ ᱦᱚᱲ ᱡᱚᱵᱚᱨ ᱛᱮ ᱩᱱᱤ ᱠᱚ ᱵᱚᱲᱦᱮ ᱠᱟᱱᱟ, ᱫᱮ ᱮᱢᱚᱜ ᱢᱮ ᱢᱮᱱᱛᱮ, ᱮᱱᱠᱷᱟᱱ ᱵᱟᱭ ᱮᱢᱚᱜ ᱠᱟᱱᱟ᱾ ᱟᱨ ᱵᱟᱝᱠᱷᱟᱱ ᱫᱚ ᱡᱩᱨᱤᱢᱟᱱᱟ ᱵᱟᱭ ᱮᱢ ᱞᱮᱠᱷᱟᱱ ᱟᱹᱛᱩ ᱴᱚᱞᱟ ᱠᱷᱚᱱ ᱠᱚ ᱞᱟᱜᱟ ᱛᱩᱫᱮ ᱠᱟᱱᱟ᱾ ᱱᱚᱜᱼᱚ ᱱᱚᱣᱟ ᱯᱚᱨᱤᱥᱛᱷᱤᱛᱤ ᱦᱩᱭᱩᱜ ᱠᱟᱱ ᱛᱟᱞᱮᱭᱟ᱾ ᱟᱫᱚᱭ ᱢᱮᱱᱟ, ᱵᱟᱝ, ᱚᱱᱠᱟᱱᱟᱜ ᱨᱮᱫᱚ ᱠᱷᱚᱵᱚᱨ ᱟᱞᱮ ᱯᱮ, ᱟᱞᱮ ᱞᱮ ᱫᱟᱲᱮᱭᱟᱜᱼᱟ, ᱪᱟᱞᱟᱜ ᱟᱞᱮ, ᱩᱱᱠᱩ ᱞᱮ ᱵᱩᱡᱷᱟᱹᱣ ᱦᱚᱪᱚ ᱫᱟᱲᱮ ᱟᱠᱚᱣᱟ, ᱵᱟᱝᱠᱷᱟᱱ ᱟᱞᱮᱭᱟᱜ ᱠᱟᱨᱡᱚᱱᱩᱥᱴᱷᱟᱱ ᱞᱮ ᱜᱨᱚᱦᱚᱬᱟ᱾ ᱟᱫᱚ ᱞᱮ ᱢᱮᱛᱟᱭ ᱠᱟᱱᱟ, ᱦᱳᱭ ᱥᱟᱨ, ᱱᱚᱜᱼᱚ ᱱᱚᱣᱟ ᱜᱮ ᱟᱞᱮ ᱱᱚᱣᱟ ᱞᱟᱹᱜᱤᱫ ᱞᱮ ᱦᱮᱡ ᱟᱠᱟᱱᱟ᱾ ᱟᱫᱚᱭ ᱢᱮᱱᱮᱫᱼᱟ, ᱴᱷᱤᱠ ᱜᱮᱭᱟ, ᱱᱚᱝᱠᱟ ᱜᱮ ᱟᱯᱮ ᱦᱚᱸ ᱡᱳᱜᱟᱡᱳᱜᱽ ᱫᱚᱦᱚᱭ ᱯᱮ, ᱟᱨ ᱪᱮᱫ ᱠᱚ ᱚᱥᱩᱵᱤᱫᱷᱟ ᱠᱷᱟᱱ ᱫᱚ ᱟᱞᱮ ᱦᱚᱸ ᱠᱷᱚᱵᱚᱨ ᱟᱞᱮ ᱯᱮ᱾ ᱚᱱᱠᱟ ᱞᱮ ᱜᱟᱯᱟᱞᱢᱟᱨᱟᱣ ᱮᱱᱟ᱾ ᱤᱱᱟᱹ ᱛᱟᱭᱚᱢ ᱚᱸᱰᱮᱱᱟᱜ ᱪᱟᱵᱟ ᱠᱟᱛᱮ, ᱯᱷᱳᱴᱳ ᱠᱚ ᱩᱴᱷᱟᱹᱣ ᱵᱟᱲᱟ ᱠᱟᱛᱮ, ᱩᱫᱽᱲᱟ ᱛᱷᱟᱱᱟ ᱨᱮ ᱦᱮᱡ ᱮᱱᱟᱞᱮ ᱛᱚᱦᱥᱤᱞᱫᱟᱨ ᱴᱷᱮᱱ, ᱩᱫᱽᱲᱟ ᱛᱚᱦᱥᱤᱞ᱾ ᱟᱫᱚ ᱩᱫᱽᱲᱟ ᱛᱚᱦᱥᱤᱞ ᱧᱟᱯᱟᱢ ᱦᱩᱭᱱᱟ, ᱩᱱᱤ ᱢᱮᱰᱟᱢ ᱠᱟᱱᱟᱭ᱾ ᱟᱫᱚᱭ ᱢᱮᱱᱮᱫᱼᱟ, "ᱚᱠᱟ ᱛᱮᱯᱮ ᱦᱮᱡ ᱟᱠᱟᱱᱟ?" ᱟᱫᱚᱞᱮ ᱢᱮᱛᱟᱭ ᱠᱟᱱᱟ, "ᱢᱮᱰᱟᱢ, ᱱᱚᱜᱼᱚ ᱱᱚᱣᱟ ᱪᱤᱴᱷᱤ ᱟᱹᱜᱩ ᱞᱮ ᱦᱮᱡ ᱟᱠᱟᱱᱟ᱾" ᱟᱫᱚ ᱮᱢᱟᱜ ᱫᱮᱭᱟᱞᱮ, ᱧᱮᱞ ᱠᱮᱜᱼᱟ᱾ ᱟᱫᱚᱭ ᱢᱮᱱᱮᱫᱼᱟ, "ᱦᱳᱭ, ᱴᱷᱤᱠ ᱜᱮᱭᱟ ᱛᱚᱵᱮ, ᱟᱨ ᱪᱮᱫ ᱠᱚ ᱠᱟᱛᱷᱟ?" ᱟᱫᱚᱭ ᱢᱮᱛᱟᱭ ᱠᱟᱱᱟ, "ᱠᱟᱛᱷᱟ ᱫᱚ ᱢᱮᱰᱟᱢ ᱱᱚᱣᱟ ᱠᱟᱱᱟ, ᱟᱹᱫᱤᱵᱟᱹᱥᱤ ᱴᱚᱞᱟ ᱨᱮ, ᱟᱹᱫᱤᱵᱟᱹᱥᱤ ᱥᱚᱢᱟᱡᱽ ᱨᱮ ᱟᱹᱰᱤ ᱵᱟᱝ ᱴᱷᱤᱠ, ᱱᱚᱜᱼᱚᱭ ᱱᱤᱭᱩᱡᱽ ᱰᱮᱞᱤ ᱜᱮ ᱠᱚᱵᱷᱚᱨᱚᱜ ᱠᱟᱱᱟ᱾ ᱟᱫᱚ ᱱᱚᱣᱟ ᱪᱮᱛᱟᱱ ᱨᱮ ᱟᱯᱮ ᱠᱚᱣᱟᱜ ᱜᱩᱨᱩᱛᱛᱚ ᱦᱚᱸ ᱟᱹᱰᱤ ᱢᱟᱨᱟᱝ ᱡᱤᱱᱤᱥ ᱠᱟᱱᱟ᱾ ᱡᱟᱦᱟᱸ ᱨᱮ ᱢᱤᱴᱤᱝ ᱠᱚ ᱦᱩᱭᱩᱜ ᱠᱟᱱᱟ, ᱯᱮ ᱯᱨᱳᱜᱨᱟᱢᱮᱜᱼᱟ, ᱮᱢᱟᱱ ᱛᱮᱢᱟᱱ ᱢᱤᱴᱤᱝ ᱯᱮ ᱦᱩᱭ ᱫᱟᱲᱮᱭᱟᱜ ᱠᱟᱱ ᱜᱮᱭᱟ, ᱮᱱᱠᱷᱟᱱ ᱴᱨᱮᱱᱤᱝ ᱦᱚᱸᱯᱮ ᱦᱩᱭ ᱫᱟᱲᱮᱭᱟᱜ ᱠᱟᱱ ᱜᱮᱭᱟ᱾ ᱢᱮᱱᱠᱷᱟᱱ ᱟᱞᱮ ᱟᱹᱛᱩ ᱴᱚᱞᱟ ᱨᱮ ᱪᱟᱥᱵᱟᱥ ᱪᱮᱛᱟᱱ ᱨᱮᱦᱚᱸ ᱟᱹᱰᱤ ᱱᱟᱦᱟᱪᱟᱨ ᱦᱩᱭᱩᱜ ᱠᱟᱱᱟ᱾ ᱡᱮᱢᱤᱛᱤᱠᱟ ᱢᱚᱱᱮ ᱠᱚᱨᱚ, ᱚᱠᱚᱭ ᱪᱚᱠᱤᱱ ᱠᱷᱟᱹᱯᱟᱹᱨᱤᱭᱟᱹᱣ ᱟᱠᱟᱱ ᱠᱤᱱ, ᱱᱮᱭᱟᱣ ᱟᱠᱟᱱ ᱠᱤᱱ, ᱚᱱᱟ ᱥᱚᱢᱟᱫᱷᱟᱱ ᱜᱟᱞᱢᱟᱨᱟᱣ ᱵᱟᱝ ᱠᱟᱛᱮ ᱩᱱᱤ ᱡᱩᱨᱤᱢᱟᱱᱟ ᱦᱚᱸ ᱦᱩᱭ ᱫᱟᱲᱮᱭᱟᱜ ᱠᱟᱱᱟ᱾ ᱵᱟᱝ, ᱚᱱᱟ ᱥᱚᱲᱚᱠ ᱡᱮ ᱟᱹᱛᱩ ᱠᱷᱚᱱ, ᱢᱟᱱᱮ, ᱡᱩᱨᱤᱢᱟᱱᱟ ᱵᱟᱭ ᱮᱢ ᱞᱮᱫ ᱠᱷᱟᱱ ᱦᱚᱸ ᱟᱨᱦᱚᱸ ᱵᱚᱦᱤᱥᱠᱟᱨ ᱠᱮᱫᱮᱭᱟ ᱠᱚ, ᱪᱮᱫ ᱦᱚᱸ ᱵᱟᱠᱚ ᱜᱚᱲᱚᱣᱟᱭᱟ᱾ ᱚᱱᱟ ᱥᱟᱞᱟᱜ ᱛᱮ ᱟᱨᱦᱚᱸ ᱥᱚᱲᱚᱠ ᱛᱮ ᱵᱟᱠᱚ ᱛᱟᱲᱟᱢ ᱦᱚᱪᱚᱣᱟᱭᱟ, ᱰᱷᱮᱠᱚᱡ ᱫᱟᱜ ᱵᱟᱠᱚ ᱞᱩ ᱦᱚᱪᱚᱣᱟᱭᱟ᱾ ᱱᱚᱣᱟ ᱯᱚᱨᱤᱥᱛᱷᱤᱛᱤ ᱟᱞᱮ ᱥᱚᱢᱟᱡᱽ ᱨᱮ ᱱᱤᱛᱚᱜ ᱦᱚᱸ ᱪᱟᱹᱞᱩ ᱟᱠᱟᱱ ᱜᱮᱭᱟ᱾ ᱥᱮᱫᱟᱭ ᱨᱮᱢᱟ ᱡᱟᱦᱟᱸ ᱦᱩᱭᱩᱜ ᱠᱟᱱ ᱜᱮ ᱛᱟᱦᱮᱸᱫ, ᱢᱮᱱᱠᱷᱟᱱ ᱱᱤᱛᱚᱜ ᱦᱚᱸ ᱱᱚᱣᱟ ᱠᱚᱱᱴᱤᱱᱤᱭᱩ ᱫᱷᱟᱨᱟ ᱜᱮ ᱟᱵᱚ ᱫᱤᱥᱚᱢ ᱨᱮ ᱟᱨ ᱟᱹᱛᱩ ᱴᱚᱞᱟ ᱯᱟᱲᱟ ᱨᱮ ᱱᱚᱣᱟ ᱦᱩᱭᱩᱜ ᱠᱟᱱᱟ᱾ ᱟᱫᱚ ᱱᱚᱣᱟ ᱠᱚᱨᱮ ᱟᱯᱮ ᱠᱚᱣᱟᱜ ᱟᱹᱭᱫᱟᱹᱨᱤ ᱠᱤ ᱱᱚᱣᱟ ᱪᱮᱛᱟᱱ ᱨᱮ ᱥᱚᱝᱵᱤᱫᱷᱟᱱ ᱟᱹᱱ ᱟᱹᱨᱤ ᱞᱮᱠᱟᱛᱮ ᱟᱯᱮᱭᱟᱜ ᱢᱮᱱ ᱨᱮᱭᱟᱜ ᱠᱟᱹᱢᱤ ᱦᱚᱨᱟ ᱨᱮᱭᱟᱜ ᱢᱮᱱᱟᱜ ᱛᱟᱯᱮᱭᱟ? ᱟᱫᱚ ᱢᱮᱱᱟ, ᱦᱳᱭ, ᱴᱷᱤᱠ ᱜᱮᱭᱟ, ᱟᱨ ᱱᱚᱝᱠᱟᱱᱟᱜ ᱠᱚ ᱵᱟᱵᱚᱱ ᱦᱩᱭ ᱦᱚᱪᱚᱣᱟᱜᱼᱟ᱾ ᱟᱨ ᱡᱟᱦᱟᱸ ᱨᱮᱜᱮ ᱱᱚᱝᱠᱟᱱᱟᱜ ᱠᱮᱥ ᱟᱵᱚ ᱥᱟᱵ ᱰᱤᱵᱷᱤᱡᱚᱱ ᱠᱤᱝᱵᱟ ᱱᱚᱣᱟ ᱩᱫᱽᱲᱟ ᱵᱞᱚᱠ ᱨᱮ ᱦᱩᱭᱮᱱᱟ, ᱛᱚᱵᱮ ᱠᱷᱟᱱ ᱟᱯᱮ ᱯᱨᱚᱥᱟᱥᱚᱱᱤᱠ ᱞᱮᱠᱟᱛᱮ ᱟᱞᱮ ᱵᱟᱲᱟᱭ ᱦᱚᱪᱚ ᱞᱮᱯᱮ, ᱟᱞᱮ ᱟᱹᱰᱤ ᱩᱥᱟᱹᱨᱟ ᱠᱟᱨᱡᱚᱱᱩᱥᱴᱷᱟᱱ ᱞᱮ ᱤᱫᱤᱭᱟ ᱟᱨ ᱱᱚᱝᱠᱟ ᱵᱟᱵᱚᱱ ᱦᱩᱭ ᱦᱚᱪᱚᱣᱟᱜᱼᱟ᱾ ᱟᱫᱚ ᱟᱹᱰᱤ ᱱᱟᱯᱟᱭ ᱜᱮ ᱚᱸᱰᱮ ᱦᱚᱸᱞᱮ ᱠᱟᱛᱷᱟᱭᱮᱱᱟ᱾ ᱟᱨ ᱩᱱᱠᱩ ᱠᱚᱢᱟ ᱡᱚᱛᱚ ᱮᱢ ᱦᱩᱭᱮᱱᱟ᱾ ᱟᱫᱚ ᱱᱚᱜᱼᱚ ᱱᱚᱝᱠᱟ ᱠᱟᱛᱷᱟ, ᱡᱟᱦᱟᱸ ᱛᱤᱱᱟᱹᱜ ᱯᱚᱡᱮᱴᱤᱵᱷ ᱨᱤᱯᱳᱨᱴ ᱦᱤᱡᱩᱜ ᱠᱟᱱᱟ, ᱟᱹᱰᱤ ᱵᱮᱥ ᱜᱮ ᱵᱩᱡᱷᱟᱹᱜ ᱠᱟᱱᱟ᱾ ᱟᱫᱚ ᱱᱚᱣᱟ ᱡᱤᱱᱤᱥ ᱜᱮ ᱡᱩᱫᱤ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱵᱚ ᱥᱮᱸᱜᱮᱞ ᱠᱟᱹᱢᱤᱭᱟᱹ ᱠᱚ ᱢᱮᱱᱟᱜ ᱠᱚᱣᱟ, ᱡᱩᱫᱤ ᱡᱚᱛᱚ ᱯᱨᱚᱥᱟᱥᱚᱱᱤᱠ ᱵᱤᱵᱷᱟᱜᱽ ᱟᱵᱚ ᱵᱚᱱ ᱵᱟᱲᱟᱭ ᱦᱚᱪᱚ ᱠᱚᱣᱟ ᱡᱮ ᱟᱹᱫᱤᱵᱟᱹᱥᱤ ᱥᱚᱢᱟᱡᱽ ᱨᱮ ᱱᱚᱣᱟ ᱠᱚ ᱯᱟᱹᱦᱤᱞ ᱥᱮᱫᱟᱭ ᱛᱟᱦᱮᱸ ᱠᱟᱱᱟ, ᱢᱮᱱᱠᱷᱟᱱ ᱟᱹᱰᱤ ᱵᱟᱹᱲᱤᱡ ᱞᱮᱠᱟᱱᱟᱜ ᱠᱟᱹᱢᱤ ᱦᱚᱨᱟ ᱛᱟᱦᱮᱸ ᱠᱟᱱᱟ᱾ ᱱᱚᱣᱟ ᱟᱞᱮ ᱱᱤᱛᱚᱜ ᱱᱟᱦᱟᱜ ᱡᱩᱜᱽ ᱨᱮ ᱴᱳᱴᱟᱞ ᱵᱟᱞᱮ ᱠᱩᱥᱤᱭᱟᱜ ᱠᱟᱱᱟ᱾ ᱟᱞᱮ ᱢᱟᱱᱚᱵᱤᱠᱚᱛᱟ ᱚᱫᱷᱤᱠᱟᱨ ᱠᱤ ᱢᱳᱣᱞᱤᱠ ᱚᱫᱷᱤᱠᱟᱨ ᱞᱮᱠᱟᱛᱮ ᱟᱞᱮ ᱵᱟᱧᱪᱟᱣ ᱨᱮᱭᱟᱜ ᱞᱮ ᱢᱮᱱᱮᱜᱼᱟ᱾ ᱮᱱᱠᱷᱟᱱ ᱫᱚ ᱫᱮ ᱟᱯᱮ ᱛᱩᱞᱩᱡ ᱛᱮ ᱟᱞᱮ ᱦᱚᱸ ᱥᱚᱝᱜᱚᱴᱷᱚᱱ ᱢᱮᱱᱟᱜ ᱞᱮᱭᱟ, ᱜᱚᱲᱚ ᱜᱚᱯᱚᱲᱚ ᱟᱱᱛᱮ ᱫᱮᱵᱚᱱ ᱥᱩᱫᱷᱟᱹᱨ ᱟᱹᱨᱩᱭᱟ ᱟᱞᱮᱭᱟᱜ ᱟᱹᱫᱤᱵᱟᱹᱥᱤ ᱥᱚᱢᱟᱡᱽ, ᱱᱚᱣᱟ ᱦᱤᱡᱩᱜ ᱠᱟᱱ ᱥᱚᱢᱟᱡᱽ ᱵᱚᱱ ᱟᱹᱨᱩᱭᱟ᱾ ᱟᱫᱚ ᱱᱚᱣᱟ ᱢᱮᱥᱮᱡᱽ ᱡᱩᱫᱤ ᱜᱚᱴᱟ ᱵᱚᱱ ᱯᱟᱥᱱᱟᱣᱟ, ᱮᱱᱠᱷᱟᱱ ᱟᱹᱰᱤ ᱟᱞᱜᱟ ᱛᱮ ᱯᱨᱚᱥᱟᱥᱚᱱᱤᱠ ᱵᱤᱵᱷᱟᱜᱽ ᱦᱚᱸ ᱟᱵᱚ ᱠᱚ ᱜᱚᱲᱚ ᱫᱟᱲᱮᱭᱟᱵᱚᱱᱟ᱾ ᱟᱨ ᱛᱤᱱᱟᱹᱜ ᱜᱟᱱ ᱡᱟᱭᱜᱟ ᱨᱮ ᱵᱟᱠᱚ ᱜᱚᱲᱚ ᱟᱵᱚᱱ ᱨᱮᱭᱟᱜ ᱠᱟᱨᱚᱱ ᱫᱚ ᱱᱚᱣᱟ ᱠᱟᱱᱟ, ᱟᱵᱚ ᱡᱟᱦᱟᱸ ᱜᱚᱢᱠᱮ ᱥᱮᱪᱮᱫ ᱟᱠᱟᱫ ᱵᱚᱱᱟᱭ, ᱵᱟᱠᱷᱟᱱᱮ ᱞᱟᱹᱭ ᱟᱠᱟᱫ ᱵᱚᱱᱟ, ᱚᱞ ᱛᱚᱞ ᱛᱮ ᱮᱢ ᱟᱠᱟᱫ ᱵᱚᱱᱟᱭ, ᱡᱮ ᱱᱚᱣᱟ ᱟᱯᱮ ᱯᱨᱚᱥᱟᱥᱚᱱᱤᱠ ᱵᱤᱵᱷᱟᱜᱽ ᱡᱚᱛᱚ ᱜᱮᱯᱮ ᱥᱮᱴᱮᱨ ᱟᱠᱚᱣᱟ, ᱢᱮᱱᱠᱷᱟᱱ ᱟᱵᱚ ᱚᱱᱟ ᱵᱟᱵᱚᱱ ᱠᱟᱹᱢᱤ ᱠᱟᱱᱟ᱾ ᱡᱚᱛᱚ ᱛᱤᱱᱟᱹᱜ ᱜᱟᱱ ᱦᱚᱲ ᱫᱚᱵᱚᱱ ᱮᱢᱮᱫ ᱠᱟᱱᱟ ᱟᱨ ᱛᱤᱱᱟᱹᱜ ᱜᱟᱱ ᱦᱚᱲ ᱫᱚ ᱵᱟᱵᱚᱱ ᱮᱢᱮᱫ ᱠᱟᱱᱟ᱾ ᱡᱟᱦᱟᱸ ᱠᱚᱨᱮ ᱵᱟᱵᱚᱱ ᱮᱢ ᱟᱠᱟᱫᱼᱟ, ᱮᱱᱠᱷᱟᱱ ᱫᱚ ᱚᱱᱟ ᱡᱟᱭᱜᱟ ᱠᱚᱨᱮ ᱛᱟᱹᱦᱩ ᱠᱮ ᱛᱟᱹᱦᱩ ᱚᱱᱟ ᱵᱮᱵᱟᱹᱲᱤᱡ ᱠᱟᱹᱢᱤ ᱦᱚᱨᱟ ᱵᱟᱹᱲᱛᱤᱜ ᱠᱟᱱᱟ, ᱡᱟᱦᱟᱸ ᱫᱚ ᱟᱵᱚ ᱯᱨᱚᱥᱟᱥᱚᱱᱤᱠ ᱵᱤᱵᱷᱟᱜᱽ ᱵᱚᱱ ᱞᱟᱹᱭ ᱟᱠᱚ ᱛᱮᱫᱚ ᱚᱱᱟ ᱡᱤᱱᱤᱥ ᱛᱟᱭᱚᱢᱚᱜ ᱠᱟᱱᱟ, ᱢᱮᱱᱠᱷᱟᱱ ᱫᱚ ᱟᱵᱚ ᱩᱱᱟᱹᱜ ᱜᱚᱲᱚ ᱵᱟᱠᱚ ᱮᱢ ᱫᱟᱲᱮᱭᱟᱵᱚᱱ ᱠᱟᱱᱟ᱾ ᱟᱫᱚ ᱱᱩᱠᱩ ᱡᱚᱛᱚ ᱯᱨᱚᱥᱟᱥᱚᱱᱤᱠ ᱵᱤᱵᱷᱟᱜᱽ ᱡᱩᱫᱤ ᱵᱚᱱ ᱮᱢ ᱫᱟᱲᱮᱭᱟᱜ ᱠᱚᱣᱟ, ᱟᱠᱚ ᱟᱠᱚ ᱦᱚᱸ ᱢᱤᱴᱤᱝ ᱨᱮᱠᱚ ᱵᱤᱪᱟᱹᱨᱟ, ᱵᱟᱝᱟ ᱱᱩᱠᱩ ᱥᱚᱝᱜᱚᱴᱷᱚᱱ ᱟᱹᱰᱤ ᱠᱮᱴᱮᱡ ᱥᱚᱝᱜᱚᱴᱷᱚᱱ ᱠᱟᱱᱟ, ᱡᱮ ᱵᱷᱟᱨᱚᱛ ᱫᱤᱥᱚᱢ ᱨᱮᱭᱟᱜ ᱢᱤᱫᱴᱟᱝ ᱜᱮ ᱚᱱᱠᱟᱱ ᱥᱚᱝᱜᱚᱴᱷᱚᱱ ᱢᱮᱱᱟᱜᱼᱟ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱠᱤ ᱮᱢᱯᱟᱣᱟᱨᱢᱮᱱᱴ ᱥᱚᱠᱛᱤ ᱟᱹᱰᱤ ᱡᱳᱨ ᱜᱮ ᱢᱮᱱᱟᱜ ᱛᱟᱠᱚᱣᱟ᱾ ᱟᱨ ᱱᱩᱠᱩ ᱛᱩᱞᱩᱡ ᱛᱮᱜᱮ ᱟᱵᱚ ᱦᱚᱸ ᱜᱚᱲᱚ ᱜᱚᱯᱚᱲᱚ ᱠᱟᱛᱮ ᱟᱹᱫᱤᱵᱟᱹᱥᱤ ᱥᱚᱢᱟᱡᱽ ᱨᱮᱭᱟᱜ ᱠᱤ ᱱᱚᱣᱟ ᱠᱮᱥ ᱠᱚ ᱩᱱᱟᱹᱜ ᱵᱟᱵᱚᱱ ᱥᱮᱴᱮᱨ ᱦᱚᱪᱚᱣᱟᱜᱼᱟ᱾ ᱟᱨ ᱱᱩᱠᱩᱣᱟᱜ ᱦᱚᱨ ᱰᱟᱦᱟᱨ ᱱᱟᱣᱟ ᱛᱮᱵᱚᱱ ᱯᱟᱸᱡᱟ ᱠᱮᱴᱮᱡ ᱨᱟᱠᱟᱵᱟ ᱟᱨ ᱥᱤᱠᱷᱤᱛ ᱦᱚᱸ ᱵᱮᱥ ᱠᱚ ᱥᱤᱠᱷᱤᱛ ᱫᱟᱲᱮᱭᱟᱜᱼᱟ᱾ ᱟᱫᱚ ᱱᱚᱜᱼᱚ ᱱᱚᱝᱠᱟᱱᱟᱜ ᱠᱟᱛᱷᱟ ᱜᱚᱢᱠᱮ᱾ ᱟᱫᱚ ᱱᱤᱭᱟᱹ ᱵᱷᱤᱛᱤᱨ ᱨᱮ ᱟᱨ ᱢᱤᱫᱴᱟᱝ ᱨᱤᱯᱳᱨᱴ ᱤᱧ ᱞᱟᱹᱭ ᱫᱟᱲᱮᱭᱟᱜᱼᱟ᱾ ᱠᱷᱩᱱᱴᱟ 1 ᱵᱞᱚᱠ ᱟᱨ ᱡᱤᱵᱤ ᱱᱚᱜᱚᱨ ᱠᱷᱩᱱᱴᱟ, ᱢᱟᱱᱮ 1, 2 ᱛᱟᱦᱮᱸ ᱠᱟᱱᱟ᱾ ᱱᱚᱣᱟ ᱵᱷᱤᱛᱤᱨ ᱨᱮ ᱡᱚᱱᱚᱢᱚᱧᱪᱚ ᱢᱤᱫᱴᱟᱝ ᱴᱨᱮᱱᱤᱝ ᱛᱟᱦᱮᱸ ᱠᱟᱱ ᱛᱟᱠᱚᱣᱟ ᱥᱚᱨᱯᱚᱧᱪ ᱠᱚᱣᱟᱜ᱾ ᱟᱫᱚ ᱚᱱᱟ ᱛᱟᱞᱟᱨᱮ ᱢᱤᱫᱴᱟᱝ ᱥᱚᱨᱯᱚᱧᱪ ᱟᱹᱰᱤ ᱵᱮᱥ ᱞᱮᱠᱟᱛᱮ ᱩᱱᱤ ᱴᱨᱮᱱᱤᱝ ᱨᱮ ᱢᱮᱥᱟ ᱞᱮᱱᱛᱮ ᱠᱩᱞᱤ ᱠᱮᱫᱮᱭᱟ ᱠᱚ, ᱢᱟᱱᱮ ᱰᱤᱡᱤᱴᱟᱞ ᱥᱤᱠᱠᱷᱟᱜᱚᱛᱚ ᱤᱫᱤ ᱠᱟᱛᱮ ᱟᱹᱛᱩ ᱫᱤᱥᱚᱢ ᱨᱮᱱᱟᱜ ᱱᱚᱣᱟ ᱞᱮᱠᱟᱛᱮ ᱢᱤᱫᱴᱟᱝ ᱯᱨᱳᱜᱨᱟᱢ ᱛᱟᱦᱮᱸ ᱠᱟᱱᱟ, ᱚᱱᱟ ᱴᱨᱮᱱᱤᱝ ᱨᱮ ᱢᱮᱥᱟ ᱞᱮᱱᱟ ᱠᱚ᱾ ᱟᱫᱚ ᱩᱱᱤ ᱥᱚᱨᱯᱚᱧᱪ ᱠᱚ ᱠᱩᱞᱤᱭᱮ ᱠᱟᱱᱟ, ᱠᱟᱛᱷᱟ ᱱᱚ, ᱪᱮᱫ ᱞᱮᱠᱟ ᱥᱤᱠᱠᱷᱟᱫᱟᱱ ᱯᱮ ᱵᱩᱡᱷᱟᱹᱣᱮᱫᱼᱟ? ᱱᱚᱣᱟ ᱜᱟᱱᱚᱜ ᱠᱟᱱᱟ, ᱵᱟᱝ ᱜᱟᱱᱚᱜ ᱠᱟᱱᱟ, ᱥᱮ ᱱᱟᱦᱟᱜ ᱡᱩᱜᱽ ᱨᱮ ᱪᱮᱫ ᱞᱮᱠᱟ ᱦᱩᱭ ᱫᱟᱲᱮᱭᱟᱜᱼᱟ? ᱟᱫᱚ ᱱᱚᱣᱟ ᱠᱟᱛᱷᱟ ᱩᱱᱤ ᱢᱮᱰᱟᱢ ᱢᱤᱫᱴᱟᱝ ᱮ ᱞᱟᱹᱭ ᱠᱮᱭᱟ ᱡᱮ ᱟᱞᱮ ᱥᱩᱢᱩᱝ ᱴᱨᱮᱱᱤᱝ ᱫᱚ ᱩᱱᱟᱹᱜ ᱴᱷᱤᱠ ᱵᱟᱝ ᱠᱟᱱᱟ, ᱡᱮᱦᱮᱛᱩ ᱰᱤᱡᱤᱴᱟᱞ ᱡᱩᱜᱽ ᱠᱟᱱᱟ, ᱱᱟᱣᱟ ᱞᱮᱠᱟᱛᱮ ᱠᱚᱢᱯᱤᱭᱩᱴᱟᱨ ᱫᱣᱟᱨᱟ ᱠᱟᱹᱢᱤ ᱦᱩᱭᱩᱜᱼᱟ᱾ ᱮᱱᱠᱷᱟᱱ ᱫᱚ ᱡᱚᱛᱚ ᱥᱚᱨᱯᱚᱧᱪ, PS member, ward member ᱦᱚᱸ ᱴᱨᱮᱱᱤᱝ ᱛᱮᱜᱮ ᱞᱟᱜᱟᱣ ᱦᱩᱭᱩᱜᱼᱟ᱾ ᱟᱫᱚᱭ ᱢᱮᱱᱮᱫᱼᱟ, ᱟᱹᱛᱩ ᱫᱤᱥᱚᱢ ᱨᱮᱭᱟᱜ ᱠᱷᱚᱵᱚᱨ ᱠᱚ ᱠᱩᱞᱤ ᱧᱚᱜ ᱠᱮᱫᱮᱭᱟ᱾ ᱟᱫᱚᱭ ᱢᱮᱱᱮᱫᱼᱟ, ᱟᱹᱛᱩ ᱫᱤᱥᱚᱢ ᱨᱮᱭᱟᱜ ᱠᱷᱚᱵᱚᱨ ᱫᱚ ᱪᱮᱫ ᱤᱧ ᱞᱟᱹᱭᱟ? ᱢᱮᱱᱠᱷᱟᱱ ᱟᱹᱛᱩ ᱫᱤᱥᱚᱢ ᱨᱮᱢᱟ ᱦᱟᱺᱰᱤ ᱯᱟᱹᱣᱨᱟᱹ ᱛᱮᱜᱮ ᱡᱚᱛᱚ ᱠᱚ ᱡᱚᱵᱮ ᱟᱠᱟᱱ ᱛᱟᱞᱮᱭᱟ, ᱵᱟᱠᱚ ᱥᱩᱫᱷᱟᱹᱨᱚᱜ ᱠᱟᱱᱟ᱾ ᱟᱨ ᱥᱤᱠᱠᱷᱟ ᱫᱚ ᱚᱠᱟ ᱨᱮᱠᱚ ᱧᱮᱞᱟ? ᱰᱤᱡᱤᱴᱟᱞ ᱠᱚᱢᱯᱤᱭᱩᱴᱟᱨ ᱡᱩᱜᱽ ᱢᱟ ᱥᱮᱴᱮᱨ ᱟᱠᱟᱱ ᱜᱮᱭᱟ ᱥᱚᱛᱚ᱾ ᱟᱞᱮ ᱞᱮ ᱴᱨᱮᱱᱤᱝᱚᱜᱼᱟ, ᱢᱮᱱᱠᱷᱟᱱ ᱟᱹᱛᱩ ᱴᱚᱞᱟ ᱦᱚᱲ ᱞᱮ ᱵᱩᱡᱷᱟᱹᱣ ᱟᱠᱚᱣᱟ, ᱟᱹᱰᱤ ᱠᱚᱥᱴᱚ ᱠᱟᱱᱟ᱾ ᱟᱫᱚ ᱡᱟᱦᱳ, ᱟᱵᱚ ᱯᱟᱦᱴᱟ ᱠᱷᱚᱱ ᱟᱫᱚ ᱩᱱᱤ ᱥᱚᱨᱯᱚᱧᱪ ᱜᱚᱢᱠᱮ ᱡᱟᱶᱟᱭ ᱛᱟᱭ ᱡᱟᱦᱟᱸᱭ ᱯᱷᱳᱱ ᱠᱟᱛᱮ ᱛᱮᱦᱮᱧ ᱨᱚᱯᱚᱲ ᱦᱩᱭᱱᱟ ᱡᱮ, ᱜᱚᱢᱠᱮ, ᱟᱹᱵᱤᱱ ᱮᱨᱟ ᱛᱟᱹᱵᱤᱱ ᱟᱹᱰᱤ ᱪᱚᱨᱚᱠ ᱢᱮᱥᱮᱡᱽ ᱥᱚᱢᱟᱡᱽ ᱛᱟᱞᱟᱨᱮ ᱯᱟᱥᱱᱟᱣ ᱠᱮᱜᱼᱟ, ᱱᱤᱭᱩᱡᱽ ᱯᱮᱯᱟᱨ ᱨᱮ ᱪᱷᱟᱯᱟᱭᱮᱱᱟ᱾ ᱛᱚ ᱱᱚᱝᱠᱟ ᱜᱮ ᱦᱩᱱᱟᱹᱝ ᱠᱟᱹᱢᱤᱜ ᱠᱷᱟᱱ ᱫᱚ ᱱᱚᱣᱟ ᱟᱹᱵᱤᱱ ᱡᱟᱦᱟᱸ ᱦᱟᱺᱰᱤ ᱱᱤᱥᱟᱹ ᱠᱟᱛᱷᱟ ᱵᱤᱱ ᱨᱟᱠᱟᱵ ᱠᱮᱜᱼᱟ, ᱫᱤᱥᱚᱢ ᱡᱟᱠᱟᱛ ᱠᱚ ᱢᱟᱱᱮ ᱯᱟᱥᱱᱟᱣ ᱮᱱᱟ᱾ ᱟᱞᱮ ᱥᱮᱸᱜᱮᱞ ᱚᱵᱷᱤᱡᱟᱱ ᱢᱟ ᱡᱟᱦᱟᱸ ᱞᱮ ᱯᱟᱥᱱᱟᱣᱮᱜᱼᱟ, ᱢᱮᱱᱠᱷᱟᱱ ᱟᱹᱵᱤᱱ ᱯᱟᱦᱴᱟ ᱠᱷᱚᱱ ᱱᱚᱣᱟ ᱵᱤᱱ ᱯᱟᱥᱱᱟᱣ ᱠᱮᱜᱼᱟ᱾ ᱟᱫᱚ ᱩᱱᱤ ᱥᱚᱨᱯᱚᱧᱪ ᱜᱚᱢᱠᱮ ᱡᱟᱦᱟᱸᱭ ᱢᱮᱱ ᱠᱮᱜᱼᱟ, ᱛᱚ ᱟᱹᱞᱤᱧ ᱫᱚ ᱴᱳᱴᱟᱞᱤ ᱦᱟᱺᱰᱤ ᱯᱟᱹᱣᱨᱟᱹ ᱵᱟᱹᱞᱤᱧ ᱠᱩᱥᱤᱭᱟᱜᱼᱟ, ᱢᱮᱱᱠᱷᱟᱱ ᱱᱚᱣᱟ ᱵᱚᱱ ᱪᱟᱵᱟᱭᱟ ᱪᱤᱠᱟᱹᱛᱮ, ᱚᱱᱟ ᱵᱚᱱ ᱠᱩᱨᱩᱢᱩᱴᱩᱭᱟ᱾ ᱟᱫᱚᱧ ᱢᱮᱛᱟᱭ ᱠᱟᱱᱟ, ᱦᱳᱭ ᱜᱚᱢᱠᱮ, ᱟᱞᱮ ᱥᱮᱸᱜᱮᱞ ᱥᱚᱝᱜᱚᱴᱷᱚᱱ ᱠᱷᱚᱱ ᱢᱟᱞᱮ ᱪᱷᱩᱴᱟᱹᱣ ᱟᱠᱟᱱ ᱜᱮᱭᱟ, ᱟᱫᱚ ᱦᱚᱲ ᱛᱚ ᱵᱟᱠᱚ ᱜᱚᱲᱚᱜ ᱠᱟᱱᱟ᱾ ᱟᱫᱚᱭ ᱢᱮᱱᱮᱫᱼᱟ, ᱵᱟᱝᱟ, ᱚᱱᱠᱟ ᱫᱚ ᱡᱚᱛᱚ ᱠᱚᱛᱮ ᱵᱚᱱ ᱥᱮᱱᱚᱜᱼᱟ, ᱢᱤᱢᱤᱫᱴᱟᱝ ᱴᱚᱞᱟ ᱦᱤᱨᱤᱭᱟᱵᱚᱱ, ᱚᱸᱰᱮ ᱵᱚᱱ ᱜᱟᱞᱢᱟᱨᱟᱣ ᱵᱩᱡᱷᱟᱹᱣ ᱠᱚᱣᱟ ᱡᱮ ᱱᱚᱣᱟ ᱱᱤᱥᱟᱹ ᱫᱚ ᱟᱹᱰᱤ ᱢᱟᱨᱟᱝ ᱵᱟᱹᱲᱤᱡ ᱡᱤᱱᱤᱥ ᱠᱟᱱᱟ, ᱱᱚᱣᱟ ᱫᱚ ᱟᱵᱚ ᱥᱟᱦᱟᱛᱮ ᱦᱩᱭ ᱟᱵᱚᱱᱟ᱾ ᱟᱨ ᱮᱠᱞᱟ ᱵᱚᱱ ᱪᱟᱞᱟᱜ ᱠᱟᱱᱟ, ᱚᱯᱷᱤᱥ ᱛᱮᱠᱚ ᱫᱟᱞ ᱵᱚᱱᱟ᱾ ᱟᱫᱚᱧ ᱢᱮᱛᱟᱭ ᱠᱟᱱᱟ, ᱦᱳᱭ, ᱴᱷᱤᱠ ᱠᱟᱛᱷᱟ ᱵᱤᱱ ᱞᱟᱹᱭᱮᱜᱼᱟ᱾ ᱟᱫᱚ ᱚᱱᱠᱟ ᱜᱮ ᱜᱟᱯᱟᱞᱢᱟᱨᱟᱣ ᱠᱟᱛᱮ ᱟᱵᱚ ᱵᱚᱱ ᱠᱟᱹᱢᱤᱭᱟ ᱟᱨ ᱴᱚᱞᱟ ᱠᱚᱨᱮ ᱵᱚᱱ ᱢᱤᱴᱤᱝ ᱵᱚᱱ ᱦᱩᱭ ᱫᱟᱲᱮᱭᱟᱜᱼᱟ, ᱠᱚᱨᱟᱣ ᱟᱵᱚᱱ, ᱚᱱᱠᱟ ᱠᱟᱛᱮ ᱟᱵᱚ ᱵᱚᱱ ᱵᱩᱡᱷᱟᱹᱣ ᱦᱚᱪᱚ ᱠᱚᱣᱟ᱾ ᱟᱫᱚ ᱱᱚᱣᱟ ᱢᱤᱫᱴᱟᱝ ᱟᱵᱚᱣᱟᱜ ᱥᱮᱸᱜᱮᱞ ᱨᱮᱱᱟᱜ ᱱᱤᱭᱩᱡᱽ ᱵᱟᱨᱚᱢᱵᱟᱨ ᱠᱚᱵᱷᱟᱨᱚᱜ ᱠᱟᱱᱛᱮ ᱱᱩᱠᱩ ᱠᱚᱦᱚᱸ ᱠᱤᱪᱷᱤ ᱠᱚ ᱥᱚᱨᱯᱚᱧᱪ ᱠᱚᱦᱚᱸ ᱠᱚ ᱯᱟᱲᱦᱟᱣᱮᱫ ᱜᱮᱭᱟ ᱠᱚ, ᱵᱟᱲᱟᱭᱮᱫ ᱜᱮᱭᱟ ᱠᱚ᱾ ᱮᱱᱠᱷᱟᱱ ᱟᱵᱚᱣᱟᱜ ᱠᱟᱹᱢᱤ ᱦᱚᱨᱟ ᱵᱮᱥ ᱪᱟᱞᱟᱜ ᱠᱟᱱᱟ ᱢᱮᱱᱛᱮ ᱱᱚᱣᱟ ᱦᱚᱸ ᱱᱤᱛᱚᱜ ᱩᱭᱦᱟᱹᱨᱚᱜ ᱠᱟᱱᱟ᱾ ᱟᱫᱚ ᱡᱟᱦᱚᱸ ᱟᱹᱰᱤ ᱵᱮᱥ ᱨᱤᱯᱳᱨᱴ ᱛᱮᱦᱮᱧᱟᱜ ᱱᱚᱰᱮᱱᱟᱜ ᱦᱩᱭᱱᱟ᱾ ᱟᱨ ᱢᱤᱫᱴᱟᱝ ᱠᱟᱛᱷᱟ ᱫᱚ ᱡᱷᱟᱠᱮᱥᱯᱟᱲᱟ ᱨᱮᱱᱟᱜ ᱥᱟᱜᱽᱨᱟᱢ ᱜᱚᱢᱠᱮ ᱛᱤᱠᱤᱱᱟᱜ ᱠᱟᱛᱷᱟ ᱱᱚᱣᱟᱧ ᱨᱤᱯᱳᱨᱴᱤᱝ ᱫᱟᱨᱟᱭᱮᱜᱼᱟ᱾ ᱦᱚᱞᱟ ᱟᱹᱭᱩᱵ ᱠᱤᱱ ᱯᱷᱳᱱ ᱠᱮᱭᱟ, ᱜᱚᱢᱠᱮ ᱟᱹᱰᱤ ᱡᱳᱨ ᱠᱚ ᱮᱜᱮᱨ ᱠᱮᱫ ᱞᱤᱧᱟ, ᱢᱟᱱᱮ ᱵᱟᱹᱵᱩ ᱛᱟᱭ ᱠᱚ ᱮᱜᱮᱨ ᱠᱮᱫᱮᱭᱟ ᱡᱮ ᱱᱤᱭᱩᱡᱽ ᱠᱚᱵᱷᱚᱨ ᱮᱱᱟ ᱡᱮᱦᱮᱛᱩ ᱱᱚᱣᱟ ᱤᱭᱟᱹ ᱯᱩᱡᱟᱹ ᱨᱮᱱᱟᱜ, ᱡᱟᱦᱟᱸ ᱱᱚᱜᱼᱚᱭ ᱯᱟᱨᱚᱢᱮᱱ ᱫᱚ ᱞᱚᱠഷ്ᱢᱤ ᱯᱩᱡᱟᱹ, ᱞᱚᱠഷ്ᱢᱤ ᱯᱩᱡᱟᱹ ᱤᱫᱤ ᱠᱟᱛᱮ ᱡᱚᱛᱚ ᱱᱤᱭᱩᱡᱽ ᱨᱤᱯᱳᱨᱴᱟᱨ ᱠᱚ ᱠᱚᱵᱷᱚᱨ ᱟᱠᱟᱫᱼᱟ, ᱟᱵᱚ ᱤᱭᱩᱴᱩᱵᱟᱨ ᱠᱚ᱾ ᱟᱫᱚ ᱚᱸᱰᱮ ᱠᱚ ᱦᱚᱲ ᱡᱮᱦᱮᱛᱩ ᱠᱚ ᱵᱚᱫᱱᱟᱢ ᱟᱠᱟᱱᱟ, ᱟᱫᱚ ᱠᱚ ᱨᱟᱹᱜᱤᱭᱟᱠᱤᱱ ᱠᱟᱱᱟ ᱱᱤᱛᱚᱜ ᱫᱚ᱾ ᱢᱟᱱᱮ ᱫᱚ ᱠᱚᱲᱟ ᱯᱟᱥᱴᱟ ᱛᱮᱫᱚ ᱱᱤᱛᱚᱜ ᱨᱟᱹᱜᱤ ᱫᱚ ᱵᱟᱝᱛᱮ, ᱡᱮᱦᱮᱛᱩ ᱠᱚᱲᱟ ᱯᱟᱥᱴᱟ ᱠᱚᱢᱟ ᱠᱮᱥ ᱨᱮᱠᱚ ᱯᱷᱚᱥᱟᱣ ᱟᱠᱟᱱᱟ ᱟᱨ ᱩᱱᱠᱩ ᱢᱟ ᱮᱜᱽᱨᱤᱢᱮᱱᱴ ᱠᱟᱛᱮ ᱠᱚ ᱨᱩᱣᱟᱹᱲ ᱟᱠᱟᱱᱟ ᱟᱵᱚ ᱮᱥᱰᱤᱡᱮᱮᱢ ᱠᱳᱨᱴ ᱠᱷᱚᱱ᱾ ᱮᱱᱠᱷᱟᱱ ᱱᱤᱛᱚᱜ ᱫᱚ ᱠᱚᱲᱟ ᱫᱚ ᱵᱟᱠᱚ ᱥᱩᱨᱩᱜ ᱠᱟᱱᱟ, ᱵᱟᱠᱚ ᱢᱮᱢᱮᱱ ᱠᱟᱱᱟ᱾ ᱟᱫᱚ ᱠᱩᱲᱤ ᱠᱚ ᱥᱤᱠᱟᱹᱣ ᱟᱠᱟᱫ ᱠᱚᱣᱟ, ᱠᱩᱲᱤ ᱠᱚ ᱮᱜᱮᱨ ᱠᱟᱱᱟ ᱡᱮ ᱱᱩᱭ ᱫᱚᱵᱚᱱ ᱫᱟᱞᱮᱭᱟᱵᱚᱱ ᱟᱨ ᱞᱩᱜᱽᱲᱤ ᱞᱟᱯᱚ ᱠᱚᱵᱚᱱ ᱚᱪᱚᱜ ᱛᱟᱭᱟ, ᱱᱚᱰᱮ ᱫᱟᱜ ᱦᱚᱸ ᱵᱟᱵᱚᱱ ᱞᱩ ᱦᱚᱪᱚᱭᱟ, ᱦᱚᱨ ᱛᱮᱦᱚᱸ ᱵᱟᱵᱚᱱ ᱦᱮᱡ ᱦᱚᱪᱚᱭᱟ, ᱱᱚᱝᱠᱟᱱ ᱠᱟᱛᱷᱟ ᱦᱚᱞᱟᱭ ᱞᱟᱹᱭ ᱥᱚᱫᱚᱨ ᱠᱮᱫᱼᱟ᱾ ᱟᱫᱚ ᱦᱟᱸᱜ ᱛᱮᱦᱮᱧ ᱠᱚ ᱰᱮᱴ ᱞᱮᱫ ᱛᱟᱦᱮᱸᱫ, ᱛᱮᱦᱮᱧ ᱠᱚ ᱫᱟᱞᱮᱭᱟ ᱦᱩᱱᱟᱹᱝ᱾ ᱟᱫᱚ ᱦᱚᱞᱟᱧ ᱢᱮᱛᱟᱭ ᱠᱟᱱᱟ ᱴᱷᱤᱠ ᱜᱮᱭᱟ, ᱟᱫᱚ ᱜᱟᱯᱟ ᱯᱨᱳᱜᱨᱟᱢ ᱢᱟ ᱛᱟᱵᱚ ᱛᱮᱦᱮᱧ ᱦᱟᱸᱜ ᱛᱟᱦᱮᱸ ᱠᱟᱱᱟ, ᱱᱚᱜᱼᱚᱭ ᱦᱟᱸᱜ ᱱᱚᱣᱟ ᱯᱨᱳᱜᱨᱟᱢ ᱦᱩᱭᱩᱜ ᱠᱟᱱᱟ ᱟᱨ ᱥᱚᱱᱤᱵᱟᱨ ᱠᱚ ᱥᱮᱫ ᱦᱟᱸᱜ ᱚᱱᱟ ᱪᱮᱛᱟᱱ ᱨᱮ ᱟᱵᱚ ᱮᱢᱟ ᱵᱚᱱ ᱦᱟᱸᱜ᱾ ᱟᱫᱚ ᱛᱮᱦᱮᱧ ᱯᱷᱳᱱ ᱛᱮ ᱜᱟᱞᱢᱟᱨᱟᱣ ᱦᱩᱭᱱᱟ, ᱵᱟᱝᱟ ᱠᱟᱛᱷᱟ ᱪᱮᱫ ᱦᱚᱸ ᱵᱟᱠᱚ ᱢᱮᱱ ᱟᱠᱟᱣᱟᱫ ᱞᱤᱧᱟ᱾ ᱪᱮᱫ ᱠᱟᱱᱟ, ᱦᱚᱸ ᱴᱷᱤᱠ ᱜᱮᱭᱟ᱾ ᱟᱫᱚ ᱱᱤᱛᱚᱜ ᱦᱟᱸᱜ ᱱᱚᱝᱠᱟ ᱠᱟᱱᱟ ᱡᱮ ᱢᱟᱲᱟᱝ ᱡᱟᱦᱟᱸ ᱠᱟᱛᱷᱟᱧ ᱞᱟᱹᱭᱮᱫ ᱛᱟᱦᱮᱸᱫ ᱩᱰᱤᱥᱟ ᱡᱩᱢ ᱢᱤᱴᱤᱝ ᱨᱮ, ᱠᱤ ᱱᱚᱣᱟ ᱠᱟᱛᱷᱟ ᱡᱮ ᱱᱚᱣᱟ ᱢᱚᱭᱩᱨᱵᱷᱚᱸᱡᱽ ᱡᱤᱞᱟ ᱨᱮ ᱢᱤᱫ ᱯᱟᱦᱴᱟ ᱨᱮ ᱡᱩᱫᱤ ᱰᱮᱢᱮᱡᱽ ᱯᱨᱳᱜᱨᱟᱢ ᱦᱩᱭᱩᱜᱼᱟ, ᱢᱟᱱᱮ ᱡᱟᱦᱟᱸ ᱨᱮᱠᱚ ᱜᱷᱚᱴᱚᱱᱟ ᱠᱮᱫ ᱵᱚᱱᱟ, ᱮᱠᱥᱚᱱ ᱵᱟᱝ ᱤᱫᱤ ᱦᱚᱫᱚᱜᱼᱟ, ᱛᱚᱵᱮ ᱠᱷᱟᱱ ᱦᱟᱸᱜ ᱩᱱᱠᱩᱣᱟᱜ ᱫᱟᱲᱮ ᱥᱟᱨᱥᱟᱣ ᱛᱮ ᱚᱱᱟ ᱮᱨᱤᱭᱟ ᱨᱮᱱᱟᱜ ᱟᱨ ᱢᱤᱫ ᱵᱷᱟᱜᱽ ᱨᱮ ᱚᱱᱟ ᱟᱴᱟᱠ ᱫᱚ ᱟᱵᱚ ᱩᱞᱴᱟᱹ ᱯᱟᱲᱟᱣ ᱟᱵᱚᱱ᱾ ᱚᱱᱠᱟ ᱞᱮᱠᱟᱜ ᱠᱟᱱᱟ ᱠᱟᱛᱷᱟ᱾ ᱟᱫᱚ ᱨᱩᱜᱩᱞᱰᱤ ᱨᱮᱱᱟᱜ ᱠᱮᱥ ᱡᱮᱦᱮᱛᱩ ᱩᱱᱟᱹᱜ ᱞᱟᱜᱮ ᱵᱟᱭ ᱫᱟᱹᱲ ᱞᱮᱜᱼᱟ, ᱮᱱᱠᱷᱟᱱ ᱚᱱᱟ ᱨᱮᱭᱟᱜ ᱯᱨᱚᱵᱷᱟᱵᱽ ᱞᱮᱠᱟᱛᱮ ᱪᱟᱱᱥ ᱱᱚᱰᱮ ᱥᱚᱨᱚᱫ ᱨᱮᱯᱟᱨᱤ ᱠᱚ ᱧᱟᱢᱮᱫᱼᱟ᱾ ᱟᱫᱚ ᱩᱱᱠᱤᱱ ᱥᱟᱱᱛᱚᱱᱟ ᱞᱮᱠᱟᱛᱮ ᱱᱚᱣᱟ ᱮᱢ ᱦᱩᱭ ᱠᱟᱱᱟ ᱥᱟᱜᱽᱨᱟᱢ ᱜᱚᱢᱠᱮ, ᱴᱷᱤᱠ ᱜᱮᱭᱟ᱾ ᱟᱫᱚ ᱩᱱᱠᱩ ᱠᱩᱲᱤ ᱡᱟᱦᱟᱸ ᱠᱚ ᱞᱚᱞᱚᱜ ᱠᱟᱱᱟ ᱦᱟᱸᱜ, ᱟᱨ ᱚᱱᱟ ᱨᱤᱱᱤᱡ ᱜᱩᱨᱩ ᱫᱚᱭ ᱦᱩᱭᱩᱜ ᱠᱟᱱᱟ ᱡᱟᱦᱟᱸᱭ JMM ᱨᱤᱱᱤᱡ ᱥᱮᱠᱨᱮᱴᱟᱨᱤ, ᱱᱩᱭ ᱵᱚᱲᱟ ᱦᱮᱢᱵᱨᱚᱢ, ᱡᱟᱦᱟᱸᱭ ᱥᱚᱨᱮᱱᱫᱨᱚ ᱦᱮᱢᱵᱨᱚᱢ ᱠᱚ ᱢᱮᱛᱟᱭᱟ, ᱥᱩᱨᱟᱹᱭ ᱦᱟᱲᱟᱢ ᱦᱚᱯᱚᱱ, ᱡᱟᱦᱟᱸᱭ ᱥᱟᱨᱱᱟ ᱫᱷᱚᱨᱚᱢ ᱞᱟᱹᱣᱲᱤᱭᱟᱹ ᱨᱤᱱᱤᱡ ᱜᱩᱨᱩᱭ ᱛᱟᱦᱮᱸ ᱠᱟᱱᱟ ᱯᱟᱹᱦᱤᱞ, ᱵᱚᱸᱜᱟ ᱛᱟᱞᱟᱭᱮᱱᱟ, ᱢᱮᱱᱠᱷᱟᱱ ᱦᱚᱯᱚᱱ ᱫᱚ ᱩᱱᱤᱭᱟᱜ ᱱᱟᱥᱮᱱᱟᱜ ᱦᱚᱸ ᱩᱱᱤᱭᱟᱜ ᱫᱚ ᱵᱟᱭ ᱟᱹᱜᱩ ᱞᱮᱜᱼᱟ᱾ ᱱᱩᱭ ᱢᱤᱫᱴᱟᱝ ᱢᱟᱨᱟᱝ ᱯᱨᱚᱪᱟᱨ ᱞᱮᱠᱟᱭ ᱯᱨᱚᱪᱟᱨ ᱮᱱᱟ, ᱡᱟᱦᱟᱸ ᱫᱚ ᱛᱟᱯᱟᱢ ᱠᱷᱟᱹᱯᱟᱹᱨᱤᱭᱟᱹ ᱜᱚᱯᱚᱡ ᱞᱮᱠᱟᱱᱟᱜ ᱥᱨᱤᱥᱴᱤ ᱱᱤᱛᱚᱜ ᱫᱚᱭ ᱪᱮᱫ ᱟᱠᱚ ᱠᱟᱱᱟᱭ JMM party ᱨᱮ ᱵᱚᱞᱚ ᱠᱟᱛᱮ᱾ ᱟᱫᱚ ᱱᱩᱭ ᱥᱤᱞᱜᱟᱹᱣᱮᱫ ᱠᱚᱣᱟᱭ ᱠᱩᱲᱤ, ᱟᱨ ᱠᱩᱲᱤ ᱨᱟᱹᱜᱤ ᱦᱚᱪᱚ ᱠᱟᱛᱮ ᱱᱩᱠᱤᱱ ᱪᱮᱛᱟᱱ ᱨᱮ ᱟᱴᱟᱠ ᱠᱚ ᱦᱟᱛᱟᱣ ᱞᱮᱫᱟ᱾ ᱟᱫᱚ ᱡᱩᱫᱤ ᱦᱟᱸᱜ ᱜᱟᱯᱟ ᱮᱢᱚᱜᱚᱜ ᱠᱟᱱᱟ, ᱚᱱᱟ ᱪᱮᱛᱟᱱ ᱨᱮ ᱟᱨᱚ ᱵᱚᱱ ᱜᱟᱞᱚᱪᱟ᱾ ᱟᱨ ᱚᱱᱠᱟ ᱮᱴᱠᱮᱴᱚᱬᱮ ᱫᱚ ᱵᱟᱵᱚᱱ ᱦᱩᱭ ᱦᱚᱪᱚᱣᱟᱜᱼᱟ᱾ ᱡᱟᱦᱟᱸ ᱟᱠᱚ ᱠᱚ ᱵᱷᱟᱥᱚᱱᱮᱫᱼᱟ ᱠᱚ, ᱪᱤᱠᱟᱹᱭᱮᱫᱼᱟ ᱠᱚ, ᱵᱟᱵᱚᱱ ᱦᱩᱭ ᱦᱚᱪᱚᱣᱟᱜᱼᱟ᱾ ᱡᱩᱫᱤ ᱦᱩᱭᱩᱜᱼᱟ, ᱮᱱᱠᱷᱟᱱ ᱱᱩᱠᱩ ᱠᱩᱲᱤ ᱯᱟᱹᱨᱤ ᱱᱤᱛᱚᱜ ᱫᱚ SDJM court ᱛᱮ ᱦᱟᱸᱜ ᱵᱚᱱ ᱚᱨ ᱟᱹᱜᱩ ᱠᱚᱜᱮᱭᱟ᱾ ᱱᱚᱣᱟ ᱴᱟᱨᱜᱮᱴ ᱠᱟᱛᱮ ᱟᱵᱚ ᱥᱮᱸᱜᱮᱞ ᱠᱟᱹᱢᱤᱭᱟᱹ ᱠᱚ ᱠᱩᱨᱩᱢᱩᱴᱩ ᱨᱮ ᱟᱵᱚ ᱵᱚᱱ ᱢᱮᱱᱟᱜ ᱵᱚᱱ ᱜᱮᱭᱟ᱾ ᱟᱫᱚ ᱡᱟᱦᱳ, ᱟᱹᱰᱤ ᱡᱤᱞᱤᱧ ᱠᱟᱛᱷᱟᱧ ᱨᱚᱲ ᱠᱮᱫ ᱛᱟᱵᱚᱱᱟ ᱟᱨ ᱱᱚᱝᱠᱟ ᱨᱤᱯᱳᱨᱴ ᱤᱧ ᱥᱟᱢᱟᱝ ᱠᱮᱜᱼᱟ᱾ ᱱᱚᱣᱟ ᱠᱚ ᱚᱠᱟ ᱞᱮᱠᱟ ᱦᱩᱭᱮᱱᱟ ᱵᱟᱝ ᱦᱩᱭᱮᱱᱟ, ᱴᱷᱤᱠ ᱨᱤᱯᱳᱨᱴ ᱠᱚ ᱛᱤᱧ ᱟᱫᱚ ᱟᱸᱡᱚᱢ ᱠᱮᱫ ᱛᱟᱵᱚᱱᱟᱯᱮ ᱥᱟᱱᱟᱢ ᱠᱚ, ᱤᱧ ᱯᱟᱦᱴᱟ ᱠᱷᱚᱱ ᱱᱤᱛᱚᱜ ᱢᱩᱪᱟᱹᱫ ᱨᱮ ᱵᱤᱫᱟᱹᱭ ᱡᱚᱦᱟᱨ᱾ ᱡᱚᱦᱟᱨ᱾ ᱥᱮᱸᱜᱮᱞ ᱢᱟᱹᱡᱷᱤ, ᱥᱮᱸᱜᱮᱞ ᱡᱩᱵᱟ ᱢᱳᱨᱪᱟ ᱨᱤᱱᱤᱡ ᱢᱚᱭᱩᱨᱵᱷᱚᱸᱡᱽ ᱡᱤᱞᱟ ᱥᱚᱵᱷᱟᱯᱚᱛᱤ ᱩᱫᱚᱭᱱᱟᱛᱷ ᱦᱮᱢᱵᱨᱚᱢ ᱜᱚᱢᱠᱮ ᱛᱟᱹᱠᱤᱱᱟᱜ ᱨᱤᱯᱳᱨᱴ ᱵᱚᱱ ᱟᱸᱡᱚᱢ ᱠᱮᱜᱼᱟ᱾ ᱵᱤᱥᱛᱟᱨ ᱛᱮ ᱛᱮᱦᱮᱧ ᱟᱵᱚ ᱠᱤᱱ ᱞᱟᱹᱭ ᱵᱩᱴᱟᱹ ᱟᱫ ᱵᱚᱱᱟ ᱡᱮ ᱥᱚᱢᱟᱡᱽ ᱥᱩᱫᱷᱟᱹᱨ ᱞᱟᱹᱜᱤᱫ ᱫᱚ ᱯᱩᱞᱤᱥ ᱯᱨᱚᱥᱟᱥᱚᱱ ᱠᱚ ᱥᱟᱞᱟᱜ ᱦᱚᱸ ᱥᱚᱝᱜᱷᱚᱨᱥᱚ ᱡᱟᱹᱨᱤ ᱫᱚᱦᱚ ᱫᱚᱨᱠᱟᱨ᱾ ᱟᱫᱚ ᱢᱟ, ᱱᱤᱛᱚᱜ ᱟᱵᱚ ᱩᱫᱚᱭ ᱦᱮᱢᱵᱨᱚᱢ ᱜᱚᱢᱠᱮ ᱛᱟᱹᱠᱤᱱᱟᱜ ᱠᱟᱛᱷᱟ ᱟᱸᱡᱚᱢ ᱛᱟᱭᱚᱢ ᱛᱟᱭᱚᱢ ᱛᱮ ᱟᱵᱚᱣᱟᱜ ᱵᱤᱪᱟᱹᱨ ᱱᱤᱛᱚᱜ ᱡᱟᱦᱟᱸ ᱪᱟᱞᱟᱜ ᱠᱟᱱᱟ, ᱡᱮ ᱥᱤᱵᱩ ᱟᱨ ᱨᱚᱜᱷᱩᱱᱟᱛᱷ ᱢᱩᱨᱢᱩ ᱴᱷᱮᱱ ᱡᱟᱦᱟᱸ ᱟᱸᱫᱷᱟ ᱯᱟᱹᱛᱭᱟᱹᱣ ᱞᱮᱠᱟᱛᱮ ᱱᱤᱛᱚᱜ ᱟᱵᱚ ᱥᱟᱸᱜᱮ ᱦᱚᱲ ᱠᱚ ᱦᱟᱹᱢᱵᱩᱫ ᱟᱠᱟᱱᱟ, ᱚᱪᱚᱜ ᱠᱚ ᱞᱟᱹᱜᱤᱫ, ᱚᱸᱰᱮ ᱠᱷᱚᱱ ᱥᱟᱦᱟ ᱠᱚ ᱞᱟᱹᱜᱤᱫ, ᱚᱨ ᱛᱩᱫ ᱠᱚ ᱞᱟᱹᱜᱤᱫ ᱪᱮᱫ ᱠᱚ ᱟᱵᱚᱣᱟᱜ ᱟᱭᱰᱤᱭᱟ, ᱚᱱᱟ ᱟᱵᱚ ᱵᱚ ᱞᱟᱹᱭᱟ᱾ ᱟᱨ ᱨᱚᱱᱱᱤᱛᱤ ᱞᱮᱠᱟᱛᱮ ᱜᱚᱢᱠᱮ ᱛᱟᱹᱠᱤᱱ ᱠᱤᱱ ᱞᱟᱹᱭ ᱟᱠᱟᱫᱼᱟ, ᱠᱮᱴᱮᱡ ᱥᱟᱺᱦᱤᱡ ᱦᱤᱢᱢᱚᱛ ᱫᱮᱠᱷᱟᱣ ᱦᱩᱭᱩᱜᱼᱟ, ᱨᱚᱲ ᱨᱟᱠᱟᱵ ᱦᱩᱭᱩᱜᱼᱟ᱾ ᱚᱞ ᱜᱩᱨᱩ ᱜᱚᱢᱠᱮ, ᱚᱞ ᱜᱩᱨᱩ ᱟᱨ ᱫᱤᱥᱚᱢ ᱜᱩᱨᱩ ᱴᱷᱮᱱ ᱠᱷᱚᱱ ᱫᱚ ᱥᱟᱞᱠᱷᱟᱱ ᱢᱩᱨᱢᱩᱭ ᱢᱟᱨᱟᱝᱟ᱾ ᱟᱫᱚ ᱴᱷᱤᱠ ᱜᱮᱭᱟ ᱛᱟᱵᱚᱱ ᱢᱟ, ᱢᱟᱹᱭᱤᱠ ᱛᱟᱵᱚ ᱚᱠᱚᱭ ᱜᱚᱢᱠᱮ ᱛᱟᱹᱠᱤᱱ ᱵᱤᱱ ᱡᱷᱤᱡ ᱞᱮᱜᱼᱟ, ᱵᱚᱱ ᱵᱚᱱᱫᱚ ᱠᱮᱜᱼᱟ᱾ ᱟᱫᱚ ᱢᱟ ᱥᱟᱸᱜᱮ ᱱᱮᱛᱟ ᱢᱮᱱᱟᱜ ᱠᱚᱣᱟ, ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱠᱟᱛᱷᱟ ᱵᱚ ᱫᱚᱦᱚᱭ ᱢᱟ᱾ ᱦᱮᱞᱳ ᱜᱚᱢᱠᱮ, ᱟᱸᱡᱚᱢᱚᱜ ᱠᱟᱱᱟ? ᱦᱚᱸ ᱜᱚᱢᱠᱮ, ᱟᱹᱰᱤ ᱵᱮᱥ ᱟᱸᱡᱚᱢᱚᱜ ᱠᱟᱱᱟ ᱢᱟ᱾ ᱦᱚᱸ ᱜᱚᱢᱠᱮ, ᱡᱚᱦᱟᱨ ᱜᱮ᱾ ᱤᱧ ᱯᱤᱛᱷᱟᱹ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ, ᱠᱚᱨᱚᱧᱡᱤᱭᱟᱹ ᱯᱟᱸᱪᱵᱷᱤᱲ, ᱥᱮᱸᱜᱮᱞ ᱥᱚᱵᱷᱟᱯᱚᱛᱤ, ᱢᱚᱭᱩᱨᱵᱷᱚᱸᱡᱽ ᱡᱤᱞᱟ, ᱩᱲᱤᱥᱥᱟ᱾ ᱟᱨ ᱛᱮᱦᱮᱧ ᱱᱚᱣᱟ ᱡᱩᱢ ᱢᱤᱴᱤᱝ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱡ ᱡᱤᱛ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱥᱟᱶ ᱢᱮᱰᱟᱢ ᱥᱩᱢᱤᱛᱨᱟ ᱢᱩᱨᱢᱩ ᱛᱤᱠᱤᱱ ᱥᱟᱶ ᱥᱟᱱᱟᱢ ᱥᱟᱛ ᱨᱟᱡᱽ ᱨᱤᱱ ᱥᱟᱱᱟᱢ ᱱᱮᱛᱟ ᱠᱟᱨᱡᱚᱠᱚᱨᱛᱟ ᱠᱚ ᱤᱧ ᱯᱟᱦᱴᱟ ᱥᱮᱫ ᱠᱷᱚᱱᱟᱜ ᱥᱮᱸᱜᱮᱞ ᱡᱚᱦᱟᱨ᱾ ᱟᱫᱚ ᱤᱧ ᱱᱚᱣᱟ ᱯᱮᱭᱟ ᱯᱚᱭᱮᱱᱴ ᱞᱮᱠᱟ ᱛᱮᱜᱤᱧ ᱞᱟᱹᱭᱟ, ᱥᱚᱨᱤ, ᱯᱩᱱᱭᱟᱹ ᱯᱚᱭᱮᱱᱴ ᱞᱮᱠᱟᱛᱮ᱾ ᱮᱛᱚᱦᱚᱵ ᱫᱚ ᱡᱟᱦᱟᱸ ᱞᱩᱜᱩᱵᱩᱨᱩ ᱱᱚᱜᱼᱚᱭ 4-5 ᱡᱟᱦᱟᱸ ᱯᱨᱳᱜᱨᱟᱢ ᱛᱟᱦᱮᱸ ᱞᱮᱱᱟ, ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱢᱟᱨᱟᱝ ᱢᱟᱨᱟᱝ ᱡᱟᱦᱟᱸ ᱫᱤᱠᱩ ᱠᱚ ᱪᱮ ᱦᱤᱱᱫᱩ ᱫᱷᱚᱨᱢᱚ ᱨᱮ ᱦᱩᱭᱩᱜ ᱠᱤ ᱠᱷᱨᱤᱥᱴᱤᱭᱟᱱ ᱫᱷᱚᱨᱢᱚ ᱨᱮ ᱠᱤ ᱡᱮᱱ ᱫᱷᱚᱨᱢᱚ ᱨᱮ, ᱢᱤᱢᱤᱫᱴᱟᱝ ᱫᱷᱟᱨᱢᱤᱠ ᱥᱛᱷᱟᱱ ᱨᱮᱫᱚ ᱩᱱᱠᱩ ᱫᱚ ᱯᱮᱠᱮᱡᱽ ᱠᱚ ᱜᱷᱳᱥᱚᱱᱟᱭᱟ, ᱵᱟᱝᱢᱟ ᱟᱠᱚᱣᱟᱜ ᱰᱮᱵᱷᱞᱚᱯᱢᱮᱱᱴ ᱨᱮᱭᱟᱜ, ᱵᱟᱠᱷᱟᱱ ᱟᱠᱚᱣᱟᱜ ᱦᱚᱠ ᱟᱨ ᱚᱫᱷᱤᱠᱟᱨ ᱨᱮᱭᱟᱜ ᱠᱚ ᱨᱚᱲᱟ᱾ ᱢᱮᱱᱠᱷᱟᱱ ᱫᱩᱨᱵᱷᱟᱜᱽᱭᱚ ᱨᱮᱭᱟᱜ ᱠᱟᱛᱷᱟ, ᱞᱩᱜᱩᱵᱩᱨᱩ ᱡᱟᱦᱟᱸ ᱫᱷᱟᱨᱢᱤᱠ ᱥᱛᱷᱟᱱ ᱠᱟᱱᱟ, ᱫᱮᱵᱚᱥᱛᱷᱚᱲᱤ ᱟᱵᱚ ᱠᱚᱣᱟᱜ ᱠᱟᱱᱟ, ᱢᱮᱱᱠᱷᱟᱱ ᱚᱸᱰᱮ ᱫᱚ ᱩᱱᱤ ᱫᱚ ᱪᱮᱫ ᱦᱚᱸ ᱚᱱᱠᱟᱱᱟᱜ ᱡᱟᱦᱟᱱᱟᱜ ᱯᱮᱠᱮᱡᱽ ᱪᱮ ᱚᱱᱩᱫᱟᱱ ᱨᱟᱥᱤ ᱦᱚᱸ ᱵᱟᱝ ᱜᱷᱳᱥᱚᱱᱟ ᱞᱟᱭ᱾ ᱢᱮᱱᱠᱷᱟᱱ ᱚᱸᱰᱮᱱ ᱠᱚ ᱡᱟᱦᱟᱸ ᱠᱚᱢᱤᱴᱤ ᱠᱚᱣᱟᱜ ᱦᱚᱸ ᱱᱚᱣᱟ ᱢᱤᱫᱴᱟᱝ ᱟᱹᱰᱤ ᱞᱤᱪᱟᱹᱲ ᱠᱟᱱᱟ᱾ ᱟᱨ ᱚᱸᱰᱮ ᱜᱮ ᱡᱟᱦᱟᱸ, ᱱᱚᱣᱟ ᱫᱚ ᱥᱟᱹᱨᱤᱭᱟᱜ ᱠᱟᱛᱷᱟ ᱢᱟ ᱢᱮᱱ ᱦᱩᱭᱩᱜ ᱜᱮᱭᱟ ᱛᱚ, ᱢᱟᱹᱡᱷᱤ ᱯᱟᱨᱜᱟᱱᱟ ᱢᱟᱦᱟᱞ ᱨᱮᱱ ᱛᱤᱱᱟᱹᱜ ᱜᱟᱱ ᱞᱤᱰᱟᱨ ᱠᱚᱦᱚᱸ ᱠᱚ ᱪᱟᱞᱟᱣ ᱞᱮᱱᱟ᱾ ᱢᱮᱱᱠᱷᱟᱱ ᱚᱸᱰᱮ ᱩᱱᱟᱹᱜ ᱜᱟᱱ ᱥᱟᱸᱜᱮ ᱥᱟᱢᱟᱡᱤᱠ ᱥᱚᱝᱜᱚᱴᱷᱚᱱ ᱨᱮᱱ ᱞᱤᱰᱟᱨ ᱠᱚ ᱪᱟᱞᱟᱣᱟ, ᱟᱨ ᱢᱩᱠᱷᱭᱚᱢᱚᱱᱛᱨᱤ ᱦᱮᱢᱚᱱᱛᱚ ᱥᱚᱨᱮᱱ ᱦᱚᱸᱭ ᱪᱟᱞᱟᱣ ᱞᱮᱱᱟ᱾ ᱢᱮᱱᱠᱷᱟᱱ ᱚᱱᱟ ᱡᱟᱭᱜᱟ ᱠᱷᱚᱱ ᱪᱮᱫ ᱯᱮᱠᱮᱡᱽ ᱦᱚᱸ ᱵᱟᱝ ᱜᱷᱳᱥᱚᱱᱟ ᱞᱟᱭ, ᱠᱤ ᱵᱟᱠᱷᱟᱱ ᱚᱸᱰᱮᱱᱟᱜ ᱡᱟᱦᱟᱸ ᱞᱩᱜᱩᱵᱩᱨᱩ ᱫᱚ ᱟᱵᱚ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ ᱠᱟᱱᱟ, ᱢᱤᱫᱴᱟᱝ ᱫᱷᱟᱨᱢᱤᱠ ᱥᱛᱷᱟᱱ ᱠᱟᱱᱟ, ᱢᱮᱱᱠᱷᱟᱱ ᱚᱱᱟ ᱦᱚᱸ ᱠᱮᱴᱮᱡ ᱥᱟᱺᱦᱤᱡ ᱛᱮ ᱪᱮᱫ ᱦᱚᱸ ᱵᱟᱭ ᱜᱷᱳᱥᱚᱱᱟ ᱞᱟᱜᱼᱟ᱾ ᱟᱨ ᱡᱟᱦᱟᱸ ᱵᱟᱲᱟᱭᱚᱜ ᱠᱟᱱᱟ ᱠᱤᱪᱷᱤ ᱞᱟᱦᱟ ᱨᱮᱭᱟᱜ ᱠᱟᱛᱷᱟ, 6-7 ᱢᱟᱥ ᱞᱟᱦᱟ ᱨᱮᱭᱟᱜ ᱠᱟᱛᱷᱟ, ᱚᱸᱰᱮ ᱜᱮ ᱟᱹᱰᱤ ᱜᱟᱱ ᱥᱚᱝᱜᱚᱴᱷᱚᱱ ᱯᱩᱨᱟᱹ ᱵᱷᱟᱨᱚᱛ ᱨᱤᱱ ᱠᱤ ᱚᱱᱠᱟ ᱪᱟᱞᱟᱣ ᱠᱟᱛᱮ ᱠᱚ ᱨᱟᱞᱤ ᱢᱤᱴᱤᱝ ᱮᱫ ᱛᱟᱦᱮᱱ, ᱡᱟᱦᱟᱸ ᱦᱟᱭᱰᱨᱚᱞ ᱯᱟᱣᱟᱨ ᱯᱞᱟᱱᱴ ᱧᱩᱛᱩᱢ ᱛᱮ᱾ ᱟᱨ ᱚᱱᱟ ᱚᱱᱟ ᱠᱚᱨᱮ ᱡᱟᱦᱟᱸ ᱫᱤᱠᱩ ᱠᱚᱣᱟᱜ ᱪᱮ RSS ᱟᱜ ᱢᱚᱱᱫᱤᱨ ᱠᱚ ᱵᱮᱱᱟᱣ ᱟᱠᱟᱱᱟ, ᱢᱮᱱᱠᱷᱟᱱ ᱱᱤᱭᱟᱹ ᱫᱷᱟᱣ ᱫᱚᱠᱚ ᱪᱟᱞᱟᱣᱮᱱᱟ, ᱚᱱᱟ ᱢᱚᱱᱫᱤᱨ ᱠᱚᱦᱚᱸ ᱚᱱᱠᱟ ᱜᱮ ᱢᱮᱱᱟᱜᱼᱟ᱾ ᱛᱚ ᱚᱸᱰᱮ ᱱᱩᱠᱩ ᱦᱚᱸ ᱡᱟᱦᱟᱸ ᱚᱱᱟ ᱞᱩᱜᱩ ᱵᱩᱨᱩ ᱨᱮᱱ ᱠᱚᱢᱤᱴᱤ ᱠᱚᱦᱚᱸ ᱡᱮ ᱤᱱᱟᱹᱜ ᱵᱚᱦᱚᱜ ᱨᱮ ᱜᱮᱭᱟᱱ ᱵᱟᱝ ᱦᱮᱡ ᱞᱮᱱᱟ ᱡᱮ ᱱᱚᱣᱟ ᱫᱤᱠᱩ ᱠᱚᱣᱟᱜ ᱢᱚᱱᱫᱤᱨ ᱢᱮᱱᱟᱜᱼᱟ ᱟᱨ ᱱᱚᱣᱟ ᱠᱚᱫᱚ ᱪᱮᱫ ᱞᱮᱠᱟᱨᱮ ᱦᱟᱴᱟᱜ ᱢᱟ, ᱩᱱᱠᱩ ᱫᱚ ᱤᱞᱤᱜᱟᱞ ᱛᱮᱠᱚ ᱵᱮᱱᱟᱣ ᱟᱠᱟᱫᱼᱟ᱾ ᱱᱚᱣᱟ ᱫᱚ ᱯᱷᱚᱨᱮᱥᱴ ᱨᱟᱭᱤᱴ ᱮᱠᱴ ᱞᱮᱠᱟ ᱛᱮᱦᱚᱸ ᱩᱞᱞᱚᱝᱜᱷᱚᱱ ᱠᱟᱱ ᱜᱮᱭᱟ᱾ ᱛᱮᱦᱮᱧ ᱟᱠᱚ ᱚᱫᱷᱤᱠᱟᱨ ᱚᱠᱚᱭ ᱮᱢᱟᱫ ᱠᱚᱣᱟ ᱚᱱᱟ ᱵᱩᱨᱩ ᱪᱮᱛᱟᱱ ᱨᱮ ᱡᱮ ᱢᱤᱫᱴᱟᱝ ᱢᱚᱱᱫᱤᱨ ᱵᱮᱱᱟᱣ ᱨᱮᱭᱟᱜ? ᱟᱵᱚ ᱫᱚ ᱛᱮᱦᱮᱧ ᱢᱤᱫᱴᱟᱝ ᱯᱨᱚᱠᱨᱤᱛᱤ ᱯᱩᱡᱚᱠ ᱦᱚᱲ ᱠᱟᱱᱟ ᱵᱚᱱ, ᱢᱮᱱᱠᱷᱟᱱ ᱟᱵᱚ ᱫᱚ ᱫᱷᱤᱨᱤ ᱫᱟᱨᱮ ᱪᱮᱛᱟᱱ ᱨᱮᱜᱮ ᱵᱚ ᱵᱚᱸᱜᱟ ᱵᱩᱨᱩ ᱦᱚᱲ ᱠᱟᱱᱟ ᱵᱚᱱ, ᱢᱮᱱᱠᱷᱟᱱ ᱟᱵᱚ ᱫᱚ ᱨᱮᱡᱤᱥᱴᱟᱨᱰ ᱫᱚ ᱵᱟᱝ ᱠᱟᱱᱟ᱾ ᱢᱮᱱᱠᱷᱟᱱ ᱩᱱᱠᱩ ᱨᱮᱡᱤᱥᱴᱟᱨᱰ ᱠᱟᱛᱮ ᱚᱠᱚᱭ ᱚᱸᱰᱮ ᱫᱚ ᱯᱟᱨᱢᱤᱥᱚᱱ ᱮ ᱮᱢᱟᱫ ᱠᱚᱣᱟ? ᱱᱚᱣᱟ ᱫᱚ ᱟᱹᱰᱤ ᱢᱟᱨᱟᱝ ᱤᱞᱤᱜᱟᱞ ᱠᱟᱱᱟ᱾ ᱜᱚᱢᱠᱮ ᱛᱤᱠᱤᱱ ᱱᱚᱣᱟ ᱢᱟ ᱞᱟᱦᱟ ᱨᱮᱦᱚᱸ ᱠᱤᱱ ᱢᱮᱱ ᱞᱮᱫᱼᱟ ᱡᱮ ᱢᱟᱨᱟᱝ ᱵᱩᱨᱩ ᱡᱟᱦᱟᱸ ᱜᱤᱨᱤᱰᱤ ᱢᱚᱫᱷᱩᱵᱚᱱ ᱨᱮ ᱢᱮᱱᱟᱜ, ᱩᱱᱤ ᱦᱚᱸ ᱟᱠᱚ ᱱᱩᱠᱩ ᱡᱚᱭᱮᱱ ᱵᱟᱞᱟ ᱠᱚ ᱢᱚᱱᱫᱤᱨ ᱠᱚ ᱵᱮᱱᱟᱣ ᱠᱮᱜᱼᱟ᱾ ᱱᱚᱣᱟ ᱠᱚᱫᱚ ᱯᱷᱚᱨᱮᱥᱴ ᱨᱟᱭᱤᱴ ᱮᱠᱴ ᱞᱮᱠᱟᱛᱮ ᱱᱚᱣᱟ ᱠᱚᱫᱚ ᱡᱚᱛᱚ ᱩᱞᱞᱚᱝᱜᱷᱚᱱ ᱠᱟᱹᱢᱤ ᱠᱟᱱᱟ᱾ ᱢᱮᱱᱠᱷᱟᱱ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱚᱸᱰᱮ ᱡᱟᱦᱟᱸᱭ CM ᱦᱮᱢᱚᱱᱛᱚ ᱥᱚᱨᱮᱱ, ᱩᱱᱤ ᱦᱚᱸ ᱚᱱᱟ ᱢᱟᱨᱟᱝ ᱵᱩᱨᱩ 5/1/2023 ᱨᱮ ᱟᱹᱠᱷᱨᱤᱧ ᱠᱟᱫ ᱫᱮᱭᱟᱭ᱾ ᱚᱸᱰᱮ ᱦᱚᱸ ᱥᱤᱵᱩ ᱥᱚᱨᱮᱱ ᱟᱹᱰᱤ ᱫᱤᱱ ᱠᱷᱚᱱᱟᱜ ᱠᱚ ᱱᱮᱣᱛᱟ ᱵᱟᱨᱛᱮᱭᱮ ᱛᱟᱦᱮᱱ ᱜᱮ ᱵᱚᱸᱜᱟ ᱵᱩᱨᱩ ᱨᱮ ᱡᱟᱦᱟᱱᱟᱜ ᱡᱚᱠᱷᱮᱡ ᱦᱚᱸ, ᱢᱮᱱᱠᱷᱟᱱ ᱩᱱᱤᱭᱟᱜ ᱵᱚᱦᱚᱜ ᱨᱮ ᱚᱱᱟ ᱜᱮᱭᱟᱱ ᱜᱮ ᱵᱟᱝ ᱦᱮᱡ ᱞᱮᱱᱟ ᱡᱮ ᱛᱮᱦᱮᱧ ᱟᱞᱮᱭᱟᱜ ᱱᱚᱣᱟ ᱠᱚᱫᱚ ᱤᱛᱤᱦᱟᱥ ᱠᱟᱱᱟ᱾ ᱠᱤᱪᱷᱤ ᱠᱤᱪᱷᱤ ᱢᱚᱦᱟᱯᱩᱨᱩᱥ ᱦᱚᱸᱠᱚ ᱢᱮᱱ ᱟᱠᱟᱫ, ᱡᱟᱦᱟᱸᱭᱟᱜ ᱤᱛᱤᱦᱟᱥ ᱡᱩᱫᱤ ᱵᱟᱝ ᱛᱟᱦᱮᱱᱟ, ᱤᱱᱟᱹᱠᱷᱟᱱ ᱩᱱᱤᱭᱟᱜ ᱵᱷᱚᱵᱤᱥᱥᱚᱛ ᱦᱚᱸ ᱪᱟᱵᱟᱜᱼᱟ᱾ ᱢᱮᱱᱠᱷᱟᱱ ᱟᱵᱚ ᱱᱤᱛᱚᱝ ᱫᱩᱨᱵᱷᱟᱜᱽᱭᱚ ᱨᱮᱭᱟᱜ ᱠᱟᱛᱷᱟ, ᱡᱷᱟᱲᱠᱷᱚᱸᱰ ᱟᱵᱚᱣᱟᱜ ᱜᱟᱲ ᱠᱟᱱᱟ, ᱱᱚᱰᱮ ᱠᱷᱚᱱ ᱤᱛᱤᱦᱟᱥ ᱢᱮᱱᱟᱜᱼᱟ᱾ ᱜᱚᱢᱠᱮ ᱥᱟᱞᱠᱷᱟᱱ ᱢᱩᱨᱢᱩ ᱛᱤᱠᱤᱱ ᱦᱟᱢᱮᱥᱟ ᱜᱮᱠᱤᱱ ᱢᱮᱱᱟ, ᱡᱷᱟᱲᱠᱷᱚᱸᱰ ᱨᱮ ᱡᱟᱦᱟᱱ ᱡᱤᱱᱤᱥ ᱢᱮᱱᱟᱜ, ᱚᱠᱟ ᱫᱩᱱᱤᱭᱟᱹ ᱨᱮ ᱵᱟᱹᱱᱩᱜ ᱟᱹᱱᱤᱡ᱾ ᱢᱮᱱᱠᱷᱟᱱ ᱛᱮᱦᱮᱧ ᱡᱷᱟᱲᱠᱷᱚᱸᱰ ᱟᱜ ᱥᱛᱷᱤᱛᱤ ᱯᱩᱨᱟᱹ ᱢᱟᱱᱮ ᱦᱟᱞ ᱨᱮᱭᱟᱜ ᱯᱩᱨᱟᱹ ᱵᱮᱦᱟᱞ ᱪᱟᱵᱟ ᱟᱠᱟᱱᱟ᱾ ᱟᱫᱚ ᱱᱚᱰᱮ ᱫᱚ ᱮᱠ ᱱᱚᱢᱵᱚᱨ ᱫᱳᱥᱤᱫᱟᱨ ᱫᱚ ᱱᱩᱠᱩ ᱥᱚᱨᱮᱱ ᱯᱚᱨᱤᱵᱟᱨ, ᱥᱤᱵᱩ ᱥᱚᱨᱮᱱ, ᱦᱮᱢᱚᱱᱛᱚ ᱥᱚᱨᱮᱱ, ᱱᱩᱭ JMM party, ᱟᱨ ᱚᱸᱰᱮ ᱚᱠᱥᱤᱡᱮᱱ ᱠᱚ ᱮᱢᱮᱜᱼᱟ ᱱᱩᱠᱩ ᱛᱤᱱᱟᱹᱜ ᱜᱟᱱ ᱥᱚᱝᱜᱚᱴᱷᱚᱱ, ᱡᱟᱦᱟᱸ ᱢᱟᱹᱡᱷᱤ ᱯᱟᱨᱜᱟᱱᱟ ᱢᱟᱦᱟᱞ ᱠᱚ ᱟᱨ ᱞᱩᱜᱩ ᱵᱩᱨᱩ ᱨᱮᱱ ᱠᱚᱢᱤᱴᱤ ᱥᱮ ᱢᱟᱨᱟᱝ ᱵᱩᱨᱩ ᱨᱮᱱ ᱛᱤᱱᱟᱹᱜ ᱜᱟᱱ ᱢᱮᱱᱟᱜ ᱠᱚᱣᱟ᱾ ᱛᱚ ᱱᱩᱠᱩ ᱫᱚ ᱵᱷᱳᱴ ᱵᱮᱝᱠ ᱞᱟᱹᱜᱤᱫ ᱛᱮ᱾ ᱟᱫᱚ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱟᱫᱚ ᱱᱤᱛᱚᱜ ᱜᱚᱢᱠᱮ ᱛᱤᱠᱤᱱ ᱡᱮᱦᱮᱛᱩ ᱥᱟᱞᱠᱷᱟᱱ ᱢᱩᱨᱢᱩ ᱜᱚᱢᱠᱮ ᱛᱤᱠᱤᱱ ᱱᱤᱛᱚᱜ ᱟᱵᱚ ᱱᱟᱣᱟ ᱢᱟᱨᱜᱚᱫᱚᱨᱥᱚᱠ ᱠᱤᱱ ᱮᱢ ᱟᱠᱟᱫ ᱱᱤᱭᱟᱹ ᱵᱟᱨ ᱯᱮ ᱫᱤᱱ ᱛᱟᱞᱟᱨᱮ ᱡᱟᱦᱟᱸ ᱡᱩᱢ ᱛᱟᱞᱟᱛᱮ ᱪᱟᱞᱟᱜ ᱠᱟᱱᱟ ᱡᱮ ᱟᱵᱚ ᱩᱱᱟᱹᱜ ᱥᱚᱠᱛᱚ ᱨᱟᱞᱤ ᱢᱤᱴᱤᱝ ᱮᱫᱼᱟ ᱵᱚᱱ, ᱫᱤᱱᱟᱹᱢ ᱜᱮ ᱟᱵᱚ ᱢᱤᱴᱤᱝ ᱨᱟᱞᱤ ᱮᱫᱼᱟ ᱵᱚᱱ, ᱡᱩᱢ ᱛᱮᱦᱚᱸ ᱪᱟᱞᱟᱜ ᱠᱟᱱ ᱜᱮᱭᱟ, ᱪᱟᱦᱮ ᱯᱮᱯᱟᱨ ᱢᱤᱰᱤᱭᱟ ᱛᱮᱦᱚᱸ᱾ ᱢᱮᱱᱠᱷᱟᱱ ᱟᱹᱛᱩ ᱥᱚᱢᱟᱡᱽ ᱨᱮ ᱡᱟᱦᱟᱸᱭ ᱦᱚᱲ ᱢᱮᱱᱟᱜ ᱠᱚᱣᱟ, ᱱᱩᱠᱩᱣᱟᱜ ᱱᱟᱥᱮ ᱦᱚᱸ ᱵᱤᱪᱟᱹᱨ ᱜᱮ ᱵᱟᱝ ᱦᱤᱡᱩᱜ ᱠᱟᱱᱟ᱾ ᱟᱫᱚ ᱚᱸᱰᱮ ᱠᱷᱚᱱ ᱜᱚᱢᱠᱮ ᱥᱟᱞᱠᱷᱟᱱ ᱢᱩᱨᱢᱩ ᱛᱤᱠᱤᱱ ᱵᱤᱪᱟᱹᱨ ᱧᱟᱢ ᱠᱮᱜᱼᱟ ᱡᱮ ᱱᱚᱰᱮ ᱟᱵᱚ ᱢᱤᱫ ᱞᱮᱠᱟᱛᱮ ᱵᱚ ᱢᱮᱱᱟ, ᱱᱩᱭ ᱥᱤᱵᱩ ᱥᱚᱨᱮᱱ ᱫᱚ ᱫᱤᱥᱚᱢ ᱜᱩᱨᱩ ᱢᱟ ᱵᱟᱝᱟ, ᱡᱮᱜᱮᱛ ᱜᱩᱨᱩ᱾ ᱟᱨ ᱱᱚᱰᱮ ᱨᱚᱜᱷᱩᱱᱟᱛᱷ ᱢᱩᱨᱢᱩ ᱠᱟᱨᱚᱱ ᱛᱮ ᱛᱮᱦᱮᱧ ᱟᱵᱚᱣᱟᱜ ᱵᱤᱪᱟᱹᱨ ᱵᱟᱝ ᱪᱟᱞᱟᱣ ᱫᱟᱲᱮᱭᱟᱜ ᱠᱟᱱᱟ ᱟᱹᱛᱩ ᱥᱚᱢᱟᱡᱽ ᱨᱮ᱾ ᱟᱨ ᱛᱮᱦᱮᱧ ᱱᱩᱠᱩ ᱦᱚᱲ ᱜᱮ ᱢᱟᱱᱮ ᱥᱟᱸᱜᱮ ᱠᱚ ᱦᱟᱹᱢᱵᱩᱫ ᱟᱠᱟᱫ ᱠᱤᱱᱟ᱾ ᱢᱮᱱᱠᱷᱟᱱ ᱡᱩᱫᱤ ᱵᱚᱱ ᱧᱮᱞᱟ, ᱥᱤᱵᱩ ᱥᱚᱨᱮᱱ 1 2 3 4 ᱟᱹᱫᱤᱵᱟᱹᱥᱤ ᱥᱚᱢᱟᱡᱽ ᱞᱟᱹᱜᱤᱫ ᱪᱮᱫ ᱦᱚᱸ ᱵᱟᱭ ᱠᱟᱹᱢᱤ ᱟᱠᱟᱫᱼᱟ᱾ ᱟᱨ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱞᱤᱯᱤ ᱚᱰᱚᱠ ᱠᱮᱜᱼᱟᱭ, ᱟᱨ ᱵᱟᱝᱠᱷᱟᱱ ᱪᱮᱫ ᱦᱚᱸ ᱵᱟᱭ ᱠᱟᱹᱢᱤ ᱟᱠᱟᱫᱼᱟ ᱢᱟᱨᱟᱝ ᱫᱚ᱾ ᱚᱱᱟ ᱛᱟᱞᱟ ᱨᱮᱦᱚᱸ ᱥᱟᱞᱠᱷᱟᱱ ᱢᱩᱨᱢᱩ ᱜᱚᱢᱠᱮ ᱛᱤᱠᱤᱱ ᱰᱤᱵᱮᱴ ᱪᱟᱞᱟᱜ ᱠᱟᱱ ᱛᱟᱦᱮᱱ ᱢᱟᱲᱟᱝ ᱨᱮᱭᱟᱜ ᱠᱟᱛᱷᱟ ᱡᱩᱫᱤ ᱵᱚ ᱢᱮᱱᱟ, ᱩᱱᱠᱩ ᱫᱚ ᱞᱤᱯᱤ ᱵᱟᱧᱪᱟᱣ ᱨᱮ ᱢᱮᱱᱟᱜ ᱠᱚᱣᱟ, ᱢᱮᱱᱠᱷᱟᱱ ᱟᱵᱚ ᱫᱚ ᱵᱷᱟᱥᱟ, ᱜᱚᱢᱠᱮ ᱥᱟᱞᱠᱷᱟᱱ ᱢᱩᱨᱢᱩ ᱛᱤᱠᱤᱱ ᱦᱟᱢᱮᱥᱟ ᱜᱮᱠᱤᱱ ᱢᱮᱱᱟ, ᱵᱷᱟᱥᱟ ᱵᱟᱝᱠᱷᱟᱱ ᱞᱤᱯᱤ ᱫᱚᱢ ᱪᱮᱠᱟᱭᱟ? ᱡᱩᱫᱤ ᱟᱢᱟᱜ ᱵᱷᱟᱥᱟ ᱜᱮ ᱵᱟᱝ ᱢᱟᱱᱱᱚᱛᱟ ᱵᱟᱭ ᱧᱟᱢᱟ, ᱤᱱᱟᱹᱠᱷᱟᱱ ᱞᱤᱯᱤ ᱦᱟᱹᱢᱵᱩᱫ ᱠᱟᱛᱮ ᱫᱚ ᱵᱟᱭ ᱵᱟᱧᱪᱟᱜᱼᱟ᱾ ᱚᱱᱠᱟ ᱢᱟ ᱟᱹᱰᱤ ᱜᱟᱱ ᱦᱚᱲᱟᱜ ᱞᱤᱯᱤ ᱢᱮᱱᱟᱜᱼᱟ, ᱪᱮᱫᱟᱜ ᱩᱱᱠᱩᱣᱟᱜ ᱢᱟᱱᱱᱚᱛᱟ ᱵᱟᱭ ᱧᱟᱢᱮᱜᱼᱟ? ᱪᱮᱫᱟᱜ ᱥᱮ ᱥᱚᱝᱵᱤᱫᱷᱟᱱ ᱨᱮᱭᱟᱜ ᱡᱟᱦᱟᱸ 8 ᱥᱤᱰᱩᱞ ᱨᱮᱫᱚ ᱵᱷᱟᱥᱟ ᱜᱮ ᱢᱟᱱᱱᱚᱛᱟᱭ ᱧᱟᱢᱟ, ᱚᱸᱰᱮ ᱫᱚ ᱞᱤᱯᱤ ᱫᱚ ᱵᱟᱝᱟ᱾ ᱟᱨ ᱱᱤᱭᱟᱹ ᱦᱟᱹᱞᱤ ᱠᱚᱨᱮ ᱚᱫᱷᱤᱠᱟᱝᱥᱚ ᱪᱟᱞᱟᱜ ᱠᱟᱱᱟ ᱵᱟᱝᱟ ᱚᱞ ᱪᱤᱠᱤ ᱛᱮ ᱯᱚᱨᱤᱠᱠᱷᱟ ᱠᱚᱞᱮ ᱮᱢᱮᱜᱼᱟ, ᱢᱮᱱᱠᱷᱟᱱ ᱩᱲᱤᱭᱟ ᱵᱷᱟᱥᱟ ᱨᱮᱫᱚ ᱩᱱᱠᱩ ᱫᱚ ᱚᱞ ᱩᱲᱤᱭᱟ ᱞᱤᱯᱤ ᱛᱮ ᱯᱚᱨᱤᱠᱠᱷᱟ ᱞᱮ ᱮᱢᱮᱜᱼᱟ ᱥᱮ ᱮᱠᱡᱟᱢ ᱞᱮ ᱮᱢᱮᱜᱼᱟ ᱪᱮ ᱵᱟᱝᱜᱟᱞᱤ ᱞᱤᱯᱤ ᱛᱮ, ᱚᱱᱟ ᱫᱚ ᱵᱟᱠᱚ ᱢᱮᱱᱟ, ᱩᱱᱠᱩ ᱫᱚ ᱵᱟᱝᱜᱟᱞᱤ ᱵᱷᱟᱥᱟ ᱛᱮᱠᱚ ᱢᱮᱱᱟ᱾ ᱢᱮᱱᱠᱷᱟᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱚᱰᱚᱠ ᱠᱮᱜᱼᱟᱭ, ᱢᱮᱱᱠᱷᱟᱱ ᱚᱱᱟ ᱞᱤᱯᱤ ᱞᱤᱯᱤ ᱛᱮᱜᱮ ᱱᱤᱛ ᱦᱚᱸᱭ ᱪᱤᱠᱤᱡ ᱪᱟᱵᱟ ᱟᱠᱟᱫ ᱵᱚᱱᱟ᱾ ᱟᱨ ᱱᱩᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ ᱢᱮᱱ ᱠᱮᱜᱼᱟᱭ, ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱟᱨ ᱨᱟᱡᱽᱱᱤᱛᱤ ᱫᱚ ᱵᱟᱹᱲᱤᱡ ᱜᱮᱭᱟ, ᱟᱵᱚ ᱫᱚ ᱱᱚᱱ ᱯᱚᱞᱤᱴᱤᱠᱟᱞ, ᱥᱮᱫᱟᱭ ᱠᱷᱚᱱ ᱱᱚᱝᱠᱟ ᱜᱮ᱾ ᱟᱨ ᱡᱟᱦᱟᱸ ᱢᱤᱫᱴᱟᱝ ᱠᱳᱴᱮᱥᱚᱱ ᱮᱢ ᱮᱢ ᱠᱟᱫᱟ ᱡᱮ ᱦᱟᱺᱰᱤ ᱫᱚᱵᱚ ᱧᱩᱭᱟ ᱪᱟᱨᱮᱡ ᱞᱟᱛᱟᱨ ᱡᱚᱠᱷᱟ ᱡᱟᱹᱱᱤ, ᱞᱮᱠᱤᱱ ᱚᱱᱟ ᱨᱮᱭᱟᱜ ᱞᱤᱢᱤᱴᱮᱥᱚᱱ ᱩᱠᱩᱨᱤᱡ? ᱚᱱᱟ ᱠᱟᱨᱚᱱ ᱛᱮᱜᱮ ᱱᱤᱛᱚᱝ ᱫᱚᱨᱭᱟ ᱪᱮ ᱜᱟᱰᱟ ᱫᱟᱜ ᱞᱮᱠᱟ ᱜᱚᱴᱟ ᱵᱟᱱ ᱪᱟᱞᱟᱣᱮᱱᱟ᱾ ᱢᱮᱱᱠᱷᱟᱱ ᱱᱤᱛᱚᱝ ᱟᱹᱫᱤᱵᱟᱹᱥᱤ ᱥᱚᱢᱟᱡᱽ ᱪᱮᱛᱟᱱ ᱨᱮ ᱩᱱᱟᱹᱜ ᱯᱨᱚᱵᱷᱟᱵᱽ ᱵᱟᱡᱟᱜ ᱠᱟᱱᱟ, ᱢᱮᱱᱠᱷᱟᱱ ᱱᱚᱣᱟ ᱪᱮᱛᱟᱱ ᱨᱮᱦᱚᱸ ᱵᱟᱭ ᱧᱮᱞ ᱧᱟᱢ ᱞᱟᱜᱼᱟ᱾ ᱟᱨ ᱟᱹᱰᱤ ᱜᱟᱱ ᱱᱚᱣᱟ ᱥᱚᱨᱦᱟᱭ ᱠᱚᱨᱮᱱᱟᱜ ᱠᱚ, ᱵᱟᱠᱷᱟᱱ ᱱᱚᱣᱟ ᱵᱟᱨ ᱞᱮᱠᱟ ᱠᱚ ᱥᱚᱨᱦᱟᱭ, ᱛᱤᱱᱟᱹᱜ ᱜᱟᱱ ᱪᱮᱞᱟ ᱠᱚᱫᱚ ᱠᱚ ᱢᱮᱱ ᱵᱟᱲᱟᱭ ᱛᱟᱦᱮᱱ, ᱞᱮᱠᱤᱱ ᱟᱹᱞᱤᱧᱟᱜ ᱯᱨᱚᱠᱷᱚᱸᱰ ᱪᱮ ᱟᱹᱞᱤᱧᱟᱜ ᱵᱞᱚᱠ ᱨᱮᱫᱚ ᱩᱱᱠᱩ ᱠᱚᱫᱚ ᱡᱚᱛᱚ ᱠᱚ ᱵᱚᱱᱫ ᱪᱟᱵᱟᱭᱮᱱᱟ᱾ ᱟᱥᱮᱠᱟ ᱨᱮᱱ ᱡᱟᱦᱟᱸ ᱠᱚ ᱞᱤᱰᱟᱨ ᱠᱚᱠᱚ ᱛᱟᱦᱮᱸ ᱞᱮᱱᱟ, ᱥᱟᱹᱨᱤᱭᱟᱜ ᱢᱟ ᱢᱮᱱ ᱦᱩᱭᱩᱜ ᱜᱮᱭᱟ ᱛᱚ᱾ ᱱᱚᱱ ᱯᱚᱞᱤᱴᱤᱠᱟᱞ ᱠᱚ ᱢᱮᱱᱟ, ᱢᱮᱱᱠᱷᱟᱱ ᱵᱷᱳᱴ ᱨᱮᱫᱚ ᱟᱠᱚᱨᱮᱱ ᱜᱮᱠᱚ ᱛᱤᱸᱜᱩ ᱠᱚᱣᱟ᱾ ᱟᱫᱚ ᱱᱚᱝᱠᱟ ᱠᱟᱛᱮ ᱦᱚᱲ ᱯᱩᱨᱟᱹ ᱫᱤᱜᱽᱵᱷᱨᱚᱢᱤᱛ ᱨᱮᱠᱚ ᱫᱚᱦᱚ ᱠᱮᱫ ᱠᱚᱣᱟ᱾ ᱢᱮᱱᱠᱷᱟᱱ ᱱᱤᱛᱚᱜ ᱜᱚᱢᱠᱮ ᱥᱟᱞᱠᱷᱟᱱ ᱢᱩᱨᱢᱩ ᱛᱤᱠᱤᱱ ᱱᱤᱛᱚᱜ ᱚᱱᱠᱟᱱᱟᱜ ᱨᱟᱱ ᱟᱵᱚ ᱥᱟᱢᱟᱝ ᱨᱮᱠᱤᱱ ᱥᱟᱢᱟᱝ ᱟᱠᱟᱫᱼᱟ ᱡᱮ ᱢᱟᱱᱮ ᱟᱵᱚ ᱫᱤᱥᱚᱢ ᱜᱩᱨᱩ ᱥᱤᱵᱩ ᱥᱚᱨᱮᱱ ᱟᱨ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ ᱠᱷᱚᱱ ᱦᱚᱸ ᱜᱚᱢᱠᱮ ᱥᱟᱞᱠᱷᱟᱱ ᱢᱩᱨᱢᱩ ᱛᱤᱠᱤᱱ ᱠᱤᱱ ᱢᱟᱨᱟᱝᱟ᱾ ᱱᱚᱣᱟ ᱯᱚᱭᱮᱱᱴ ᱦᱮᱰᱞᱟᱭᱤᱱ ᱛᱮ ᱟᱵᱚ ᱟᱹᱜᱩᱭᱟᱵᱚᱱ᱾ ᱟᱨ ᱱᱚᱣᱟ ᱫᱚ ᱟᱵᱚ ᱯᱚᱢᱯᱞᱮᱴ ᱨᱮᱵᱚ ᱪᱷᱟᱯᱟᱭᱟ ᱡᱮ ᱫᱤᱥᱚᱢ ᱜᱩᱨᱩ ᱥᱤᱵᱩ ᱥᱚᱨᱮᱱ ᱫᱚ 1, 2, 3, 4 ᱪᱮᱫ ᱦᱚᱸ ᱵᱟᱹᱠᱤᱱ ᱠᱟᱹᱢᱤ ᱟᱠᱟᱫᱼᱟ, ᱵᱟᱭ ᱠᱟᱹᱢᱤ ᱟᱠᱟᱫ᱾ ᱯᱚᱱᱰᱤᱛ ᱨᱚᱜᱷᱩᱱᱟᱛᱷ ᱢᱩᱨᱢᱩ ᱦᱚᱸ ᱪᱮᱫ ᱦᱚᱸ ᱵᱟᱭ ᱠᱟᱹᱢᱤ ᱟᱠᱟᱫ᱾ ᱚᱞ ᱪᱤᱠᱤ ᱪᱮ ᱞᱤᱯᱤ ᱚᱰᱚᱠ ᱠᱟᱛᱮ ᱫᱚ ᱪᱮᱫ ᱯᱷᱟᱭᱫᱟ ᱵᱟᱝ ᱦᱩᱭᱩᱜᱼᱟ ᱡᱩᱫᱤ ᱵᱷᱟᱥᱟ ᱜᱮ ᱛᱟᱢ ᱵᱟᱭ ᱞᱟᱹᱜᱩᱜᱼᱟ? ᱢᱮᱱᱠᱷᱟᱱ ᱵᱷᱟᱨᱚᱛ ᱨᱮ ᱪᱮ ᱱᱚᱣᱟ ᱤᱱᱰᱤᱭᱟᱱ ᱠᱚᱱᱥᱴᱤᱴᱤᱭᱩᱥᱚᱱ ᱫᱚ ᱞᱤᱯᱤ ᱨᱮᱭᱟᱜ ᱛᱚᱨᱠᱚ ᱫᱚ ᱵᱟᱝ ᱪᱟᱞᱟᱜ ᱠᱟᱱᱟ, ᱵᱷᱟᱥᱟ ᱨᱮᱭᱟᱜ ᱜᱮ᱾ ᱵᱷᱟᱥᱟ ᱟᱫᱷᱟᱨ ᱛᱮᱜᱮ ᱢᱤᱫ ᱦᱚᱲ ᱡᱚᱛᱚᱣᱟᱜ ᱮ ᱰᱮᱵᱷᱞᱚᱯ ᱫᱟᱲᱮᱭᱟᱜᱼᱟ᱾ ᱵᱷᱟᱥᱟ ᱜᱮ ᱡᱩᱫᱤ ᱵᱟᱝ ᱛᱟᱦᱮᱱᱟ, ᱤᱱᱟᱹᱠᱷᱟᱱ ᱞᱤᱯᱤ ᱛᱟᱦᱮᱸ ᱠᱟᱛᱮ ᱪᱮᱫ ᱯᱷᱟᱭᱫᱟ ᱦᱩᱭᱩᱜᱼᱟ? ᱛᱚ ᱚᱱᱟ ᱞᱮᱠᱟᱛᱮ ᱟᱫᱚ ᱜᱚᱢᱠᱮ ᱥᱟᱞᱠᱷᱟᱱ ᱢᱩᱨᱢᱩ ᱛᱤᱠᱤᱱ ᱱᱤᱛᱚᱝ ᱡᱟᱦᱟᱸ ᱠᱤᱱ ᱢᱮᱱ ᱟᱠᱟᱫᱼᱟ, ᱛᱚ ᱱᱚᱣᱟ ᱜᱮ ᱤᱧ ᱛᱮᱦᱮᱧ ᱥᱮᱸᱜᱮᱞ ᱨᱟᱭᱴᱟᱨ ᱵᱤᱨᱮᱱᱫᱨᱚ ᱵᱟᱥᱠᱮ ᱜᱚᱢᱠᱮ ᱛᱤᱠᱤᱱ ᱥᱟᱞᱟᱜ ᱞᱤᱧ ᱜᱟᱞᱢᱟᱨᱟᱣ ᱛᱟᱦᱮᱱ ᱠᱤ ᱟᱨᱴᱤᱠᱮᱞ ᱚᱞ ᱨᱮᱭᱟᱜ᱾ ᱟᱫᱚ 1, 2, 3, 4 ᱥᱤᱵᱩ ᱥᱚᱨᱮᱱ ᱪᱮᱫ ᱠᱚᱭ ᱵᱟᱭ ᱠᱟᱹᱢᱤ ᱟᱠᱟᱫ, ᱚᱱᱟ ᱚᱞ ᱦᱩᱭᱩᱜᱼᱟ᱾ ᱟᱨ ᱥᱤᱵᱩ, ᱥᱚᱨᱤ, ᱱᱩᱭ ᱟᱵᱚ ᱯᱚᱱᱰᱤᱛ ᱨᱚᱜᱷᱩᱱᱟᱛᱷ ᱢᱩᱨᱢᱩ ᱪᱮᱫ ᱠᱚ ᱵᱟᱭ ᱠᱟᱹᱢᱤ ᱟᱠᱟᱫ ᱟᱨ ᱪᱮᱫ ᱞᱮᱠᱟ ᱱᱚᱱ ᱯᱚᱞᱤᱴᱤᱠᱟᱞ ᱠᱟᱛᱮ ᱦᱚᱲ ᱵᱷᱩᱣᱟᱹᱭ ᱵᱩᱞᱟᱹᱣ ᱞᱮᱫ ᱠᱚᱣᱟ᱾ ᱟᱨ ᱚᱱᱟ ᱞᱟᱛᱟᱨ ᱨᱮ ᱡᱟᱦᱟᱸ ᱟᱵᱚ ᱥᱟᱞᱠᱷᱟᱱ ᱢᱩᱨᱢᱩ ᱜᱚᱢᱠᱮ ᱛᱤᱠᱤᱱ ᱡᱮ ᱱᱩᱠᱤᱱ 1980 ᱠᱷᱚᱡᱟᱜ ᱱᱤᱛ ᱦᱟᱹᱵᱤᱡ ᱫᱤᱞᱞᱤ ᱪᱚᱞᱚ ᱠᱷᱚᱡᱟᱜ ᱪᱟᱦᱮ ᱥᱟᱨᱱᱟ ᱫᱷᱚᱨᱚᱢ ᱨᱮᱭᱟᱜ ᱟᱱᱫᱳᱞᱚᱱ ᱦᱩᱭᱩᱜ, ᱪᱟᱦᱮ CNT SPT ᱠᱟᱹᱱᱩᱱ ᱵᱟᱧᱪᱟᱣ ᱨᱮᱭᱟᱜ ᱦᱩᱭᱩᱜ, ᱢᱟᱨᱟᱝ ᱵᱩᱨᱩ ᱵᱟᱧᱪᱟᱣ ᱨᱮᱭᱟᱜ ᱦᱩᱭᱩᱜ, ᱠᱤ ᱞᱩᱜᱩ ᱵᱩᱨᱩ ᱵᱟᱧᱪᱟᱣ ᱨᱮᱭᱟᱜ ᱱᱚᱣᱟ ᱢᱟᱢᱞᱟ ᱠᱚ, ᱟᱨ ᱠᱩᱲᱢᱤ ᱠᱚ ᱴᱮᱠᱟᱣ ᱫᱟᱨᱟᱢ ᱨᱮᱭᱟᱜ ᱠᱟᱛᱷᱟ, ᱟᱨ ᱥᱚᱢᱟᱡᱽ ᱨᱮᱭᱟᱜ ᱥᱩᱫᱷᱟᱹᱨ ᱨᱮᱭᱟᱜ ᱠᱟᱛᱷᱟ, ᱟᱨ ᱥᱤᱫᱩ ᱢᱩᱨᱢᱩ ᱰᱟᱠ ᱴᱤᱠᱤᱴ ᱱᱚᱣᱟ ᱩᱪᱷᱟᱹᱱ ᱨᱮᱭᱟᱜ ᱠᱟᱛᱷᱟ, 32 ᱥᱟᱞ ᱵᱟᱫ ᱡᱟᱦᱟᱸ ᱡᱷᱟᱲᱠᱷᱚᱸᱰ ᱨᱮ ᱯᱚᱧᱪᱟᱭᱮᱛ ᱪᱩᱱᱟᱣ ᱦᱩᱭᱩᱜ ᱠᱟᱱᱟ ᱜᱚᱢᱠᱮ ᱥᱟᱞᱠᱷᱟᱱ ᱢᱩᱨᱢᱩ ᱢᱟᱫᱽᱫᱷᱚᱢ ᱛᱮ, ᱛᱚ ᱱᱚᱣᱟ ᱠᱚ ᱡᱤᱱᱤᱥ ᱟᱢ ᱚᱞ ᱨᱟᱠᱟᱵ ᱢᱮ ᱢᱮᱱᱛᱮ ᱵᱤᱨᱮᱱᱫᱨᱚ ᱠᱩᱢᱟᱨ ᱵᱟᱥᱠᱮ ᱛᱤᱠᱤᱱ ᱥᱟᱞᱟᱜ ᱞᱤᱧ ᱜᱟᱞᱢᱟᱨᱟᱜ ᱠᱟᱱ ᱛᱟᱦᱮᱸᱫ᱾ ᱟᱨ ᱚᱱᱟ ᱥᱟᱶᱛᱮ ᱠᱮᱵᱚᱞ ᱱᱩᱭ ᱥᱟᱞᱠᱷᱟᱱ ᱢᱩᱨᱢᱩ ᱜᱚᱢᱠᱮ ᱛᱤᱠᱤᱱ ᱜᱮ ᱱᱤᱛᱚᱝ ᱦᱚᱸ ᱥᱚᱢᱟᱡᱽ ᱥᱩᱫᱷᱟᱹᱨ ᱨᱮᱭᱟᱜ ᱠᱤᱱ ᱢᱮᱱᱮᱜᱼᱟ, ᱡᱟᱦᱟᱸ ᱫᱚ ᱨᱩᱢᱩᱜ ᱵᱩᱞᱩᱜ ᱰᱟᱸᱰᱚᱢ ᱠᱟᱨᱚᱱ ᱛᱮ ᱚᱲᱟᱜ ᱯᱚᱨᱤᱵᱟᱨ ᱨᱮ ᱚᱥᱟᱱᱛᱤ ᱪᱟᱞᱟᱜ ᱠᱟᱱᱟ, ᱚᱠᱟ ᱟᱹᱛᱩ ᱨᱮ ᱥᱩᱞᱩᱠ ᱵᱟᱝ ᱛᱟᱦᱮᱱ ᱠᱟᱱᱟ᱾ ᱟᱨ ᱚᱱᱟ ᱠᱟᱨᱚᱱ ᱛᱮ ᱛᱮᱦᱮᱧ ᱟᱨ ᱚᱱᱟ ᱡᱟᱦᱟᱸ ᱦᱟᱺᱰᱤ ᱠᱚ ᱱᱤᱥᱟᱹ ᱠᱚ ᱠᱟᱨᱚᱱ ᱛᱮ ᱦᱚᱸ ᱱᱚᱣᱟ ᱟᱵᱚ ᱵᱚᱸᱜᱟ ᱵᱩᱨᱩ ᱦᱚᱸᱠᱚ ᱵᱩᱞ ᱠᱚᱜ ᱠᱟᱱᱟ ᱟᱨ ᱟᱵᱚ ᱧᱩᱧᱩ ᱵᱟᱞᱟ ᱦᱚᱸᱠᱚ ᱵᱩᱞ ᱠᱚᱜ ᱠᱟᱱᱟ᱾ ᱟᱨ ᱱᱚᱣᱟ ᱠᱟᱨᱚᱱ ᱛᱮ ᱟᱵᱚ ᱠᱚᱢ ᱵᱚᱭᱚᱥ ᱨᱮ ᱜᱤᱫᱟᱹᱨ ᱯᱤᱫᱟᱹᱨ ᱦᱚᱸ ᱨᱟᱺᱰᱤ ᱴᱩᱣᱟᱹᱨ ᱜᱤᱰᱤᱜ ᱠᱟᱱᱟ ᱠᱚ᱾ ᱟᱫᱚ ᱱᱚᱝᱠᱟ ᱠᱟᱛᱮ ᱚᱱᱟ ᱫᱚ ᱴᱷᱟᱹᱣᱠᱟᱹ ᱟᱠᱟᱱᱟ᱾ ᱟᱨ ᱜᱟᱯᱟ ᱟᱹᱭᱩᱵ ᱥᱩᱫᱷᱟᱹ ᱛᱮ ᱩᱱᱤ ᱟᱨᱴᱤᱠᱮᱞ ᱮᱢᱚᱜᱼᱟᱭ, ᱟᱨ ᱛᱟᱠᱤ ᱚᱱᱟ ᱯᱚᱢᱯᱞᱮᱴ ᱨᱮᱵᱚ ᱪᱷᱟᱯᱟᱭᱟ᱾ ᱟᱨ ᱡᱟᱦᱟᱸ ᱛᱤᱱᱟᱹᱜ ᱜᱮ ᱚᱞᱚᱜ ᱯᱟᱲᱦᱟᱣ ᱦᱚᱲ, ᱛᱟᱠᱤ ᱠᱟᱸᱛ ᱵᱷᱤᱛ ᱫᱤᱠᱩ ᱛᱟᱞᱟ ᱨᱮᱦᱚᱸ ᱵᱚ ᱪᱟᱨᱪᱟᱭᱟ, ᱛᱟᱠᱤ ᱵᱟᱲᱟᱭ ᱢᱟᱠᱚ ᱡᱮ ᱱᱚᱣᱟ ᱢᱟᱱᱮ ᱥᱟᱫᱷᱤᱱ ᱵᱷᱟᱨᱚᱛ ᱨᱮ 76 ᱥᱟᱞ ᱯᱟᱨᱚᱢᱮᱱᱟ, ᱢᱮᱱᱠᱷᱟᱱ ᱥᱤᱵᱩ ᱥᱚᱨᱮᱱ ᱟᱨ ᱱᱩᱭ ᱨᱚᱜᱷᱩᱱᱟᱛᱷ ᱢᱩᱨᱢᱩ ᱜᱮ ᱛᱮᱦᱮᱧ ᱵᱟᱹᱠᱤ ᱦᱚᱲ ᱢᱟᱱᱮ ᱪᱮᱞᱟ ᱠᱚ ᱯᱩᱨᱟᱹ ᱥᱮᱛᱟᱜ ᱟᱹᱭᱩᱵ ᱠᱚ ᱫᱮᱵᱟ ᱥᱮᱵᱟᱭᱮᱫ ᱠᱤᱱᱟ᱾ ᱢᱮᱱᱠᱷᱟᱱ ᱚᱱᱟ ᱩᱱᱠᱩ ᱟᱸᱫᱷᱟ ᱦᱚᱲ, ᱡᱟᱦᱟᱸ ᱟᱸᱫᱷᱟ ᱯᱟᱹᱛᱭᱟᱹᱣ ᱞᱮᱠᱟ ᱢᱮᱱᱟᱜ ᱠᱚ, ᱩᱱᱠᱩ ᱟᱵᱚ ᱵᱚ ᱚᱨ ᱚᱰᱚᱠ ᱠᱚᱣᱟ᱾ ᱟᱨ ᱚᱱᱟ ᱦᱮᱰᱞᱟᱭᱤᱱ ᱨᱮᱫᱚ ᱱᱚᱣᱟ ᱜᱮ ᱢᱮᱱᱚᱜᱚᱜ ᱠᱟᱱᱟ ᱡᱮ ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ ᱠᱷᱚᱱ ᱦᱚᱸ ᱥᱟᱞᱠᱷᱟᱱ ᱢᱩᱨᱢᱩ ᱜᱚᱢᱠᱮ ᱢᱟᱨᱟᱝᱟᱭ᱾ ᱪᱮᱫᱟᱜ ᱥᱮ ᱥᱟᱞᱠᱷᱟᱱ ᱢᱩᱨᱢᱩ ᱫᱚ 1980 ᱠᱷᱚᱱ ᱱᱤᱛ ᱦᱟᱹᱵᱤᱡ ᱟᱡ ᱱᱚᱣᱟ ᱠᱚ ᱠᱟᱹᱢᱤ ᱨᱮ, ᱡᱟᱦᱟᱸ ᱱᱤᱛᱚᱜ ᱞᱤᱧ ᱞᱟᱹᱭ ᱠᱮᱜᱼᱟ, ᱟᱫᱚ ᱚᱱᱟ ᱟᱨᱴᱤᱠᱮᱞ ᱱᱟᱦᱟᱜ ᱵᱮᱱᱟᱣ ᱞᱟᱹᱜᱤᱫ ᱞᱤᱧ ᱢᱮᱱ ᱟᱠᱟᱫ ᱠᱤᱱᱟ᱾ ᱟᱫᱚ ᱜᱚᱢᱠᱮ, ᱱᱚᱜᱼᱚ ᱱᱚᱝᱠᱟ ᱠᱟᱛᱷᱟ᱾ ᱟᱨ ᱟᱵᱚ ᱱᱤᱛᱚᱜᱟᱜ ᱚᱠᱛᱚ ᱨᱮ ᱚᱱᱟ ᱯᱚᱢᱯᱞᱮᱴ ᱟᱫᱷᱟᱨ ᱛᱮ ᱟᱨ ᱱᱩᱠᱩ ᱯᱩᱞᱤᱥ ᱯᱨᱚᱥᱟᱥᱚᱱ ᱠᱚᱵᱚ ᱥᱚᱡᱟᱜᱽ ᱠᱚᱣᱟ, ᱛᱟᱠᱤ ᱟᱵᱚᱣᱟᱜ ᱠᱟᱛᱷᱟ ᱵᱚ ᱞᱟᱹᱭ ᱟᱠᱚ ᱠᱷᱟᱱ ᱚᱴᱳᱢᱮᱴᱤᱠ ᱩᱱᱠᱩ ᱠᱚ ᱵᱤᱪᱟᱹᱨᱟ᱾ ᱟᱨ ᱵᱤᱪᱟᱹᱨ ᱠᱟᱛᱮ ᱟᱵᱚᱣᱟᱜ ᱱᱚᱣᱟ ᱡᱟᱦᱟᱸ ᱟᱵᱚᱣᱟᱜ ᱠᱩᱠᱢᱩ ᱢᱮᱱᱟᱜᱼᱟ, ᱠᱤ ᱟᱵᱚ ᱡᱟᱦᱟᱸ ᱴᱟᱨᱜᱮᱴ ᱢᱮᱱᱟᱜᱼᱟ, ᱜᱚᱢᱠᱮ ᱛᱤᱠᱤᱱᱟᱜ ᱠᱩᱠᱢᱩ ᱢᱮᱱᱟᱜᱼᱟ, ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱱᱚᱣᱟ ᱠᱚ ᱵᱟᱧᱪᱟᱣ ᱟᱨ ᱥᱚᱝᱵᱤᱫᱷᱟᱱ ᱨᱮᱭᱟᱜ ᱡᱩᱲᱩ, ᱤᱱᱟᱹ ᱠᱷᱟᱱ ᱟᱵᱚ ᱵᱚᱱ ᱧᱟᱢ ᱫᱟᱲᱮᱭᱟᱜᱼᱟ, ᱤᱧᱟᱹᱜ ᱵᱤᱪᱟᱹᱨ ᱞᱮᱠᱟᱛᱮ᱾ ᱟᱫᱚ ᱴᱷᱤᱠ ᱜᱮᱭᱟ ᱜᱚᱢᱠᱮ, ᱢᱟ ᱱᱚᱰᱮ ᱜᱮ ᱤᱧ ᱠᱷᱟᱴᱚ ᱛᱤᱧ ᱛᱷᱩᱠᱟᱹᱢ ᱫᱚᱦᱚ ᱠᱮᱜᱼᱟ᱾ ᱡᱚᱦᱟᱨ᱾ ᱡᱚᱦᱟᱨ᱾ ᱤᱛᱷᱚ ᱢᱟᱹᱡᱷᱤ ᱜᱚᱢᱠᱮ ᱛᱟᱵᱚ, ᱥᱚᱵ ᱰᱤᱵᱷᱤᱡᱚᱱᱟᱞ ᱥᱮᱸᱜᱮᱞ ᱯᱨᱮᱥᱤᱰᱮᱱᱴ ᱠᱚᱨᱚᱧᱡᱤᱭᱟᱹ, ᱵᱤᱥᱛᱟᱨ ᱛᱮ ᱟᱹᱠᱤᱱᱟᱜ ᱠᱟᱛᱷᱟ ᱥᱟᱞᱟᱜ ᱛᱮ ᱟᱭᱰᱤᱭᱟ ᱦᱚᱸᱠᱤᱱ ᱞᱟᱹᱭ ᱛᱚᱨᱟ ᱠᱮᱜᱼᱟ ᱡᱮ ᱪᱮᱫ ᱞᱮᱠᱟ ᱱᱚᱣᱟ ᱵᱤᱪᱟᱹᱨ ᱯᱟᱥᱱᱟᱣ ᱞᱮᱠᱷᱟᱱ ᱟᱵᱚ ᱱᱩᱠᱤᱱ ᱵᱟᱨᱭᱟ ᱜᱩᱨᱩ ᱠᱷᱚᱱ ᱦᱚᱲ ᱠᱚ ᱚᱰᱚᱠᱚᱜᱼᱟ᱾ ᱟᱫᱚ ᱴᱷᱤᱠ ᱜᱮᱭᱟ ᱛᱟᱵᱚᱱ ᱢᱟ, ᱯᱤᱛᱷᱚ ᱢᱟᱹᱡᱷᱤ ᱜᱚᱢᱠᱮ ᱛᱤᱠᱤᱱᱟᱜ ᱠᱟᱛᱷᱟ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱱᱮᱛᱟ ᱠᱚ ᱢᱮᱱᱟᱜ ᱵᱚᱱᱟ, ᱢᱟᱹᱭᱤᱠ ᱴᱷᱤᱠ ᱠᱟᱛᱮ ᱠᱟᱛᱷᱟ ᱵᱚ ᱫᱚᱦᱚᱭ ᱢᱟ᱾ ᱟᱵᱚ ᱛᱟᱞᱟᱨᱮ ᱠᱟᱛᱷᱟ ᱠᱤᱱ ᱫᱚᱦᱚ ᱠᱮᱜᱼᱟ, ᱟᱵᱚ ᱵᱚ ᱟᱸᱡᱚᱢ ᱠᱮᱜᱼᱟ᱾ ᱟᱫᱚ ᱱᱤᱛᱚᱜ ᱛᱟᱵᱚ ᱟᱵᱚ ᱛᱟᱞᱟᱨᱮ ᱛᱤᱠᱤᱱ ᱛᱩᱞ ᱠᱮᱜᱼᱟ ᱥᱮᱸᱜᱮᱞ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱ ᱜᱚᱢᱠᱮ ᱛᱤᱠᱤᱱ᱾ ᱢᱟ ᱜᱚᱢᱠᱮ, ᱢᱟᱹᱭᱤᱠ ᱡᱷᱤᱡ ᱠᱟᱛᱮ ᱠᱟᱛᱷᱟ ᱫᱚᱦᱚᱭ ᱛᱟᱵᱚᱱ ᱵᱤᱱ᱾ ᱛᱚ ᱡᱚᱦᱟᱨ, ᱛᱮᱦᱮᱧᱟᱜ ᱱᱚᱣᱟ ᱥᱤᱸᱜᱟᱹᱲ ᱡᱩᱢ ᱨᱮ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱮᱭᱟᱭ ᱨᱟᱡᱽ ᱠᱷᱚᱱ ᱥᱮᱞᱮᱫ ᱟᱠᱟᱱ ᱡᱚᱛᱚ ᱠᱚᱜᱮ ᱤᱧ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ ᱟᱨ ᱥᱮᱸᱜᱮᱞ ᱡᱚᱦᱟᱨ ᱛᱮᱦᱮᱧᱟᱜ ᱱᱚᱣᱟ ᱥᱤᱸᱜᱟᱹᱲ ᱵᱮᱲᱟ ᱨᱮ᱾ ᱛᱚ, ᱨᱤᱯᱳᱨᱴ ᱞᱮᱠᱟᱛᱮ, ᱦᱚᱞᱟᱱᱚᱜ ᱱᱟᱥᱮᱱᱟᱜ ᱤᱧ ᱞᱟᱹᱭ ᱞᱮᱫ ᱛᱟᱦᱮᱸᱫ, ᱦᱚᱨ ᱨᱤᱧ ᱛᱟᱦᱮᱸ ᱠᱟᱱᱟ᱾ ᱛᱚ, ᱨᱤᱯᱳᱨᱴ ᱫᱚ ᱱᱚᱣᱟ ᱠᱟᱱᱟ ᱡᱮ ᱱᱚᱜᱼᱚᱭ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱵᱤᱪᱟᱹᱨ ᱪᱮ ᱱᱟᱣᱟ ᱩᱭᱦᱟᱹᱨ ᱱᱟᱣᱟ ᱰᱟᱦᱟᱨ ᱞᱮᱠᱟᱛᱮ ᱡᱟᱦᱟᱸ ᱠᱟᱹᱢᱤ ᱦᱚᱨᱟ ᱠᱚ ᱪᱟᱞᱟᱜ ᱠᱟᱱᱟ, ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱛᱚ ᱱᱚᱣᱟ ᱞᱮᱠᱟᱛᱮ ᱡᱟᱦᱟᱸ ᱠᱟᱹᱢᱤ ᱦᱚᱨᱟ ᱱᱚᱜᱼᱚᱭ 5 ᱛᱟᱹᱨᱤᱠᱷ ᱵᱚᱰᱟᱢ ᱨᱮ ᱦᱩᱭᱮᱱ, ᱛᱚ ᱱᱚᱣᱟ ᱫᱚ ᱟᱹᱰᱤ ᱢᱮᱱ ᱜᱟᱱᱚᱜᱼᱟ ᱡᱮ ᱱᱚᱣᱟ ᱢᱤᱫᱴᱟᱝ ᱢᱟᱨᱟᱝ ᱟᱨ ᱤᱛᱤᱦᱟᱥᱤᱠ ᱠᱟᱹᱢᱤ ᱞᱮᱠᱟᱱ ᱦᱩᱭᱩᱜ ᱠᱟᱱᱟ, ᱧᱮᱞ ᱧᱟᱢᱚᱜ ᱠᱟᱱᱟ, ᱡᱟᱦᱟᱸ ᱨᱮ ᱦᱚᱲ ᱠᱷᱟᱥᱠᱟᱨ ᱥᱮᱸᱜᱮᱞ ᱯᱚᱨᱤᱵᱟᱨ ᱠᱚ ᱥᱟᱞᱟᱜ ᱛᱮ ᱚᱱᱟ ᱮᱨᱤᱭᱟ ᱨᱮᱱ ᱟᱵᱚᱨᱮᱱ ᱥᱮᱸᱜᱮᱞ ᱥᱟᱞᱟᱜ ᱜᱟᱛᱮ ᱟᱠᱟᱱ ᱦᱚᱲ ᱠᱚ, ᱵᱟᱹᱠᱤ ᱯᱮᱲᱟ ᱠᱚ ᱡᱟᱦᱟᱸᱭ ᱠᱚ ᱵᱟᱠᱚ ᱥᱮᱸᱜᱮᱞ ᱟᱠᱟᱱ, ᱵᱟᱹᱠᱤ ᱜᱟᱛᱮ ᱠᱚ ᱡᱟᱦᱟᱸᱭ ᱠᱚ ᱵᱟᱠᱚ ᱥᱮᱸᱜᱮᱞ ᱟᱠᱟᱱ, ᱩᱱᱠᱩ ᱞᱟᱹᱜᱤᱫ ᱫᱚ ᱟᱹᱰᱤ ᱢᱤᱫᱴᱟᱝ ᱦᱟᱦᱟᱲᱟ ᱞᱮᱠᱟᱱ ᱡᱤᱱᱤᱥ ᱠᱟᱱ ᱜᱮᱭᱟ᱾ ᱠᱟᱨᱚᱱ ᱠᱚᱢ ᱠᱷᱚᱨᱪᱟ ᱛᱮ, ᱵᱮᱨᱮᱞ ᱫᱟᱜ ᱛᱮ, ᱵᱤᱱᱟᱹ ᱱᱤᱥᱟᱹ ᱛᱮ ᱢᱤᱫᱴᱟᱝ ᱵᱷᱟᱸᱰᱟᱱ ᱠᱟᱹᱢᱤ ᱦᱚᱨᱟ ᱟᱹᱰᱤ ᱱᱟᱯᱟᱭ ᱥᱟᱺᱦᱤᱡ ᱯᱟᱨᱚᱢ ᱫᱟᱲᱮᱭᱟᱜ ᱠᱟᱱᱟ, ᱡᱟᱦᱟᱸ ᱨᱮ ᱥᱟᱸᱜᱮ ᱦᱚᱲ ᱱᱚᱣᱟ ᱠᱚ ᱧᱮᱞ ᱞᱮᱠᱷᱟᱱ ᱚᱱᱟ ᱫᱚ ᱦᱟᱦᱟᱲᱟ ᱨᱮᱠᱚ ᱵᱩᱡᱷᱟᱹᱣ ᱫᱟᱲᱮᱭᱟᱜ ᱜᱮᱭᱟ᱾ ᱟᱫᱚ ᱱᱚᱝᱠᱟᱱᱟᱜ ᱠᱟᱹᱢᱤ ᱡᱟᱦᱟᱸ ᱫᱚ ᱟᱵᱚᱭᱤᱡ ᱵᱞᱚᱠ ᱥᱮᱸᱜᱮᱞ ᱯᱟᱨᱜᱟᱱᱟ ᱥᱩᱱᱤᱞ ᱦᱟᱸᱥᱫᱟᱜᱟᱜ ᱥᱩᱱᱤᱞ ᱢᱩᱨᱢᱩᱣᱟᱜ ᱚᱲᱟᱜ ᱨᱮ ᱦᱩᱭᱮᱱᱟ, ᱡᱟᱦᱟᱸᱭ ᱟᱹᱠᱤᱱᱤᱡ ᱵᱚᱠᱚᱛ ᱠᱚᱲᱟᱭ ᱵᱚᱸᱜᱟ ᱛᱟᱞᱟᱭᱮᱱ ᱛᱟᱭᱱᱚᱢ᱾ ᱛᱚ ᱱᱚᱣᱟ ᱨᱮ ᱱᱚᱝᱠᱟᱱᱟᱜ ᱠᱟᱹᱢᱤ ᱦᱚᱨᱟ ᱛᱮ ᱡᱮᱢᱚᱱ ᱜᱚᱴᱟ ᱟᱵᱚᱨᱤᱱ ᱩᱲᱤᱥᱥᱟ ᱨᱮᱦᱚᱸ ᱱᱚᱝᱠᱟᱱᱟᱜ ᱠᱟᱹᱢᱤ ᱦᱩᱭᱩᱜ ᱠᱟᱱᱟ, ᱵᱟᱝᱜᱟᱞ ᱨᱮᱦᱚᱸ ᱱᱚᱝᱠᱟᱱᱟᱜ ᱠᱟᱹᱢᱤ ᱦᱩᱭᱩᱜ ᱠᱟᱱᱟ, ᱟᱥᱟᱢ ᱠᱚᱨᱮ ᱦᱚᱸ ᱱᱚᱝᱠᱟᱱᱟᱜ ᱠᱟᱹᱢᱤ ᱦᱩᱭᱩᱜ ᱠᱟᱱᱟ᱾ ᱱᱚᱣᱟᱛᱮ ᱚᱠᱟᱴᱟᱜ ᱢᱟᱨᱮ ᱩᱭᱦᱟᱹᱨ, ᱢᱟᱨᱮ ᱰᱟᱦᱟᱨ ᱨᱮᱭᱟᱜ ᱠᱟᱹᱢᱤ, ᱡᱟᱦᱟᱸ ᱫᱚ ᱨᱩᱢᱩᱜ ᱵᱩᱞᱩᱜ ᱨᱮᱭᱟᱜ ᱡᱟᱦᱟᱸ ᱥᱤᱱ ᱠᱚ ᱛᱟᱦᱮᱱ ᱠᱟᱱ ᱛᱟᱦᱮᱸᱫ, ᱱᱚᱣᱟ ᱨᱮᱫᱚ ᱮᱠᱟᱞ ᱜᱮ ᱚᱱᱠᱟᱱ ᱦᱚᱲ ᱱᱟ ᱧᱩ ᱠᱟᱛᱮ ᱚᱸᱰᱮ ᱠᱚ ᱦᱤᱡᱩᱜ ᱠᱟᱱ, ᱱᱟ ᱱᱚᱰᱮ ᱱᱟ ᱱᱤᱥᱟᱹ ᱨᱮᱭᱟᱜ ᱡᱟᱭᱜᱟ ᱱᱟ ᱡᱚᱜᱟᱲ ᱛᱟᱦᱮᱱ ᱠᱟᱱ᱾ ᱛᱚ ᱱᱚᱣᱟ ᱠᱚ ᱟᱹᱰᱤ ᱱᱟᱯᱟᱭ, ᱟᱹᱰᱤ ᱪᱮᱦᱨᱟ ᱟᱵᱚ ᱵᱚ ᱠᱟᱹᱢᱤ ᱫᱟᱲᱮᱭᱟᱜ ᱠᱟᱱᱟ᱾ ᱛᱚ ᱱᱚᱣᱟ ᱫᱚ ᱟᱹᱰᱤ ᱥᱟᱨᱦᱟᱣ ᱟᱵᱚᱭᱤᱡ ᱡᱤᱣᱤᱫ ᱵᱚᱸᱜᱟ, ᱡᱮ ᱱᱚᱣᱟ ᱱᱟᱣᱟ ᱩᱭᱦᱟᱹᱨ, ᱱᱟᱣᱟ ᱰᱟᱦᱟᱨ ᱞᱮᱠᱟᱛᱮ ᱡᱟᱦᱟᱸ ᱠᱟᱹᱢᱤ ᱦᱚᱨᱟ ᱠᱚ ᱦᱩᱭᱩᱜ ᱠᱟᱱᱟ᱾ ᱟᱨ ᱱᱚᱣᱟᱛᱮ ᱡᱮ ᱱᱚᱣᱟ ᱜᱮ ᱥᱚᱢᱟᱡᱽ ᱥᱩᱫᱷᱟᱹᱨ ᱨᱮᱭᱟᱜ ᱢᱤᱫᱴᱟᱝ ᱢᱟᱨᱟᱝ ᱠᱟᱹᱢᱤ ᱟᱨ ᱢᱟᱨᱟᱝ ᱩᱯᱨᱩᱢ ᱟᱹᱞᱤᱧ ᱱᱚᱝᱠᱟ ᱞᱤᱧ ᱧᱮᱞ ᱧᱟᱢᱮᱜᱼᱟ ᱪᱮ ᱞᱤᱧ ᱵᱩᱡᱷᱟᱹᱣ ᱫᱟᱲᱮᱭᱟᱜ ᱠᱟᱱᱟ᱾ ᱟᱨ ᱱᱚᱜᱼᱚᱭ ᱛᱤᱱᱟᱹᱜ ᱜᱟᱱ ᱨᱤᱯᱳᱨᱴ ᱜᱚᱴᱟ ᱯᱟᱲᱟ ᱥᱮᱫ ᱠᱷᱚᱱ ᱜᱮ ᱟᱵᱚ ᱱᱚᱜᱼᱚᱭ ᱵᱚ ᱥᱚᱝᱜᱷᱚᱨᱥᱮᱜᱼᱟ ᱡᱮ ᱵᱟᱝ ᱡᱟᱦᱟᱸ ᱠᱚᱨᱮ ᱠᱚ ᱥᱟᱢᱟᱡᱤᱠ ᱵᱟᱦᱤᱥᱠᱟᱨᱮᱫ ᱠᱚ, ᱡᱟᱦᱟᱸ ᱠᱚᱨᱮ ᱦᱟᱥᱟ ᱠᱟᱨᱚᱱ ᱛᱮ ᱱᱚᱜᱼᱚᱭ ᱡᱮ ᱰᱟᱹᱱ ᱞᱮᱠᱟᱱᱟᱜ ᱢᱟᱢᱞᱟ ᱜᱚᱴᱟ ᱜᱮ ᱥᱟᱢᱟᱝᱚᱜ ᱠᱟᱱ, ᱱᱚᱣᱟ ᱫᱚ ᱢᱤᱫᱴᱟᱝ ᱥᱚᱢᱟᱡᱽ ᱨᱮ ᱦᱤᱸᱥᱟᱹ-ᱥᱩᱭᱟᱹ ᱟᱨ ᱯᱚᱥᱲᱟ ᱞᱮᱠᱟᱱᱟᱜ ᱢᱟᱢᱞᱟ ᱡᱟᱱᱟᱢᱚᱜ ᱠᱟᱱᱟ᱾ ᱛᱚ ᱱᱚᱣᱟ ᱠᱚᱨᱮ ᱟᱵᱚ ᱱᱚᱜᱼᱚᱭ ᱛᱷᱟᱱᱟ ᱪᱮ ᱯᱨᱚᱥᱟᱥᱚᱱ ᱫᱷᱟᱹᱨᱤᱡ ᱡᱟᱦᱟᱸ ᱠᱟᱛᱷᱟ ᱠᱚᱵᱚ ᱤᱫᱤᱭᱮᱫ, ᱱᱚᱣᱟ ᱦᱚᱸ ᱢᱟᱨᱮ ᱩᱭᱦᱟᱹᱨ ᱢᱟᱨᱮ ᱰᱟᱦᱟᱨ ᱨᱮᱭᱟᱜ ᱜᱮ ᱦᱤᱸᱥᱟᱹ-ᱥᱩᱭᱟᱹ ᱠᱟᱨᱚᱱ ᱛᱮ ᱱᱚᱝᱠᱟᱱᱟᱜ ᱠᱚ ᱡᱟᱱᱟᱢ ᱟᱠᱟᱱᱟ᱾ ᱢᱮᱱᱠᱷᱟᱱ ᱱᱤᱛᱚᱜ ᱟᱵᱚᱭᱤᱡ ᱡᱤᱣᱤᱫ ᱵᱚᱸᱜᱟ ᱢᱟᱨᱜᱽᱫᱚᱨᱥᱚᱱ ᱨᱮ, ᱟᱡᱟᱜ ᱢᱟᱨᱜᱽᱫᱚᱨᱥᱚᱱ ᱠᱟᱨᱚᱱ ᱛᱮᱜᱮ ᱟᱵᱚ ᱥᱟᱦᱚᱥ ᱵᱚ ᱧᱟᱢᱮᱜᱼᱟ᱾ ᱟᱨ ᱵᱟᱝᱠᱷᱟᱱ ᱱᱚᱝᱠᱟᱱᱟᱜ ᱠᱟᱹᱢᱤ ᱦᱚᱨᱟ ᱫᱚ ᱢᱟᱲᱟᱝ ᱥᱮᱫ ᱛᱤᱥ ᱦᱚᱸ ᱵᱟᱝ ᱦᱩᱭ ᱟᱠᱟᱱ ᱛᱟᱦᱮᱸᱫ᱾ ᱟᱨ ᱡᱟᱦᱟᱸᱭ ᱜᱮᱵᱚ ᱥᱟᱞᱟᱜ ᱜᱮ ᱱᱚᱝᱠᱟᱱᱟᱜ ᱵᱟᱹᱲᱤᱡ ᱠᱟᱹᱢᱤ ᱦᱩᱭᱩᱜ ᱠᱟᱱ ᱠᱷᱟᱱ ᱥᱟᱸᱜᱮ ᱦᱚᱲ ᱵᱚ ᱠᱚᱭᱚᱜ ᱟᱠᱟᱫᱮᱭᱟ, ᱧᱮᱞ ᱟᱠᱟᱫᱮᱭᱟ᱾ ᱢᱮᱱᱠᱷᱟᱱ ᱱᱤᱛᱚᱜ ᱫᱚ ᱵᱟᱝ, ᱥᱮᱸᱜᱮᱞ ᱩᱱᱠᱩ ᱡᱚᱛᱚ ᱦᱚᱲ ᱞᱟᱹᱜᱤᱫ ᱜᱮ, ᱪᱟᱦᱮ ᱥᱮᱸᱜᱮᱞ ᱥᱟᱞᱟᱜ ᱢᱮᱱᱟᱭ, ᱪᱟᱦᱮ ᱥᱮᱸᱜᱮᱞ ᱥᱟᱞᱟᱜ ᱵᱟᱹᱱᱩᱜ ᱮ, ᱢᱮᱱᱠᱷᱟᱱ ᱥᱮᱸᱜᱮᱞ ᱡᱚᱛᱚ ᱦᱚᱲ ᱞᱟᱹᱜᱤᱫ ᱱᱚᱣᱟ ᱥᱚᱢᱟᱡᱽ ᱥᱩᱫᱷᱟᱹᱨ ᱞᱟᱹᱜᱤᱫ ᱮ ᱛᱤᱸᱜᱩ ᱫᱟᱨᱟᱢ ᱨᱮ ᱢᱮᱱᱟᱭᱟ᱾ ᱱᱚᱣᱟ ᱫᱚ ᱢᱤᱫᱴᱟᱝ ᱟᱹᱰᱤ ᱥᱟᱨᱦᱟᱣ ᱡᱚᱝ ᱠᱟᱛᱷᱟ᱾ ᱫᱚᱥᱟᱨ ᱫᱚ ᱱᱚᱣᱟ ᱡᱮ ᱱᱤᱛᱚᱜ ᱚᱠᱟᱴᱟᱜ ᱜᱟᱹᱦᱤᱨ ᱵᱤᱪᱟᱹᱨ ᱪᱟᱞᱟᱜ ᱠᱟᱱ ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ, ᱡᱟᱦᱟᱸ ᱠᱟᱨᱚᱱ ᱛᱮ ᱫᱷᱟᱹᱨᱛᱤ ᱡᱟᱠᱟᱛ ᱨᱮ ᱢᱮᱱ ᱜᱟᱱᱚᱜᱼᱟ, ᱱᱤᱛᱚᱜ ᱫᱷᱟᱹᱨᱤᱡ ᱫᱚ ᱱᱟᱦᱟᱜ ᱥᱟᱸᱜᱮ ᱟᱹᱫᱤᱵᱟᱹᱥᱤ ᱠᱚ ᱪᱮ ᱥᱟᱱᱛᱟᱲ ᱠᱚ ᱱᱩᱠᱤᱱᱟᱜ ᱡᱟᱦᱟᱸ ᱜᱮ ᱟᱸᱫᱷᱟ ᱯᱟᱹᱛᱭᱟᱹᱣ ᱨᱮ ᱥᱟᱸᱜᱮ ᱦᱚᱲ ᱢᱮᱱᱟᱜ ᱠᱚᱣᱟ᱾ ᱟᱨ ᱟᱵᱚ ᱦᱚᱸ ᱚᱱᱠᱟ ᱜᱮ ᱢᱮᱱ ᱜᱟᱱᱚᱜᱼᱟ, ᱢᱟᱲᱟᱝ ᱥᱮᱫ ᱫᱚ ᱚᱱᱟ ᱟᱸᱫᱷᱟ ᱯᱟᱹᱛᱭᱟᱹᱣ ᱨᱮᱜᱮ ᱛᱟᱦᱮᱸ ᱠᱟᱱ ᱞᱮᱠᱟᱱ ᱠᱟᱛᱷᱟ ᱠᱟᱱᱟ, ᱡᱟᱦᱟᱸᱛᱮ ᱥᱟᱦᱚᱥ ᱠᱮ ᱥᱟᱛᱷ ᱡᱟᱦᱟᱸ ᱵᱤᱪᱟᱹᱨ ᱨᱮᱭᱟᱜ ᱠᱟᱛᱷᱟ ᱠᱟᱱᱟ, ᱡᱮ ᱵᱟᱝ ᱥᱤᱵᱩ ᱥᱚᱨᱮᱱ ᱡᱟᱦᱟᱸᱭ ᱫᱤᱥᱚᱢ ᱜᱩᱨᱩ ᱧᱩᱛᱩᱢ ᱛᱮ ᱱᱟᱢᱰᱟᱠᱚᱜ ᱠᱟᱱ ᱪᱮ ᱧᱩᱛᱩᱢᱚᱜ ᱠᱟᱱ, ᱱᱩᱭᱟᱜ ᱟᱹᱫᱤᱵᱟᱹᱥᱤ ᱥᱚᱢᱟᱡᱽ ᱞᱟᱹᱜᱤᱫ ᱪᱮᱫ ᱮᱱᱮᱢ ᱢᱮᱱᱟᱜᱼᱟ ᱟᱨ ᱨᱚᱜᱷᱩᱱᱟᱛᱷ ᱢᱩᱨᱢᱩᱣᱟᱜ ᱪᱮᱫ ᱮᱱᱮᱢ ᱢᱮᱱᱟᱜᱼᱟ, ᱱᱚᱣᱟ ᱟᱵᱚ ᱱᱤᱛᱚᱜ ᱵᱚ ᱵᱟᱲᱟᱭ ᱧᱟᱢ ᱠᱮᱜᱼᱟ, ᱵᱩᱡᱷᱟᱹᱣ ᱧᱟᱢ ᱠᱮᱜᱼᱟ ᱵᱚ ᱱᱚᱣᱟ ᱨᱮᱭᱟᱜ ᱢᱤᱫᱴᱟᱝ ᱱᱤᱪᱚᱲ, ᱡᱮ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱢᱟᱝ ᱨᱮᱫᱚ ᱱᱩᱠᱤᱱᱟᱜ ᱡᱟᱦᱟᱸ ᱚᱱᱟ ᱠᱟᱹᱢᱤ, ᱚᱱᱟ ᱫᱚ ᱮᱠᱟᱞ ᱟᱹᱫᱤᱵᱟᱹᱥᱤ ᱥᱚᱢᱟᱡᱽ ᱜᱩᱡᱩᱜ ᱰᱟᱦᱟᱨ ᱥᱮᱫ ᱜᱮᱠᱤᱱ ᱤᱫᱤᱭᱟᱠᱟᱫᱼᱟ, ᱡᱟᱦᱟᱸ ᱠᱟᱨᱚᱱ ᱛᱮ ᱥᱤᱵᱩ ᱥᱚᱨᱮᱱ 3.5 ᱠᱟᱨᱳᱲ ᱴᱟᱠᱟ ᱛᱮ ᱡᱷᱟᱲᱠᱷᱚᱸᱰ ᱵᱚᱫᱚᱞ ᱛᱮ ᱦᱟᱛᱟᱣ ᱠᱮᱜᱼᱟᱭ᱾ ᱢᱮᱱᱠᱷᱟᱱ ᱥᱟᱸᱜᱮ ᱦᱚᱲ ᱥᱤᱵᱩ ᱥᱚᱨᱮᱱ ᱟᱜ ᱥᱟᱨ ᱨᱮᱜᱮ ᱵᱚᱸᱜᱟ ᱠᱟᱱᱟᱭ, ᱮᱢᱟᱱ ᱠᱟᱱᱟᱭ ᱢᱮᱱ ᱠᱟᱛᱮ ᱟᱵᱚ ᱠᱚ ᱟᱸᱫᱷᱟ ᱟᱠᱟᱫ ᱵᱚᱱᱟ᱾ ᱢᱮᱱᱠᱷᱟᱱ ᱱᱤᱛᱚᱜ ᱟᱵᱚ ᱵᱚ ᱵᱟᱲᱟᱭ ᱧᱟᱢᱮᱜᱼᱟ ᱟᱨ ᱵᱚ ᱵᱩᱡᱷᱟᱹᱣ ᱧᱟᱢᱮᱜᱼᱟ ᱡᱮ ᱢᱤᱫᱴᱤᱡ ᱞᱳᱠᱥᱚᱵᱷᱟ ᱨᱤᱱᱤᱡ ᱥᱟᱝᱥᱚᱫ ᱟᱨ ᱢᱤᱫᱴᱤᱡ ᱯᱟᱨᱴᱤ ᱨᱤᱱᱤᱡ ᱱᱮᱛᱟ ᱟᱡ ᱮ ᱤᱪᱪᱷᱟᱭ ᱠᱷᱟᱱ ᱪᱮᱫ ᱵᱟᱭ ᱪᱮᱠᱟ ᱫᱟᱲᱮᱭᱟᱜᱼᱟ ᱟᱡ ᱨᱤᱱ ᱦᱚᱲ ᱞᱟᱹᱜᱤᱫ, ᱟᱡᱟᱜ ᱥᱚᱢᱟᱡᱽ ᱞᱟᱹᱜᱤᱫ ᱡᱚᱛᱚᱣᱟᱜ ᱮ ᱦᱟᱥᱤᱞ ᱫᱟᱲᱮᱭᱟᱜᱼᱟ᱾ ᱢᱮᱱᱠᱷᱟᱱ ᱩᱱᱤ ᱵᱟᱯᱲᱩ ᱡᱟᱦᱟᱸᱭ, ᱡᱟᱦᱟᱸ ᱫᱚ ᱢᱮᱱ ᱜᱟᱱᱚᱜᱼᱟ ᱡᱮ ᱱᱚᱜᱼᱚᱭ ᱦᱟᱥᱟ ᱟᱨ ᱵᱷᱟᱥᱟ ᱫᱚ ᱥᱚᱨᱚᱜ ᱠᱷᱚᱱ ᱦᱚᱸ ᱢᱟᱨᱟᱝᱟ᱾ ᱢᱮᱱᱠᱷᱟᱱ ᱡᱟᱦᱟᱸᱴᱟᱜ ᱢᱟᱨᱟᱝ ᱠᱟᱛᱷᱟ, ᱦᱟᱥᱟ ᱟᱨ ᱵᱷᱟᱥᱟ ᱵᱚᱫᱚᱞ ᱡᱟᱦᱟᱸᱭ ᱱᱮᱛᱟ ᱪᱮ ᱡᱟᱦᱟᱸᱭ ᱯᱟᱨᱴᱤ ᱜᱮ ᱡᱩᱫᱤ ᱱᱤᱞᱟᱹᱢᱟᱭ ᱟᱡᱟᱜ ᱡᱟᱱᱟᱢ ᱫᱤᱥᱚᱢ ᱪᱮ ᱟᱡ ᱨᱤᱱ ᱦᱚᱲ, ᱛᱚ ᱱᱚᱣᱟ ᱠᱷᱚᱱ ᱵᱟᱭᱢᱟᱱ ᱫᱚ ᱟᱨ ᱵᱟᱝ ᱦᱩᱭ ᱫᱟᱲᱮᱭᱟᱜᱼᱟ᱾ ᱡᱟᱦᱟᱸ ᱱᱤᱛᱚᱜ ᱟᱵᱚ ᱠᱚᱦᱚᱸ ᱵᱚᱱ ᱧᱮᱞ ᱧᱟᱢᱮᱜᱼᱟ, ᱱᱚᱜᱼᱚᱭ ᱡᱮ ᱵᱟᱨ ᱵᱟᱨ 5 ᱡᱟᱱᱩᱣᱟᱨᱤ 2023 ᱢᱟᱨᱟᱝ ᱵᱩᱨᱩ ᱟᱹᱠᱷᱨᱤᱧ ᱨᱮᱭᱟᱜ ᱠᱟᱛᱷᱟ, ᱛᱚ ᱮᱱᱠᱷᱟᱱ ᱪᱮᱫ ᱞᱮᱠᱟᱨᱮ ᱥᱤᱵᱩ ᱥᱚᱨᱮᱱᱮ ᱢᱟᱨᱟᱝᱟ ᱪᱮ ᱪᱮᱫ ᱞᱮᱠᱟᱨᱮ ᱥᱤᱵᱩ ᱥᱚᱨᱮᱱ ᱥᱚᱢᱟᱡᱽ ᱞᱟᱹᱜᱤᱫ ᱮ ᱠᱟᱹᱢᱤ ᱟᱠᱟᱫᱼᱟ? ᱟᱨ ᱥᱟᱞᱟᱜ ᱛᱮ ᱱᱚᱜᱼᱚᱭ ᱡᱟᱦᱟᱸ ᱚᱞ ᱜᱩᱨᱩ ᱜᱚᱢᱠᱮᱭᱟᱜ ᱠᱟᱛᱷᱟ, ᱢᱟᱱᱮ ᱢᱤᱫ ᱦᱚᱲ ᱚᱞᱮ ᱚᱰᱚᱠ ᱠᱮᱫ ᱠᱷᱟᱱ ᱜᱮ ᱟᱵᱚ ᱵᱚ ᱞᱟᱹᱴᱤᱡ ᱵᱟᱲᱟ ᱠᱮᱜᱼᱟ, ᱱᱩᱭ ᱫᱚᱭ ᱵᱚᱸᱜᱟ ᱜᱮ ᱠᱟᱱᱟ, ᱢᱟᱹᱱᱢᱤ ᱨᱩᱯ ᱛᱮ, ᱱᱩᱭ ᱫᱚ ᱦᱚᱲ ᱫᱚᱭ ᱵᱟᱝ ᱠᱟᱱᱟ᱾ ᱟᱨᱮ, ᱱᱚᱣᱟ ᱫᱤᱥᱚᱢ, ᱱᱚᱣᱟ ᱫᱷᱟᱹᱨᱛᱤ ᱨᱮ ᱵᱷᱟᱥᱟ ᱞᱟᱹᱜᱤᱫ ᱦᱚᱲ ᱠᱚ ᱜᱚᱯᱚᱡ ᱮᱱᱟ, ᱫᱤᱥᱚᱢ ᱞᱟᱹᱜᱤᱫ ᱦᱚᱲ ᱠᱚ ᱜᱚᱯᱚᱡ ᱮᱱᱟ, ᱡᱤᱣᱤ ᱠᱚ ᱟᱞᱟᱭ ᱠᱮᱜᱼᱟ, ᱱᱟᱜᱟᱢ ᱵᱮᱱᱟᱣ ᱮᱱᱟ᱾ ᱢᱮᱱᱠᱷᱟᱱ ᱢᱤᱫ ᱦᱚᱲ ᱚᱞ ᱚᱠᱷᱚᱨᱮ ᱚᱰᱚᱠ ᱠᱮᱜᱼᱟ ᱟᱨ ᱚᱱᱟ ᱠᱟᱨᱚᱱ ᱛᱮᱜᱮ ᱩᱱᱤ ᱵᱚᱸᱜᱟᱭ ᱩᱯᱮᱞ ᱮᱱᱟ ᱥᱚᱢᱟᱡᱽ ᱛᱟᱞᱟᱨᱮ᱾ ᱟᱫᱚ ᱛᱤᱱᱟᱹᱜ ᱟᱸᱫᱷᱟ ᱯᱟᱹᱛᱭᱟᱹᱣ ᱞᱮᱠᱟᱱ ᱠᱟᱛᱷᱟ᱾ ᱢᱮᱱᱠᱷᱟᱱ ᱡᱟᱦᱟᱸᱭ ᱦᱚᱲ 1980 ᱪᱮ ᱡᱩᱣᱟᱹᱱ ᱵᱮᱲᱟ ᱠᱷᱚᱱ ᱵᱷᱟᱨᱚᱛ ᱡᱟᱠᱟᱛ ᱥᱟᱱᱛᱟᱞ ᱪᱮ ᱟᱹᱫᱤᱵᱟᱹᱥᱤ ᱥᱚᱢᱟᱡᱽ ᱞᱟᱹᱜᱤᱫ ᱫᱤᱥᱚᱢ ᱫᱤᱥᱚᱢ, ᱡᱟᱦᱟᱸ ᱫᱚ ᱱᱤᱛᱚᱜ ᱮᱭᱟᱭ ᱨᱟᱡᱽ ᱨᱮ ᱟᱵᱚ ᱵᱚ ᱥᱮᱴᱮᱨᱮᱱᱟ᱾ ᱟᱹᱫᱤᱵᱟᱹᱥᱤ ᱦᱟᱥᱟ ᱵᱷᱟᱥᱟ, ᱡᱟᱹᱛᱤ ᱫᱷᱚᱨᱚᱢ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱠᱚ ᱵᱟᱧᱪᱟᱣ ᱞᱟᱹᱜᱤᱫ᱾ ᱛᱚ ᱪᱮᱫᱟᱜ ᱵᱟᱝᱢᱟ ᱩᱱᱤ ᱫᱤᱥᱚᱢ ᱜᱩᱨᱩ ᱪᱮ ᱩᱞ ᱜᱩᱨᱩ ᱠᱷᱚᱱ ᱦᱚᱸ ᱢᱟᱨᱟᱝᱟᱭ ᱟᱵᱚᱭᱤᱡ ᱵᱷᱟᱨᱚᱛ ᱫᱤᱥᱚᱢ ᱨᱤᱱᱤᱡ ᱟᱹᱫᱤᱵᱟᱹᱥᱤ, ᱡᱟᱦᱟᱸᱭ ᱫᱚ ᱟᱹᱫᱤᱵᱟᱹᱥᱤ ᱠᱚᱭᱤᱡ ᱡᱤᱣᱤᱫ ᱵᱚᱸᱜᱟ, ᱢᱟᱱᱚᱛᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱛᱚ ᱛᱮᱦᱮᱧ ᱱᱚᱣᱟ ᱠᱟᱛᱷᱟ ᱜᱟᱹᱦᱤᱨ ᱥᱟᱺᱦᱤᱡ ᱥᱟᱱᱟᱢ ᱠᱟᱨᱡᱽᱠᱟᱨᱛᱟ ᱠᱚ, ᱡᱟᱦᱟᱸᱛᱮ ᱱᱚᱣᱟ ᱥᱚᱢᱟᱡᱽ ᱵᱚᱫᱚᱞ ᱨᱮ ᱪᱮ ᱱᱚᱣᱟ ᱟᱸᱫᱷᱟ ᱯᱟᱹᱛᱭᱟᱹᱣ ᱠᱷᱚᱱ ᱥᱟᱦᱟᱭ ᱞᱟᱹᱜᱤᱫ, ᱧᱩᱛᱟᱹᱛ ᱠᱷᱚᱱ ᱢᱟᱨᱥᱟᱞ ᱥᱮᱫ ᱟᱹᱜᱩᱭ ᱞᱟᱹᱜᱤᱫ ᱟᱵᱚ ᱱᱚᱝᱠᱟᱱᱟᱜ ᱠᱟᱹᱢᱤ, ᱱᱚᱝᱠᱟᱱᱟᱜ ᱵᱤᱪᱟᱹᱨ ᱥᱟᱢᱟᱝ ᱠᱟᱛᱮ ᱟᱵᱚ ᱵᱚ ᱞᱟᱦᱟᱜᱼᱟ᱾ ᱰᱷᱮᱨ ᱫᱤᱱ ᱫᱚ ᱵᱟᱝ ᱞᱟᱜᱟᱜᱼᱟ ᱱᱚᱣᱟ ᱯᱚᱨᱤᱵᱚᱨᱛᱚᱱ ᱟᱹᱜᱩᱭ ᱨᱮ, ᱢᱮᱱᱠᱷᱟᱱ ᱢᱚᱱᱮ ᱨᱮ ᱵᱤᱥᱣᱟᱥ ᱡᱟᱜᱟᱣ ᱠᱟᱛᱮ ᱟᱵᱚ ᱠᱟᱹᱢᱤ ᱨᱮᱵᱚ ᱟᱬᱜᱚᱱᱟ, ᱠᱟᱹᱢᱤ ᱨᱮᱵᱚ ᱧᱮᱞ ᱧᱟᱢ ᱞᱮᱱᱠᱷᱟᱱ ᱜᱮ ᱱᱚᱣᱟ ᱟᱵᱚ ᱵᱚ ᱪᱮᱧᱡᱽ ᱫᱟᱲᱮᱭᱟᱜᱼᱟ᱾ ᱟᱫᱚ ᱢᱟ ᱱᱤᱭᱟᱹ ᱵᱟᱨ ᱠᱟᱛᱷᱟ ᱜᱮ ᱢᱮᱱ ᱠᱟᱛᱮ ᱤᱧᱟᱹᱜ ᱠᱟᱛᱷᱟ ᱱᱚᱰᱮ ᱜᱮᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱥᱮᱸᱜᱮᱞ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱨᱤᱯᱳᱨᱴ ᱥᱟᱞᱟᱜ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱢᱟ ᱛᱟᱵᱚ ᱱᱤᱛᱚᱜ ᱥᱩᱱᱟᱹᱨᱟᱢ ᱥᱚᱨᱮᱱ ᱜᱚᱢᱠᱮ ᱛᱤᱠᱤᱱ ᱛᱟᱭᱚᱢ ᱛᱟᱭᱚᱢ ᱛᱮ ᱵᱟᱨ ᱦᱚᱲ ᱛᱟᱵᱚ ᱜᱚᱢᱠᱮ ᱟᱨ ᱢᱟᱰᱟᱢ ᱛᱟᱵᱚ ᱟᱹᱵᱤᱱ ᱢᱟᱭᱤᱠ ᱵᱤᱱ ᱡᱷᱤᱡ ᱟᱠᱟᱫᱼᱟ᱾ ᱟᱫᱚ ᱢᱟᱰᱟᱢ ᱢᱟ ᱢᱟᱞᱚ ᱢᱟᱰᱟᱢ, ᱢᱚᱦᱤᱞᱟ ᱢᱳᱨᱪᱟ ᱥᱚᱵᱷᱟᱯᱚᱛᱤ ᱳᱰᱤᱥᱟ, ᱟᱹᱵᱤᱱᱟᱜ ᱠᱟᱛᱷᱟ ᱫᱚᱦᱚᱭ ᱛᱟᱵᱚᱱ ᱵᱤᱱ᱾ ᱥᱟᱱᱟᱢ ᱠᱚ ᱡᱚᱦᱟᱨ᱾ ᱟᱸᱡᱚᱢᱚᱜ ᱠᱟᱱᱟ ᱯᱟᱞᱮ ᱱᱟᱨᱟᱱ ᱜᱚᱢᱠᱮ? ᱡᱚᱦᱟᱨ ᱢᱟᱰᱟᱢ, ᱟᱹᱰᱤ ᱵᱮᱥ ᱟᱸᱡᱚᱢᱚᱜ ᱠᱟᱱᱟ᱾ ᱟᱪᱪᱷᱟ, ᱱᱚᱣᱟ ᱵᱟᱭ ᱜᱟᱱᱚᱜ ᱠᱟᱱ ᱤᱫᱤ ᱛᱮᱜᱮ ᱡᱷᱤᱡ ᱮᱱᱟ, ᱟᱡ ᱛᱮᱜᱮ ᱡᱷᱤᱡ ᱟᱠᱟᱱᱟ᱾ ᱟᱫᱚ ᱴᱷᱤᱠ ᱜᱮᱭᱟ, ᱟᱵᱚ ᱛᱟᱞᱟᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱡᱟᱦᱮᱨ ᱟᱭᱳ ᱞᱮᱠᱟᱛᱮ ᱥᱩᱢᱤᱛᱨᱟ ᱢᱮᱰᱟᱢ, ᱤᱧ ᱯᱟᱦᱴᱟ ᱠᱷᱚᱱ ᱜᱩᱱᱢᱟᱱ ᱥᱮᱸᱜᱮᱞ ᱡᱚᱦᱟᱨ ᱟᱨ ᱮᱭᱟᱭ ᱜᱚᱴᱟᱝ ᱯᱚᱱᱚᱛ ᱨᱮᱱ ᱡᱟᱦᱟᱸ ᱜᱮ ᱞᱤᱰᱟᱨᱥ ᱠᱚ, ᱤᱧ ᱯᱟᱦᱴᱟ ᱠᱷᱚᱱ ᱩᱱᱠᱩ ᱦᱚᱸ ᱦᱩᱞ ᱡᱚᱦᱟᱨ᱾ ᱟᱫᱚ ᱴᱷᱤᱠ ᱜᱮᱭᱟ, ᱮᱛᱚᱦᱚᱵ ᱠᱷᱚᱱ ᱜᱤᱧ ᱟᱸᱡᱚᱢ ᱟᱠᱟᱫᱼᱟ, ᱟᱹᱰᱤ ᱱᱟᱯᱟᱭ ᱴᱚᱯᱤᱠ᱾ ᱛᱮᱦᱮᱧ ᱟᱵᱚ ᱡᱟᱦᱟᱸᱭ ᱠᱚ ᱢᱮᱛᱟᱭ ᱠᱟᱱᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱟᱨ ᱟᱵᱚ ᱡᱟᱦᱟᱸᱭ ᱠᱚ ᱢᱮᱛᱟᱭ ᱠᱟᱱᱟ ᱫᱤᱥᱚᱢ ᱜᱩᱨᱩ, ᱱᱩᱠᱤᱱ ᱵᱟᱨᱭᱟ ᱜᱩᱨᱩ ᱪᱮᱛᱟᱱ ᱠᱷᱚᱱᱟᱜ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱫᱚ ᱟᱵᱚ ᱡᱤᱣᱤᱫ ᱜᱩᱨᱩ ᱵᱚᱱ ᱪᱷᱟᱹᱴᱭᱟᱹᱨ ᱟᱠᱟᱫᱮᱭᱟ᱾ ᱟᱨ ᱩᱱᱟᱹᱜ ᱢᱟᱱᱮ ᱩᱭᱦᱟᱹᱨ ᱵᱤᱪᱟᱹᱨ ᱠᱟᱛᱮᱱ ᱟᱵᱚᱭᱤᱡ ᱫᱚ ᱡᱤᱣᱤᱫ ᱵᱚᱸᱜᱟ ᱢᱮᱱ ᱞᱮᱠᱷᱟᱱ ᱫᱚ ᱡᱚᱛᱚᱣᱟᱜ ᱟᱡᱟᱜ ᱥᱟᱢᱟᱝ ᱨᱮ ᱦᱩᱭ ᱦᱚᱪᱚ ᱟᱠᱟᱫᱼᱟᱭ᱾ ᱚᱱᱟ ᱢᱮᱱᱛᱮ ᱟᱵᱚ ᱛᱮᱦᱮᱧ ᱩᱱᱤ ᱡᱤᱣᱤᱫ ᱵᱚᱸᱜᱟ ᱵᱚ ᱢᱮᱛᱟᱭ ᱠᱟᱱᱟ᱾ ᱟᱨ ᱩᱱᱠᱩ ᱫᱚ ᱦᱚᱲ ᱫᱚᱠᱚ ᱧᱩᱛᱩᱢ ᱟᱠᱟᱫ ᱠᱚᱜᱮᱭᱟ, ᱚᱠᱚᱭ ᱜᱩᱨᱩ ᱜᱚᱢᱠᱮ ᱟᱠᱟᱫᱮᱭᱟ ᱠᱚ, ᱟᱨ ᱵᱟᱝᱠᱷᱟᱱ ᱚᱠᱚᱭ ᱫᱤᱥᱚᱢ ᱜᱩᱨᱩ ᱥᱤᱵᱩ ᱥᱚᱨᱮᱱ ᱟᱠᱟᱫᱮᱭᱟ ᱠᱚ᱾ ᱟᱠᱚᱣᱟᱜ ᱥᱚᱢᱚᱭ ᱨᱮ ᱩᱱᱠᱩ ᱟᱠᱚ ᱞᱮᱠᱟ ᱠᱚ ᱛᱟᱦᱮᱸ ᱠᱟᱱᱟ᱾ ᱟᱨ ᱩᱱ ᱡᱚᱦᱚᱜ ᱫᱚ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱫᱚ ᱟᱠᱚᱣᱟᱜ ᱥᱚᱢᱚᱭ ᱨᱮᱫᱚ ᱵᱟᱝᱠᱤᱱ ᱛᱟᱦᱮᱸ ᱠᱟᱱᱟ᱾ ᱟᱨ ᱱᱤᱛᱚᱜ 1980 ᱠᱷᱚᱱᱟᱜ ᱡᱟᱦᱟᱸ ᱟᱹᱠᱤᱱᱟᱜ ᱥᱴᱩᱰᱮᱱᱴ ᱞᱟᱭᱤᱯᱷ ᱠᱷᱚᱱᱟᱜ ᱱᱤᱛᱚᱜ ᱦᱟᱹᱵᱤᱡ ᱛᱮ ᱟᱹᱠᱤᱱ ᱫᱚ ᱟᱹᱫᱤᱵᱟᱹᱥᱤ ᱞᱟᱹᱜᱤᱫ ᱜᱮᱠᱤᱱ ᱠᱟᱹᱢᱤ ᱟᱹᱜᱩ ᱟᱠᱟᱫᱼᱟ᱾ ᱡᱚᱛᱚ ᱦᱚᱲ ᱜᱮ ᱵᱷᱟᱨᱚᱛ ᱡᱟᱠᱟᱛ ᱦᱚᱲ ᱵᱚ ᱵᱟᱰᱟᱭᱟ᱾ ᱟᱨ ᱛᱮᱦᱮᱧ ᱡᱮ ᱡᱟᱦᱟᱸ ᱛᱤᱱᱟᱹᱜ ᱜᱮ ᱚᱛ ᱦᱟᱥᱟ ᱦᱩᱭᱮᱱ, ᱟᱵᱚᱣᱟᱜ ᱥᱟᱱᱛᱟᱲᱤ ᱨᱟᱡᱽ ᱵᱷᱟᱥᱟ ᱦᱩᱭᱩᱜ ᱠᱟᱱ, ᱥᱟᱨᱱᱟ ᱫᱷᱚᱨᱚᱢ ᱦᱩᱭᱩᱜ ᱠᱟᱱ, ᱱᱚᱜᱼᱚᱭ ᱯᱤᱛᱷᱚ ᱜᱚᱢᱠᱮ ᱛᱤᱠᱤᱱ ᱢᱤᱢᱤᱫᱴᱤᱡᱟᱜ ᱛᱤᱠᱤᱱ ᱞᱟᱹᱭ ᱟᱸᱡᱚᱢᱟᱫ ᱵᱚᱱᱟ᱾ ᱟᱫᱚ ᱚᱱᱟ ᱠᱚᱜᱮ ᱤᱧ ᱦᱚᱧ ᱨᱤᱯᱤᱴᱮᱜᱼᱟ᱾ ᱵᱟᱹᱧ ᱨᱤᱯᱤᱴ ᱠᱷᱟᱱ ᱫᱚ ᱤᱫᱩ ᱪᱚᱢᱯᱟᱞ ᱦᱚᱸ ᱫᱚᱭ ᱟᱸᱡᱚᱢ ᱞᱟᱜᱼᱟ ᱪᱮ ᱵᱟᱝᱜᱮ ᱟᱨ ᱵᱩᱡᱷᱟᱹᱣ ᱟᱠᱟᱫᱼᱟᱭ ᱥᱮ ᱵᱟᱝᱜᱮ, ᱚᱱᱟᱛᱮ ᱱᱟᱦᱟᱜ ᱚᱱᱟ ᱨᱤᱯᱤᱴ ᱦᱩᱭᱩᱜ ᱠᱟᱱᱟ᱾ ᱡᱮ ᱱᱚᱜᱼᱚᱭ ᱱᱤᱛ ᱦᱟᱹᱵᱤᱡ ᱛᱮ ᱟᱵᱚᱭᱤᱡ ᱡᱤᱣᱤᱫ ᱵᱚᱸᱜᱟ ᱫᱚ ᱟᱵᱚ ᱡᱟᱦᱟᱸ ᱡᱮ ᱱᱟᱜᱽᱲᱤ ᱨᱮᱭᱟᱜ ᱡᱟᱢᱤᱱ ᱣᱟᱯᱟᱥ ᱠᱟᱨᱚ ᱡᱟᱦᱟᱸ ᱢᱤᱫᱴᱤᱡ ᱟᱣᱟᱡᱽ, ᱢᱤᱫᱴᱤᱡ ᱟᱹᱰᱤ ᱢᱟᱨᱟᱝ ᱵᱷᱟᱨᱤ ᱟᱱᱫᱳᱞᱚᱱ ᱜᱮ ᱛᱟᱦᱮᱸ ᱠᱟᱱᱟ, ᱚᱱᱟ ᱨᱮᱦᱚᱸ ᱟᱹᱠᱤᱱ ᱦᱟᱭ ᱠᱳᱨᱴ ᱠᱤᱱ ᱟᱛᱟᱨ ᱞᱮᱫᱟ᱾ ᱱᱤᱛᱚᱜ ᱫᱷᱟᱹᱵᱤᱡ ᱛᱮ ᱚᱠᱚᱭ ᱱᱮᱛᱟ ᱦᱚᱸ ᱪᱮ ᱚᱠᱚᱭ ᱞᱤᱰᱟᱨ ᱦᱚᱸ ᱱᱩᱱᱟᱹᱜ ᱥᱟᱦᱚᱥᱤ ᱫᱚ ᱵᱟᱭ ᱛᱟᱦᱮᱸ ᱠᱟᱱᱟ᱾ ᱟᱨ ᱚᱱᱟ ᱦᱚᱸ ᱩᱱᱟᱹᱜ ᱪᱮᱦᱨᱟ ᱛᱮ, ᱢᱟᱱᱮ ᱡᱟᱦᱟᱸ ᱛᱤᱱᱟᱹᱜ ᱮᱠᱥᱚᱱ ᱫᱚᱵᱚᱱ ᱧᱮᱞ ᱞᱟᱜᱼᱟ ᱯᱷᱤᱞᱢ ᱨᱮᱜᱮ ᱠᱚ ᱠᱚᱨᱟᱣᱟ, ᱞᱮᱠᱤᱱ ᱥᱟᱦᱮᱵᱽ ᱛᱤᱠᱤᱱ ᱴᱷᱮᱱ ᱫᱚ ᱚᱱᱠᱟᱱ ᱦᱟᱢᱮᱥᱟ ᱧᱮᱞ ᱧᱟᱢᱚᱜᱼᱟ᱾ ᱟᱵᱚ ᱞᱤᱰᱟᱨᱥ ᱠᱚᱫᱚ ᱩᱱᱟᱹᱜ, ᱩᱱᱠᱤᱱᱟᱜ ᱫᱚ ᱡᱚᱛᱚᱣᱟᱜ ᱵᱚᱱ ᱯᱟᱸᱡᱟᱭᱮᱫᱼᱟ, ᱞᱮᱠᱤᱱ ᱟᱹᱠᱤᱱᱟᱜ ᱯᱟᱸᱡᱟ ᱨᱮᱫᱚ ᱵᱟᱵᱚ ᱞᱮᱵᱮᱫ ᱩᱛᱟᱹᱨ ᱟᱠᱟᱱᱟ᱾ ᱚᱱᱟ ᱦᱚᱸ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱟᱨ ᱤᱧ ᱫᱚ ᱮᱱᱟᱝ ᱦᱚᱸ ᱢᱤᱫᱴᱤᱡ ᱢᱮᱜᱷᱨᱟᱭ ᱟᱨ, ᱦᱳᱭ, ᱢᱮᱜᱷᱨᱟᱭ ᱥᱚᱨᱮᱱ ᱟᱨ ᱠᱟᱥᱨᱟᱭ ᱴᱩᱰᱩ ᱠᱤᱱ ᱦᱮᱡ ᱞᱮᱱᱟ ᱱᱚᱰᱮ᱾ ᱟᱫᱚᱧ ᱢᱮᱛᱟ ᱠᱤᱱ ᱠᱟᱱ ᱜᱮᱭᱟ, ᱱᱚᱣᱟ ᱠᱚ ᱢᱤᱫ ᱨᱟᱦᱟ ᱜᱟᱯᱟᱞᱢᱟᱨᱟᱣ ᱱᱚᱰᱮ ᱦᱤᱡᱩᱜ ᱥᱮᱱᱚᱜ ᱜᱮᱭᱟ ᱠᱚ ᱡᱚᱥᱤᱯᱩᱨ ᱦᱚᱲ ᱫᱚ᱾ ᱟᱫᱚᱧ ᱢᱮᱛᱟ ᱠᱤᱱᱟ, ᱛᱮᱦᱮᱧ ᱡᱤᱣᱤᱫ ᱵᱚᱸᱜᱟ ᱡᱮ ᱢᱮᱱᱟᱭᱟ, ᱟᱵᱚ ᱡᱟᱦᱟᱸ ᱛᱤᱱᱟᱹᱜ ᱜᱮ ᱞᱤᱰᱟᱨ ᱢᱮᱱᱟᱜ ᱵᱚᱱᱟ, ᱟᱹᱠᱤᱱ ᱞᱮᱠᱟ ᱦᱤᱨᱳ ᱢᱟ ᱚᱠᱚᱭ ᱦᱚᱸ ᱵᱟᱵᱚᱱ ᱵᱮᱱᱟᱣ ᱫᱟᱲᱮᱭᱟᱫᱟ᱾ ᱟᱨ ᱵᱮᱱᱟᱜ ᱵᱚᱱ ᱪᱮᱥᱴᱟᱭᱮᱫ ᱨᱮᱦᱚᱸ ᱵᱚᱱ ᱠᱚᱢᱚᱜ ᱠᱟᱱ ᱜᱮᱭᱟ᱾ ᱟᱫᱚ ᱛᱮᱦᱮᱧ ᱦᱟᱹᱵᱤᱡ ᱛᱮ ᱱᱚᱜᱼᱚᱭ ᱵᱚᱱ ᱧᱮᱞ ᱠᱮᱫ ᱜᱮᱭᱟ, ᱡᱚᱛᱚᱣᱟᱜ ᱨᱮ ᱟᱵᱚ ᱥᱤᱫᱚ ᱠᱟᱹᱱᱦᱩ ᱰᱟᱠ ᱴᱤᱠᱤᱴ ᱵᱚᱱ ᱢᱮᱱ ᱠᱮᱫ, ᱡᱮ ᱱᱚᱝᱠᱟᱱᱟᱜ ᱵᱤᱥᱛᱷᱟᱯᱚᱱ ᱯᱚᱞᱟᱭᱚᱱ ᱠᱟᱛᱷᱟ ᱵᱚᱱ ᱢᱮᱱ ᱠᱮᱫ, ᱡᱮ ᱟᱵᱚ ᱠᱚᱦᱚᱸ ᱱᱚᱜᱼᱚᱭ ᱢᱮᱫ ᱢᱟᱨᱥᱟᱞ ᱞᱟᱹᱜᱤᱫ ᱚᱞ ᱤᱱᱰᱤᱭᱟ ᱱᱚᱜᱼᱚᱭ ᱮᱡᱩᱠᱮᱥᱚᱱ ᱤᱭᱟᱹ ᱛᱟᱵᱚᱱ ᱛᱟᱦᱮᱸ ᱠᱟᱱᱟ, ᱟᱭᱥᱮᱠ ᱡᱟᱦᱟᱸ ᱵᱚᱱ ᱢᱮᱱᱮᱜᱼᱟ, ᱱᱚᱣᱟ ᱦᱚᱸᱠᱤᱱ ᱵᱮᱨᱮᱫᱟᱜ ᱵᱚᱱ ᱜᱮᱭᱟ᱾ ᱟᱵᱚᱣᱟᱜ ᱢᱮᱫ ᱢᱟᱨᱥᱟᱞ ᱞᱟᱹᱜᱤᱫ ᱫᱚ ᱟᱹᱰᱤ ᱜᱟᱱ ᱡᱤᱱᱤᱥ ᱠᱤᱱ ᱠᱟᱹᱢᱤ ᱟᱠᱟᱫ ᱵᱚᱱᱟ᱾ ᱟᱨ ᱱᱤᱛ ᱦᱚᱸ ᱟᱹᱠᱤᱱᱟᱜ ᱩᱭᱦᱟᱹᱨ ᱵᱤᱪᱟᱹᱨ ᱫᱚ ᱱᱚᱜᱼᱚᱭ ᱠᱤᱱ ᱮᱢᱟᱵᱚᱱ ᱠᱟᱱ ᱜᱮᱭᱟ, ᱟᱨ ᱟᱵᱚ ᱦᱚᱸ ᱚᱱᱟ ᱵᱚᱱ ᱯᱟᱸᱡᱟᱭᱮᱫ ᱜᱮᱭᱟ᱾ ᱟᱫᱚ ᱱᱚᱜᱼᱚᱭ ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮᱵᱚᱱ ᱠᱟᱹᱢᱤ ᱠᱟᱱᱟ, ᱟᱹᱠᱤᱱᱟᱜ ᱥᱟᱦᱚᱥ ᱛᱮᱜᱮ ᱵᱚᱱ ᱠᱟᱹᱢᱤ ᱠᱟᱱᱟ, ᱟᱹᱠᱤᱱᱟᱜ ᱪᱮᱦᱨᱟ ᱛᱮᱜᱮ ᱵᱚᱱ ᱠᱟᱹᱢᱤ ᱠᱟᱱᱟ᱾ ᱡᱟᱦᱟᱸ ᱨᱮᱜᱮ ᱢᱤᱢᱤᱫᱴᱤᱡ ᱞᱤᱰᱟᱨ ᱠᱚ ᱪᱟᱞᱟᱜ ᱠᱟᱱᱟ, ᱢᱟᱱᱮ ᱥᱟᱞᱠᱷᱟᱱ ᱢᱩᱨᱢᱩ ᱨᱮᱱ ᱴᱤᱢ ᱠᱟᱱᱟ ᱠᱚ ᱢᱮᱱᱛᱮ ᱫᱚ ᱟᱵᱚ ᱠᱚ ᱴᱷᱤᱠᱟᱹᱭᱮᱫ ᱵᱚᱱ ᱜᱮᱭᱟ᱾ ᱟᱨ ᱱᱤᱛᱚᱜ ᱡᱟᱦᱟᱸ ᱛᱤᱱᱟᱹᱜ ᱱᱚᱣᱟ ᱱᱟᱦᱟᱜ ᱵᱤᱵᱟᱫ ᱢᱤᱫᱴᱤᱡ ᱵᱚᱱ ᱚᱰᱚᱠ ᱠᱮᱜᱼᱟ ᱡᱮ ᱜᱩᱨᱩ ᱜᱚᱢᱠᱮ ᱱᱤᱛᱚᱜ ᱫᱚ ᱚᱱᱟ ᱚᱞ ᱛᱮ ᱱᱟᱦᱟᱜ ᱮ ᱢᱟᱱᱮ ᱰᱟᱢᱰᱟᱦᱮᱱᱟ ᱠᱤ ᱟᱹᱰᱤ ᱢᱟᱨᱟᱝ ᱜᱩᱨᱩ, ᱵᱟᱠᱷᱟᱱ ᱥᱤᱧ ᱯᱟᱹᱨᱥᱤ ᱪᱟᱸᱫᱚ ᱠᱚᱠᱚ ᱢᱮᱛᱟᱭ ᱠᱟᱱᱟ᱾ ᱟᱨ ᱵᱟᱝᱠᱷᱟᱱ ᱱᱩᱭ ᱫᱤᱥᱚᱢ ᱜᱩᱨᱩ ᱦᱚᱸ ᱢᱤᱫᱴᱤᱡ JMM team ᱫᱚ ᱡᱚᱛᱚ ᱜᱮ ᱱᱟᱦᱟᱜ ᱫᱤᱥᱚᱢ ᱜᱩᱨᱩ ᱠᱚ ᱢᱮᱛᱟᱭ ᱠᱟᱱᱟ᱾ ᱟᱫᱚ ᱱᱚᱣᱟ ᱠᱚᱦᱚᱸ ᱱᱟᱦᱟᱜ ᱠᱚ ᱨᱚᱲ ᱜᱮᱭᱟ᱾ ᱟᱫᱚ ᱟᱵᱚ ᱫᱚ ᱢᱤᱢᱤᱫᱴᱤᱡᱟᱜ ᱨᱚᱲ ᱛᱮᱜᱮ ᱦᱩᱭ ᱟᱵᱚᱱᱟ᱾ ᱥᱟᱦᱮᱵᱽ ᱪᱮᱫ ᱪᱮᱫ ᱮ ᱠᱟᱹᱢᱤ ᱟᱠᱟᱫ, ᱱᱚᱣᱟ ᱡᱤᱱᱤᱥ ᱠᱚ ᱨᱚᱲ ᱛᱮᱜᱮ ᱦᱩᱭᱩᱜᱼᱟ᱾ ᱟᱨ ᱵᱟᱝᱠᱷᱟᱱ ᱫᱚ ᱩᱱᱠᱩ ᱱᱟᱦᱟᱜ ᱱᱚᱣᱟ ᱠᱟᱛᱷᱟ ᱠᱚ ᱟᱸᱡᱚᱢ ᱞᱮᱠᱷᱟᱱ ᱟᱹᱰᱤ ᱜᱟᱱ ᱟᱵᱚᱨᱮᱱ ᱞᱤᱰᱟᱨ ᱠᱚ ᱱᱟᱦᱟᱜ ᱠᱚ ᱴᱷᱟᱠᱮᱫ ᱦᱚᱪᱚᱜᱼᱟ᱾ ᱟᱫᱚ ᱪᱮᱫ ᱪᱮᱫ ᱮ ᱠᱟᱹᱢᱤ ᱟᱠᱟᱫ, ᱚᱱᱟ 1 2 3 4 ᱠᱟᱛᱮ ᱞᱟᱹᱭ ᱦᱩᱭᱩᱜᱼᱟ, ᱮᱱᱠᱷᱟᱱ ᱫᱚ ᱩᱱᱠᱩ ᱩᱱᱟᱹᱜ ᱵᱟᱦᱮᱥ ᱵᱟᱡᱤ ᱨᱮ ᱵᱟᱠᱚ ᱛᱟᱦᱮᱱᱟ᱾ ᱟᱫᱚ ᱡᱚᱛᱚ ᱞᱤᱰᱟᱨᱥ ᱱᱚᱝᱠᱟ ᱜᱮ ᱵᱟᱲᱟᱭ ᱫᱚᱨᱠᱟᱨ, ᱢᱤᱢᱤᱫᱴᱤᱡ ᱪᱮᱫ ᱠᱚᱭ ᱠᱟᱹᱢᱤ ᱟᱠᱟᱫ, ᱡᱟᱸᱜᱮ ᱫᱟᱨᱟᱢ ᱵᱚᱱ ᱜᱮᱭᱟ ᱱᱟᱦᱟᱜ ᱠᱚ᱾ ᱱᱤᱛᱚᱜ ᱫᱚ ᱜᱩᱨᱩ ᱜᱚᱢᱠᱮ ᱢᱤᱫ ᱫᱷᱟᱣ ᱠᱚ ᱵᱤᱨᱳᱫ ᱠᱮᱫᱮᱭᱟ, ᱢᱤᱫ ᱫᱷᱟᱣ ᱦᱟᱺᱰᱤ ᱠᱚ ᱵᱤᱨᱳᱫᱮᱜᱼᱟ, ᱢᱤᱫ ᱫᱷᱟᱣ ᱜᱩᱨᱩ ᱜᱚᱢᱠᱮ ᱠᱚ ᱵᱤᱨᱳᱫᱮ ᱠᱟᱱ, ᱩᱱᱠᱩ ᱢᱟ ᱵᱟᱠᱚ ᱴᱷᱤᱠᱟᱹᱭᱟ ᱥᱮ᱾ ᱮᱱᱠᱷᱟᱱ ᱠᱟᱱᱟ, ᱚᱱᱟ ᱠᱚ ᱠᱟᱹᱡ ᱯᱩᱥᱴᱟᱹᱣ ᱫᱷᱟᱨᱟ ᱟᱵᱚ ᱠᱚ ᱞᱟᱹᱭ ᱦᱩᱭᱩᱜᱼᱟ᱾ ᱟᱫᱚ ᱴᱷᱤᱠ ᱜᱮᱭᱟ, ᱢᱟ ᱱᱤᱛ ᱦᱟᱹᱵᱤᱡ ᱫᱚ ᱥᱟᱱᱟᱢ ᱠᱚ ᱡᱚᱦᱟᱨ᱾ ᱡᱚᱦᱟᱨ᱾ ᱢᱟᱞᱦᱚ ᱢᱟᱨᱰᱤ ᱢᱟᱰᱟᱢ ᱛᱟᱵᱚ, ᱳᱰᱤᱥᱟ ᱥᱮᱸᱜᱮᱞ ᱢᱚᱦᱤᱞᱟ ᱢᱳᱨᱪᱟ ᱥᱚᱵᱷᱟᱯᱚᱛᱤ ᱯᱟᱦᱴᱟ ᱥᱮᱫ ᱠᱷᱚᱱ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱟᱫᱚ ᱴᱷᱤᱠ ᱜᱮᱭᱟ ᱛᱟᱵᱚᱱ ᱢᱟ, ᱢᱟᱞᱦᱚ ᱢᱟᱨᱰᱤ ᱢᱟᱰᱟᱢ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱱᱮᱛᱟ ᱢᱮᱱᱟᱜ ᱵᱚᱱᱟ, ᱥᱚᱢᱚᱭ ᱢᱮᱱᱟᱜᱼᱟ᱾ ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱟᱵᱚᱣᱟᱜ ᱠᱟᱛᱷᱟ ᱵᱚ ᱫᱚᱦᱚᱭ ᱢᱟ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱫᱷᱚᱱᱤᱯᱩᱨ ᱵᱞᱚᱠ ᱠᱚᱢᱤᱴᱤ ᱴᱨᱟᱭᱵᱟᱞ ᱮᱥᱳᱥᱤᱭᱮᱥᱚᱱ ᱨᱮᱱ ᱡᱳᱱᱟᱞ ᱦᱮᱰ ᱞᱮᱠᱟᱞᱤᱧ ᱠᱟᱹᱢᱤ ᱠᱟᱱᱟ᱾ ᱱᱤᱛ ᱡᱟᱦᱟᱸ ᱱᱤᱭᱟᱹ ᱵᱟᱨ ᱯᱮ ᱫᱤᱱ ᱪᱟᱞᱟᱜ ᱠᱟᱱᱟ, ᱡᱟᱦᱟᱸ ᱵᱤᱥᱚᱭ ᱪᱮᱛᱟᱱ ᱟᱵᱚ ᱛᱟᱞᱟᱛᱮ ᱟᱹᱰᱤ ᱜᱟᱱ ᱪᱚᱨᱪᱟ ᱨᱮᱵᱚ ᱦᱮᱡ ᱟᱠᱟᱱᱟ, ᱡᱮ ᱥᱟᱹᱨᱤᱜᱮ ᱟᱵᱚᱨᱮᱱ ᱡᱟᱦᱟᱸᱭ ᱫᱚ ᱢᱟᱱᱮ ᱵᱷᱟᱨᱚᱛ ᱨᱮ ᱟᱹᱫᱤᱵᱟᱹᱥᱤ ᱵᱟᱧᱪᱟᱣᱮᱫ ᱠᱚᱣᱟᱭ, ᱥᱟᱹᱨᱤᱜᱮ ᱟᱵᱚᱨᱮᱱ ᱫᱚ ᱚᱠᱚᱭᱴᱟᱜ ᱦᱚᱲᱮ ᱵᱟᱧᱪᱟᱣᱮᱫ ᱵᱚᱱᱟ, ᱱᱚᱣᱟ ᱠᱚᱥᱪᱮᱱ ᱱᱤᱛ ᱫᱚ ᱫᱚᱨᱠᱟᱨ ᱨᱟᱠᱟᱵ᱾ ᱠᱟᱨᱚᱱ ᱟᱹᱰᱤ ᱜᱟᱱ ᱟᱹᱫᱤᱵᱟᱹᱥᱤ ᱱᱮᱛᱟ ᱢᱚᱱᱛᱨᱤ ᱟᱭᱢᱟᱱ ᱠᱚ ᱢᱮᱱᱟᱜ ᱠᱚᱣᱟ, ᱢᱮᱱᱠᱷᱟᱱ ᱥᱟᱹᱨᱤᱜᱮ ᱚᱠᱚᱭᱮ ᱠᱟᱹᱢᱤ ᱠᱟᱱᱟᱭ, ᱱᱚᱜᱼᱚ ᱱᱚᱣᱟ ᱠᱚᱥᱪᱮᱱ ᱫᱚ ᱨᱟᱠᱟᱵ ᱫᱚᱨᱠᱟᱨ᱾ ᱠᱟᱨᱚᱱ ᱡᱟᱦᱟᱸᱭ ᱜᱚᱢᱠᱮ 1980 ᱥᱟᱞ ᱠᱷᱚᱱ ᱞᱟᱜᱟᱛᱟᱨ ᱟᱹᱫᱤᱵᱟᱹᱥᱤ ᱵᱟᱧᱪᱟᱣ ᱨᱮᱱᱟᱜ ᱠᱟᱛᱷᱟᱭ ᱨᱚᱲ ᱮᱫᱟᱭ ᱟᱨ ᱟᱹᱫᱤᱵᱟᱹᱥᱤᱭ ᱵᱟᱧᱪᱟᱣ ᱠᱮᱫ ᱠᱚᱣᱟᱭ ᱟᱹᱰᱤᱜᱟᱱ ᱡᱩᱨᱩ ᱛᱟᱞᱟᱛᱮ, ᱡᱮᱭᱥᱮ ᱟᱵᱚ ᱵᱚ ᱵᱟᱰᱟᱭᱟ ᱟᱵᱚᱭᱤᱡ ᱡᱤᱣᱮᱫ ᱵᱚᱸᱜᱟ ᱛᱟᱞᱟᱛᱮ ᱟᱹᱰᱤ ᱢᱟᱨᱟᱝ ᱢᱤᱫᱴᱮᱱ ᱠᱟᱹᱢᱤ, ᱡᱟᱦᱟᱸ ᱫᱚ ᱜᱚᱴᱟ ᱫᱷᱟᱹᱨᱛᱤ ᱡᱟᱠᱟᱛ ᱱᱤᱛ ᱫᱚ ᱥᱟᱱᱛᱟᱞᱤ ᱵᱷᱟᱥᱟ ᱵᱷᱟᱨᱚᱛ ᱨᱮᱱᱟᱜ 8 ᱥᱤᱰᱩᱞ ᱨᱮ ᱥᱚᱝᱵᱤᱫᱷᱟᱱᱤᱠ ᱢᱤᱫᱴᱮᱱ ᱡᱟᱭᱜᱟ ᱨᱮ ᱥᱮᱞᱮᱫ ᱮᱱᱟ᱾ ᱱᱚᱣᱟ ᱟᱹᱰᱤ ᱢᱟᱨᱟᱝ ᱡᱤᱛᱠᱟᱹᱨ ᱟᱹᱫᱤᱵᱟᱹᱥᱤ ᱠᱚ ᱞᱟᱹᱜᱤᱫ᱾ ᱱᱚᱣᱟ ᱫᱚ ᱪᱷᱳᱴᱟ ᱢᱳᱴᱟ ᱡᱤᱛᱠᱟᱹᱨ ᱫᱚ ᱵᱟᱝ ᱠᱟᱱᱟ ᱡᱮ ᱟᱹᱫᱤᱵᱟᱹᱥᱤᱭᱟᱜ ᱢᱤᱫᱴᱮᱱ ᱜᱮ ᱵᱷᱟᱥᱟ, ᱜᱚᱴᱟ ᱫᱷᱟᱹᱨᱛᱤ ᱨᱮᱱᱟᱜ ᱢᱤᱫᱴᱮᱱ ᱜᱮ ᱵᱷᱟᱥᱟ, ᱡᱟᱦᱟᱸ ᱫᱚ ᱥᱚᱨᱠᱟᱨᱤ ᱵᱷᱟᱵᱮ ᱱᱚᱣᱟ 8 ᱥᱤᱰᱩᱞ ᱨᱮ ᱥᱮᱞᱮᱫ ᱟᱠᱟᱱᱟ ᱵᱷᱟᱨᱚᱛ ᱥᱚᱝᱵᱤᱫᱷᱟᱱᱤᱠ ᱵᱷᱟᱵᱮ᱾ ᱟᱫᱚ ᱱᱚᱣᱟ ᱵᱤᱥᱚᱭ ᱪᱮᱛᱟᱱ ᱟᱹᱰᱤᱜᱟᱱ ᱟᱹᱫᱤᱵᱟᱹᱥᱤ ᱠᱤᱱᱛᱩ ᱵᱟᱵᱚ ᱨᱚᱲ ᱜᱮᱭᱟ᱾ ᱱᱚᱣᱟ ᱫᱚ ᱢᱚᱱᱮ ᱠᱟᱱᱟ ᱪᱷᱳᱴᱟ ᱢᱳᱴᱟ ᱡᱤᱛᱠᱟᱹᱨ ᱠᱟᱱᱟ, ᱱᱚᱝᱠᱟ ᱵᱚ ᱢᱚᱱᱮᱭ ᱜᱮᱭᱟ, ᱢᱮᱱᱠᱷᱟᱱ ᱵᱟᱝᱟ᱾ ᱱᱚᱣᱟ ᱟᱹᱰᱤ ᱢᱟᱨᱟᱝ ᱢᱤᱫᱴᱮᱱ ᱡᱤᱛᱠᱟᱹᱨ᱾ ᱟᱵᱚᱣᱟᱜ ᱵᱷᱟᱥᱟ ᱱᱤᱛᱚᱜ ᱜᱚᱴᱟ ᱫᱷᱟᱹᱨᱛᱤ ᱨᱮ ᱱᱚᱣᱟ ᱵᱷᱟᱥᱟ ᱛᱮᱜᱮ ᱡᱚᱛᱚ ᱠᱤᱪᱷᱩ ᱵᱚ ᱨᱚᱲ ᱫᱟᱲᱮᱭᱟᱜᱼᱟ, ᱠᱟᱨᱚᱱ ᱱᱚᱣᱟ ᱥᱚᱨᱠᱟᱨᱟᱜ ᱢᱟᱱᱚᱛ ᱛᱮ ᱧᱟᱢ ᱟᱠᱟᱫᱟ᱾ ᱚᱱᱠᱟᱜᱮ ᱟᱹᱫᱤᱵᱟᱹᱥᱤᱭᱟᱜ ᱡᱟᱦᱟᱸ ᱫᱷᱚᱨᱚᱢ ᱠᱳᱰ ᱨᱮᱱᱟᱜ ᱢᱟᱢᱞᱟ, ᱥᱟᱹᱨᱤᱜᱮ ᱟᱵᱚᱭᱤᱡ ᱡᱤᱣᱮᱫ ᱵᱚᱸᱜᱟ ᱢᱟᱹᱱ ᱥᱟᱞᱠᱷᱟᱱ ᱜᱚᱢᱠᱮ ᱜᱮ ᱱᱚᱣᱟ ᱡᱟᱭᱜᱟᱭ ᱟᱹᱜᱩ ᱟᱠᱟᱫᱟᱭ᱾ ᱱᱤᱛ ᱟᱹᱰᱤᱜᱟᱱ ᱦᱚᱲ ᱠᱚ ᱵᱤᱪᱟᱹᱨ ᱧᱟᱢ ᱮᱫᱟ ᱡᱮ ᱦᱮᱸ, ᱥᱟᱱᱛᱟᱲ ᱥᱮ ᱟᱹᱫᱤᱵᱟᱹᱥᱤ ᱠᱚᱣᱟᱜ ᱫᱷᱚᱨᱚᱢ ᱠᱳᱰ ᱱᱤᱛ ᱫᱚ ᱫᱚᱨᱠᱟᱨ᱾ ᱢᱮᱱᱠᱷᱟᱱ ᱱᱤᱱᱟᱹᱜ ᱫᱤᱱ ᱫᱚ ᱚᱠᱚᱭ ᱵᱟᱠᱚ ᱨᱚᱲ ᱠᱟᱫᱟ ᱱᱚᱝᱠᱟᱱᱟᱜ ᱠᱟᱛᱷᱟ? ᱟᱹᱰᱤᱜᱟᱱ ᱱᱮᱛᱟ ᱢᱚᱱᱛᱨᱤ ᱠᱚ ᱦᱩᱭ ᱠᱟᱱᱟ, ᱟᱹᱰᱤ ᱨᱚᱠᱚᱢ ᱥᱚᱝᱜᱚᱴᱷᱚᱱ ᱵᱮᱨᱮᱫ ᱟᱠᱟᱱᱟ, ᱢᱮᱱᱠᱷᱟᱱ ᱚᱠᱚᱭᱴᱟᱜ ᱮ ᱨᱚᱲ ᱠᱟᱫᱟᱭ? ᱞᱟᱹᱭ ᱢᱟᱥᱮ, ᱡᱮ ᱥᱚᱨᱠᱟᱨᱤ ᱢᱟᱱᱱᱚᱛᱟ ᱮᱢ ᱦᱩᱭᱩᱜᱼᱟ, ᱱᱚᱝᱠᱟᱱᱟᱜ ᱠᱟᱛᱷᱟ ᱠᱚ ᱢᱤᱫᱴᱟᱜ ᱦᱚᱸ ᱥᱯᱤᱪ ᱵᱟᱹᱱᱩᱜᱼᱟ᱾ ᱟᱫᱚ ᱟᱵᱚ ᱥᱮᱸᱜᱮᱞ ᱥᱮᱱᱟᱜ ᱱᱤᱛ ᱫᱚᱨᱠᱟᱨ, ᱡᱟᱦᱟᱸ ᱤᱧᱟᱹᱜ ᱵᱤᱪᱟᱹᱨ ᱛᱮ ᱜᱚᱴᱟ ᱥᱳᱥᱟᱞ ᱢᱤᱰᱤᱭᱟ ᱨᱮ ᱢᱤᱫ ᱫᱷᱟᱨᱮ ᱱᱩᱭ ᱜᱩᱨᱩ ᱜᱚᱢᱠᱮᱭᱟᱜ ᱟᱨ ᱥᱤᱵᱩ ᱥᱚᱨᱮᱱᱟᱜ ᱵᱤᱪᱟᱹᱨ ᱵᱚᱱ ᱥᱟᱢᱟᱝᱟ, ᱡᱮ ᱱᱩᱠᱤᱱ ᱪᱮᱫ ᱠᱤᱱ ᱨᱚᱲ ᱠᱟᱫᱟ ᱥᱮ ᱠᱤᱱ ᱠᱟᱹᱢᱤ ᱠᱟᱫᱟ, ᱟᱨ ᱢᱤᱫ ᱫᱷᱟᱨᱮ ᱟᱵᱚᱭᱤᱡ ᱡᱮᱣᱮᱫ ᱵᱚᱸᱜᱟ, ᱟᱵᱚᱭᱤᱡ ᱜᱚᱢᱠᱮ ᱡᱟᱦᱟᱸ ᱡᱟᱦᱟᱸ ᱠᱟᱹᱢᱤ ᱠᱟᱫᱟ, ᱚᱱᱟ ᱵᱚᱱ ᱥᱟᱢᱟᱝᱟ᱾ ᱜᱚᱴᱟ ᱫᱷᱟᱹᱨᱛᱤ ᱨᱮᱱ ᱦᱚᱲ ᱠᱚ ᱧᱮᱞ ᱢᱟ ᱡᱮ ᱥᱟᱹᱨᱤᱜᱮ ᱚᱠᱚᱭᱮ ᱠᱟᱹᱢᱤ ᱠᱟᱫᱟ ᱟᱹᱫᱤᱵᱟᱹᱥᱤ ᱥᱟᱱᱛᱟᱲ ᱠᱚ ᱞᱟᱹᱜᱤᱫ᱾ ᱱᱚᱣᱟ ᱵᱤᱪᱟᱹᱨᱚᱜᱼᱟ ᱩᱱᱜᱮ᱾ ᱥᱳᱥᱟᱞ ᱢᱤᱰᱤᱭᱟ ᱱᱚᱣᱟ ᱤᱢᱤᱰᱤᱭᱮᱴᱞᱤ ᱱᱚᱣᱟ ᱵᱟᱨ ᱨᱚᱠᱚᱢ ᱵᱷᱟᱵᱮ ᱟᱵᱚ ᱵᱚᱱ ᱥᱟᱢᱟᱝᱟ, ᱡᱮ ᱜᱩᱨᱩ ᱜᱚᱢᱠᱮ ᱟᱨ ᱥᱤᱵᱩ ᱥᱚᱨᱮᱱ ᱜᱚᱢᱠᱮ ᱡᱟᱦᱟᱸ ᱠᱟᱛᱷᱟ ᱠᱤᱱ ᱨᱚᱲ ᱠᱟᱫᱟ, ᱟᱹᱫᱤᱵᱟᱹᱥᱤ ᱵᱟᱧᱪᱟᱣ ᱚᱠᱟᱴᱟᱜ ᱠᱤᱱ ᱨᱚᱲ ᱠᱟᱫᱟ, ᱞᱟᱹᱭ ᱯᱮᱥᱮ᱾ ᱱᱚᱜᱼᱚᱭ ᱛᱚ ᱟᱞᱮ ᱞᱮ ᱧᱟᱢ ᱠᱟᱫᱟ, ᱡᱟᱦᱟᱸ ᱛᱤᱱᱟᱹᱜ ᱟᱞᱮ ᱞᱮ ᱞᱟᱹᱭ ᱫᱟ, ᱟᱯᱮ ᱯᱮ ᱵᱟᱰᱟᱭ ᱠᱷᱟᱱ ᱞᱟᱹᱭ ᱯᱮ ᱡᱮ ᱱᱚᱣᱟ ᱱᱚᱣᱟ ᱠᱤᱱ ᱠᱟᱹᱢᱤ ᱠᱟᱫᱟ᱾ ᱢᱮᱱᱠᱷᱟᱱ ᱟᱞᱮᱭᱤᱡ ᱡᱤᱣᱤᱫ ᱵᱚᱸᱜᱟ ᱟᱹᱫᱤᱵᱟᱹᱥᱤ ᱠᱚ ᱵᱟᱧᱪᱟᱣ ᱞᱟᱹᱜᱤᱫ ᱱᱚᱣᱟ ᱱᱚᱣᱟ ᱯᱚᱭᱮᱱᱴ ᱴᱩ ᱯᱚᱭᱮᱱᱴ ᱠᱚ ᱥᱟᱵᱟ, ᱛᱩᱞᱚᱱᱟ ᱠᱚ ᱠᱚᱨᱟᱣᱟ ᱡᱮ ᱪᱮᱫᱟᱜ ᱱᱩᱭ ᱡᱤᱣᱤᱫ ᱵᱚᱸᱜᱟ, ᱪᱮᱫᱟᱜ ᱱᱩᱭ ᱥᱟᱱᱛᱟᱲᱤ ᱯᱟᱹᱨᱥᱤ ᱡᱤᱛᱠᱟᱹᱨᱤᱭᱟᱹ ᱡᱟᱦᱟᱸ ᱢᱟᱹᱱ ᱥᱚᱢᱢᱟᱱ ᱤᱡᱽᱡᱚᱛ ᱮᱢ ᱨᱮᱱᱟᱜ ᱫᱚᱨᱠᱟᱨ, ᱱᱚᱣᱟ ᱪᱮᱫᱟᱜ ᱵᱟᱭ ᱧᱟᱢᱟᱭ? ᱪᱮᱫᱟᱜ ᱵᱟᱭ ᱧᱟᱢᱟᱭ? ᱱᱩᱭ ᱫᱤᱱ ᱨᱟᱛ ᱮ ᱠᱟᱹᱢᱤ ᱠᱟᱫᱟᱭ, ᱱᱤᱛ ᱦᱚᱸ ᱠᱟᱹᱢᱤ ᱠᱟᱱᱟᱭ, ᱱᱤᱛ ᱦᱚᱸ ᱥᱟᱹᱨᱤᱜᱮ ᱟᱭᱟᱜ ᱡᱟᱦᱟᱸ ᱯᱚᱨᱤᱥᱛᱷᱤᱛᱤ ᱛᱟᱭ ᱥᱟᱨᱤᱨᱤᱠ, ᱮᱱᱛᱮ ᱨᱮᱦᱚᱸ ᱜᱚᱢᱠᱮ ᱟᱵᱚ ᱞᱟᱹᱜᱤᱫ ᱫᱤᱱᱟᱹᱢᱮ ᱨᱚᱲ ᱮᱫᱟᱭ, ᱫᱤᱱᱟᱹᱢᱮ ᱵᱤᱪᱟᱹᱨ ᱮᱫᱟᱭ, ᱫᱤᱱᱟᱹᱢ ᱡᱟᱦᱟᱸ ᱵᱟᱝ ᱡᱟᱦᱟᱸ ᱠᱟᱛᱷᱟᱭ ᱩᱯᱚᱫᱮᱥ ᱞᱮᱠᱟᱛᱮ ᱮᱢᱟᱵᱚᱱ ᱠᱟᱱᱟᱭ᱾ ᱩᱠᱩᱨ ᱱᱚᱝᱠᱟᱱ ᱩᱠᱩᱨ ᱱᱮᱛᱟ ᱢᱚᱱᱛᱨᱤ ᱢᱮᱱᱟᱜ ᱠᱚᱣᱟ, ᱢᱤᱫᱴᱮᱱ ᱦᱚᱸ ᱞᱟᱹᱭ ᱢᱟ ᱯᱟᱥᱮ᱾ ᱟᱭᱟᱜ ᱥᱟᱨᱤᱨᱤᱠ ᱠᱚᱥᱴᱚ ᱦᱩᱭᱩᱜ ᱨᱮᱦᱚᱸ ᱟᱵᱚ ᱞᱟᱹᱜᱤᱫ ᱮ ᱠᱟᱛᱷᱟᱭ ᱫᱚᱦᱚᱭᱮᱫᱟᱭ, ᱥᱚᱢᱟᱡᱽ ᱵᱟᱧᱪᱟᱣ ᱨᱮᱱᱟᱜ ᱠᱟᱛᱷᱟᱭ ᱫᱚᱦᱚᱭᱮᱫᱟᱭ᱾ ᱱᱤᱭᱟᱹ ᱩᱢᱮᱨ ᱨᱮ ᱱᱤᱝᱠᱟᱹᱱ ᱯᱚᱨᱤᱥᱛᱷᱤᱛᱤ ᱨᱮ ᱩᱠᱩᱨ ᱢᱤᱫᱴᱮᱱ ᱜᱟᱱ ᱱᱮᱛᱟ ᱢᱚᱱᱛᱨᱤ ᱥᱮ ᱡᱟᱦᱟᱸ ᱞᱮᱠᱟᱱ ᱟᱵᱚ ᱵᱚ, ᱡᱟᱦᱟᱸᱭ ᱵᱚ ᱜᱩᱨᱩ ᱢᱮᱱᱛᱮ ᱵᱚ ᱥᱟᱢᱟᱝ ᱠᱟᱛᱮ ᱩᱱᱠᱤᱱ ᱠᱤᱱ ᱨᱚᱲ ᱠᱟᱫᱟ ᱛᱤᱥ ᱦᱚᱸ ᱱᱚᱝᱠᱟᱱᱟᱜ ᱠᱟᱛᱷᱟ? ᱵᱟᱝᱠᱤᱱ ᱨᱚᱲ ᱠᱟᱫᱟ᱾ ᱥᱚᱢᱟᱡᱽ ᱵᱟᱧᱪᱟᱣ ᱠᱟᱛᱷᱟ, ᱡᱟᱦᱟᱸ ᱥᱚᱢᱟᱡᱽ ᱥᱩᱫᱷᱟᱹᱨ ᱨᱮᱱᱟᱜ ᱠᱟᱛᱷᱟ ᱦᱚᱸ ᱵᱟᱝ ᱨᱟᱠᱟᱵ ᱠᱟᱱᱟ ᱢᱤᱫ ᱫᱤᱱ ᱞᱟᱹᱜᱤᱫ ᱦᱚᱸ᱾ ᱟᱨᱮ, ᱡᱮᱠᱳᱱᱳ ᱥᱚᱢᱟᱡᱽ ᱨᱮᱜᱮ ᱵᱮᱥᱟᱜ ᱵᱟᱹᱲᱤᱡ ᱟᱨ ᱛᱟᱦᱮᱱ ᱜᱮᱭᱟ, ᱢᱮᱱᱠᱷᱟᱱ ᱩᱠᱩᱨ ᱱᱤᱱᱟᱹᱜ ᱫᱤᱱ ᱫᱷᱚᱨᱮ ᱱᱩᱠᱤᱱ ᱜᱚᱢᱠᱮ ᱡᱟᱦᱟᱸ ᱫᱚ ᱢᱤᱫ ᱫᱤᱱ ᱦᱚᱸ ᱵᱟᱹᱠᱤᱱ ᱞᱟᱹᱭ ᱫᱟᱲᱮᱭᱟᱫᱟ᱾ ᱟᱫᱚ ᱱᱚᱣᱟ ᱠᱚ ᱟᱵᱚ ᱯᱚᱨᱤᱥᱠᱟᱨ ᱢᱤᱫ ᱫᱷᱟᱨᱮ ᱟᱵᱚᱨᱮᱱ ᱥᱟᱦᱮᱵᱟᱜ ᱯᱷᱳᱴᱳ ᱵᱚ ᱥᱟᱢᱟᱝᱟ, ᱟᱭᱟᱜ ᱵᱤᱪᱟᱹᱨ ᱵᱚᱱ ᱥᱟᱢᱟᱝᱟ, ᱟᱨ ᱢᱤᱫ ᱫᱷᱟᱨᱮ ᱯᱚᱱᱰᱤᱛᱡᱤ ᱟᱨ ᱱᱩᱭ ᱜᱩᱨᱩ ᱥᱤᱵᱩ ᱥᱚᱨᱮᱱᱟᱜ ᱵᱚᱱ ᱥᱟᱢᱟᱝᱟ᱾ ᱦᱚᱲ ᱜᱮᱠᱚ ᱴᱷᱟᱹᱣᱠᱟᱹᱭᱟ ᱡᱮ ᱥᱟᱹᱨᱤᱜᱮ ᱮᱲᱮ ᱜᱩᱨᱩ ᱜᱮ ᱱᱤᱱᱟᱹᱜ ᱫᱤᱱ ᱫᱷᱚᱨᱮ ᱵᱚ ᱟᱢᱩᱜ ᱠᱟᱫᱮᱭᱟ, ᱡᱟᱦᱟᱸᱭ ᱵᱟᱧᱪᱟᱣ ᱠᱮᱫ ᱵᱚᱱᱟᱭ ᱱᱤᱱᱟᱹᱜ ᱫᱤᱱ ᱫᱷᱚᱨᱮ ᱟᱵᱚ ᱱᱩᱭ ᱵᱟᱵᱚ ᱥᱟᱢᱟᱝ ᱨᱮ ᱵᱟᱵᱚ ᱧᱮᱞ ᱧᱟᱢᱮ ᱠᱟᱱᱟ᱾ ᱱᱤᱛ ᱫᱚ ᱢᱮᱫ ᱯᱚᱨᱤᱥᱠᱟᱨᱚᱜ ᱛᱟᱠᱚᱣᱟ ᱜᱚᱴᱟ ᱫᱷᱟᱹᱨᱛᱤ ᱨᱮᱱ ᱟᱹᱫᱤᱵᱟᱹᱥᱤ ᱠᱚᱣᱟᱜ᱾ ᱟᱫᱚ ᱱᱚᱣᱟ ᱥᱳᱥᱟᱞ ᱢᱤᱰᱤᱭᱟ ᱨᱮ ᱱᱚᱣᱟ ᱠᱚ ᱥᱟᱢᱟᱝ ᱫᱚᱨᱠᱟᱨᱚᱜ ᱠᱟᱱᱟ᱾ ᱟᱛᱳ ᱟᱛᱳ ᱨᱮ ᱱᱚᱣᱟ ᱠᱚ ᱠᱟᱛᱷᱟ ᱥᱟᱢᱟᱝ ᱫᱚᱨᱠᱟᱨᱚᱜ ᱠᱟᱱᱟ᱾ ᱟᱵᱚ ᱯᱳᱥᱴᱟᱨ ᱟᱵᱚᱱ, ᱯᱞᱟᱠᱟᱨᱰ ᱟᱵᱚᱱ, ᱱᱚᱝᱠᱟ ᱜᱮᱵᱚ ᱥᱟᱢᱟᱝᱟ᱾ ᱢᱤᱫ ᱫᱷᱟᱨᱮ ᱟᱵᱚᱭᱤᱡ ᱜᱚᱢᱠᱮᱭᱟᱜ ᱠᱟᱛᱷᱟ ᱵᱤᱪᱟᱹᱨ ᱟᱨ ᱢᱤᱫ ᱫᱷᱟᱨᱮ ᱱᱩᱠᱤᱱᱟᱜ ᱵᱤᱪᱟᱹᱨ᱾ ᱛᱟᱦᱚᱞᱮ ᱠᱷᱟᱱ ᱦᱚᱲ ᱠᱚ ᱴᱷᱟᱹᱣᱠᱟᱹ ᱠᱚᱣᱟ ᱡᱮ ᱥᱟᱹᱨᱤᱜᱮ ᱟᱹᱫᱤᱵᱟᱹᱥᱤ ᱞᱟᱹᱜᱤᱫ ᱱᱤᱛ ᱦᱚᱸ ᱚᱠᱚᱭ ᱨᱚᱲ ᱮᱫᱟ᱾ ᱱᱚᱣᱟ ᱠᱟᱛᱷᱟ ᱯᱨᱚᱢᱟᱱᱤᱛ, ᱱᱚᱣᱟ ᱫᱚ ᱚᱠᱚᱭ ᱦᱚᱸ ᱥᱤᱠᱟᱨ ᱵᱟᱠᱚ ᱫᱟᱲᱮᱭᱟᱜᱼᱟ᱾ ᱡᱮ ᱛᱮᱦᱮᱧ ᱡᱟᱦᱟᱸ ᱡᱟᱦᱟᱸ ᱠᱟᱹᱢᱤ ᱠᱟᱫᱟᱭ ᱟᱵᱚᱭᱤᱡ ᱡᱤᱣᱮᱫ ᱵᱚᱸᱜᱟ, ᱱᱚᱣᱟ ᱫᱚ ᱥᱟᱹᱨᱤᱜᱮ ᱢᱟᱱᱮ ᱚᱠᱚᱞᱯᱚᱱᱤᱭᱚ ᱠᱟᱛᱷᱟ᱾ ᱡᱮᱢᱚᱱ ᱟᱵᱚᱭᱤᱡ ᱜᱚᱢᱠᱮᱭᱟᱜ ᱟᱹᱭᱩᱨ ᱛᱮ ᱟᱵᱚ ᱟᱛᱢᱚᱫᱚᱦᱚᱱ ᱨᱮᱱᱟᱜ ᱟᱵᱚ ᱠᱟᱹᱢᱤ ᱠᱟᱫᱟ, ᱱᱚᱣᱟ ᱟᱹᱰᱤ ᱢᱟᱨᱟᱝ ᱠᱟᱹᱢᱤ ᱠᱟᱱᱟ᱾ ᱪᱷᱳᱴᱳ ᱢᱳᱴᱳ ᱠᱟᱹᱢᱤ ᱫᱚ ᱵᱟᱝ ᱠᱟᱱᱟ᱾ ᱟᱵᱚᱭᱤᱡ ᱜᱚᱢᱠᱮ ᱛᱤᱱᱟᱹᱜ ᱢᱟᱨᱟᱝ ᱢᱤᱫᱴᱮᱱ ᱟᱛᱢᱚ ᱵᱚᱞᱤᱫᱟᱱᱮ ᱮᱢ ᱠᱟᱫᱟᱭ, ᱟᱨ ᱛᱤᱱᱟᱹᱜ ᱢᱟᱨᱟᱝ ᱟᱵᱚᱨᱮᱱ ᱡᱟᱦᱟᱸ ᱛᱤᱱᱟᱹᱜ ᱢᱟᱱᱮ ᱠᱚᱨᱢᱤ ᱠᱚ ᱱᱚᱣᱟ ᱠᱟᱹᱢᱤ ᱨᱮᱠᱚ ᱥᱮᱞᱮᱫ ᱠᱟᱱᱟ, ᱩᱱᱠᱩᱣᱟᱜ ᱧᱩᱛᱩᱢ ᱦᱚᱸ ᱥᱟᱢᱟᱝ ᱠᱟᱛᱮ ᱚᱞ ᱦᱩᱭᱩᱜ ᱛᱟᱵᱚᱱᱟ ᱟᱵᱚ ᱥᱳᱥᱟᱞ ᱢᱤᱰᱤᱭᱟ ᱠᱚᱨᱮ, ᱡᱮ ᱱᱩᱠᱩ ᱱᱩᱠᱩ ᱡᱤᱣᱤ ᱠᱚ ᱮᱢ ᱨᱮᱱᱟᱜ ᱠᱚ ᱠᱩᱥᱤᱥ ᱠᱟᱫᱟ ᱜᱚᱢᱠᱮ ᱟᱹᱭᱩᱨ ᱛᱮ᱾ ᱜᱚᱢᱠᱮ ᱛᱟᱦᱞᱮ ᱛᱤᱱᱟᱹᱜ ᱵᱮᱥ ᱠᱟᱹᱢᱤ ᱟᱠᱟᱫ ᱛᱮ ᱟᱹᱫᱤᱵᱟᱹᱥᱤ ᱵᱟᱧᱪᱟᱣ ᱞᱟᱹᱜᱤᱫ᱾ ᱱᱚᱣᱟ ᱪᱷᱳᱴᱳ ᱢᱳᱴᱳ ᱠᱟᱹᱢᱤ ᱫᱚ ᱵᱟᱝ ᱠᱟᱱᱟ᱾ ᱩᱠᱩᱨ ᱱᱤᱱᱟᱹᱜ ᱜᱟᱱ ᱥᱚᱝᱜᱚᱴᱷᱚᱱ ᱢᱮᱱᱟᱜᱼᱟ, ᱩᱠᱩᱨ ᱠᱚ ᱞᱟᱹᱭ ᱫᱟᱲᱮᱭᱟᱜᱼᱟ ᱢᱤᱫ ᱫᱤᱱ ᱞᱟᱹᱜᱤᱫ ᱦᱚᱸ ᱡᱮ ᱟᱞᱮᱭᱟᱜ ᱫᱷᱚᱨᱚᱢ ᱞᱟᱹᱜᱤᱫ ᱟᱞᱮ ᱡᱤᱣᱤ ᱞᱮ ᱟᱞᱟᱭᱟ, ᱡᱤᱣᱤ ᱞᱮ ᱮᱢᱟ, ᱟᱛᱢᱚ ᱵᱚᱞᱤᱫᱟᱱ ᱞᱮ ᱮᱢᱟ? ᱩᱠᱩᱨ ᱢᱤᱫ ᱫᱤᱱ ᱦᱚᱸ ᱵᱟᱠᱚ ᱞᱟᱹᱭ ᱠᱟᱫᱟ ᱚᱠᱟ ᱥᱚᱝᱜᱚᱴᱷᱚᱱ ᱠᱷᱚᱱ᱾ ᱢᱮᱱᱠᱷᱟᱱ ᱟᱵᱚᱨᱮᱱ ᱥᱚᱝᱜᱚᱴᱷᱚᱱ ᱨᱮᱱ ᱟᱵᱚᱨᱮᱱ ᱱᱮᱛᱟ ᱟᱹᱭᱩᱨ ᱛᱮ ᱟᱵᱚ ᱵᱚᱱ ᱞᱟᱹᱭ ᱫᱟᱲᱮ ᱠᱟᱫᱟ᱾ ᱟᱫᱚ ᱱᱩᱠᱩ ᱤᱛᱤᱦᱟᱥ ᱨᱮ ᱡᱟᱭᱜᱟ ᱠᱚ ᱧᱟᱢ ᱢᱟ᱾ ᱜᱟᱯᱟ ᱦᱤᱞᱳᱜ ᱜᱤᱫᱽᱨᱟᱹ ᱠᱚ ᱯᱟᱲᱦᱟᱜᱼᱟ ᱡᱚᱠᱷᱚᱱ ᱤᱛᱤᱦᱟᱥ, ᱩᱱᱠᱩ ᱠᱚ ᱨᱚᱲ ᱢᱟ ᱡᱮ ᱥᱟᱹᱨᱤᱜᱮ ᱱᱩᱭ ᱡᱤᱛ ᱵᱚᱸᱜᱟ ᱠᱟᱨᱚᱱ ᱛᱮ ᱱᱚᱣᱟ ᱥᱟᱨᱱᱟ ᱫᱷᱚᱨᱚᱢ ᱠᱳᱰ ᱦᱚᱸᱞᱮ ᱧᱟᱢ ᱠᱟᱫᱟ᱾ ᱱᱩᱠᱩ ᱱᱩᱠᱩ ᱜᱚᱢᱠᱮ ᱡᱤᱣᱤ ᱟᱨ ᱨᱮᱱᱟᱜ ᱠᱚ ᱠᱟᱹᱢᱤ ᱠᱟᱫᱟ, ᱟᱛᱢᱟ ᱫᱚᱦᱚᱱ, ᱱᱚᱣᱟ ᱠᱚ ᱡᱮᱱᱚ ᱛᱟᱦᱮᱱ ᱢᱟ᱾ ᱚᱱᱟᱛᱮ ᱤᱧ ᱞᱟᱹᱭᱟ, ᱥᱳᱥᱟᱞ ᱢᱤᱰᱤᱭᱟ ᱨᱮᱜᱮ ᱱᱚᱣᱟ ᱠᱚ ᱟᱵᱚ ᱵᱚ ᱨᱚᱲᱟ, ᱥᱩᱫᱷᱩ ᱫᱚ ᱵᱟᱝ, ᱚᱞ ᱦᱩᱭᱩᱜᱼᱟ, ᱱᱩᱠᱩᱣᱟᱜ ᱧᱩᱛᱩᱢ ᱦᱚᱸᱵᱚ ᱚᱞ ᱢᱟ, ᱡᱮ ᱜᱚᱢᱠᱮ ᱟᱹᱭᱩᱨ ᱛᱮ ᱱᱩᱠᱩ ᱱᱩᱠᱩ ᱦᱚᱲ ᱱᱚᱣᱟ ᱠᱟᱹᱢᱤ ᱨᱮᱠᱚ ᱢᱟᱱᱮ ᱠᱚ ᱮᱢ ᱟᱠᱟᱫᱟ᱾ ᱚᱱᱠᱟᱜᱮ ᱟᱵᱚ ᱵᱚ ᱵᱟᱰᱟᱭᱟ, ᱵᱷᱟᱥᱟ ᱢᱳᱨᱪᱟ ᱚᱠᱛᱚ ᱨᱮᱦᱚᱸ ᱚᱱᱠᱟ ᱟᱛᱢᱚ ᱫᱚᱦᱚᱱ ᱨᱮᱱᱟᱜ ᱢᱤᱫ ᱦᱚᱲ ᱵᱟᱨ ᱦᱚᱲᱟᱜ ᱧᱩᱛᱩᱢ ᱠᱚ ᱚᱱᱟ ᱠᱟᱞᱮᱠᱴ ᱦᱩᱭᱩᱜ ᱛᱟᱵᱚᱱᱟ, ᱩᱱᱠᱩ ᱤᱛᱤᱦᱟᱥ ᱨᱮᱠᱚ ᱡᱟᱭᱜᱟ ᱠᱚ ᱧᱟᱢ ᱢᱟ᱾ ᱛᱮᱦᱮᱧ ᱟᱵᱚ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱵᱚᱱᱟ, ᱱᱤᱛᱚᱜ ᱮᱲᱮ ᱜᱩᱨᱩ ᱟᱛᱮ ᱜᱮ ᱦᱟᱹᱢᱩᱜ ᱨᱮ ᱢᱮᱱᱟᱜ ᱵᱚᱱᱟ᱾ ᱮᱲᱮ ᱜᱩᱨᱩ ᱠᱟᱨᱚᱱ ᱛᱮᱜᱮ ᱛᱚ ᱱᱤᱛᱚᱜ ᱱᱚᱣᱟ ᱦᱟᱞᱚᱛ ᱨᱮ ᱢᱮᱱᱟᱜ ᱵᱚᱱᱟ᱾ ᱡᱩᱫᱤ ᱥᱟᱹᱨᱤᱭᱟᱜ ᱵᱤᱪᱟᱹᱨ ᱥᱟᱹᱨᱤ ᱜᱩᱨᱩ ᱵᱚ ᱦᱟᱹᱢᱩᱜ ᱠᱮᱭᱟ, ᱛᱟᱦᱞᱮ ᱱᱤᱛ ᱛᱮ ᱟᱵᱚ ᱟᱹᱫᱤᱵᱟᱹᱥᱤ ᱢᱟᱹᱞᱤᱠ ᱞᱮᱠᱟ ᱵᱚ ᱛᱟᱦᱮᱸ ᱠᱚᱜᱼᱟ᱾ ᱩᱠᱩᱨ ᱡᱷᱟᱲᱠᱷᱚᱸᱰ ᱧᱟᱢ ᱠᱟᱛᱮ ᱱᱤᱛᱚᱜ ᱢᱟ ᱠᱷᱚᱠᱚᱭ ᱞᱮᱠᱟ ᱜᱮ ᱢᱮᱱᱟᱜ ᱵᱚᱱᱟ᱾ ᱡᱷᱟᱲᱠᱷᱚᱸᱰ ᱨᱮ ᱟᱹᱫᱤᱵᱟᱹᱥᱤᱭᱟᱜ ᱨᱟᱡᱽ ᱚᱠᱟᱨᱮ? ᱚᱸᱰᱮ ᱦᱤᱱᱫᱤ ᱵᱷᱟᱥᱟ ᱛᱮ ᱚᱞᱚᱜ ᱯᱟᱲᱦᱟᱣ ᱦᱩᱭᱩᱜ ᱠᱟᱱᱟ, ᱚᱸᱰᱮ ᱱᱚᱠᱨᱤ ᱪᱟᱹᱠᱨᱤ ᱡᱟᱦᱟᱸ ᱛᱤᱱᱟᱹᱜ ᱮᱢ ᱧᱟᱢ ᱠᱚᱣᱟ, IAS, IPS officer ᱢᱟᱨᱟᱝ ᱯᱚᱫ ᱨᱮ ᱡᱮᱛᱮ ᱜᱮ ᱚᱼᱟᱹᱫᱤᱵᱟᱹᱥᱤ ᱦᱚᱲ ᱢᱮᱱᱟᱜ ᱠᱚᱣᱟ᱾ ᱥᱠᱩᱞ ᱠᱚᱞᱮᱡᱽ ᱡᱮᱛᱮ ᱯᱨᱚᱯᱷᱮᱥᱟᱨ ᱫᱚ ᱡᱚᱛᱚ ᱚᱼᱟᱹᱫᱤᱵᱟᱹᱥᱤ ᱜᱮ ᱢᱮᱱᱟᱜ ᱠᱚᱣᱟ᱾ ᱮᱢᱚᱱᱠᱤ MP, MLA ᱡᱟᱦᱟᱸ ᱛᱤᱱᱟᱹᱜ ᱠᱚ ᱵᱮᱱᱟᱜ ᱠᱟᱱᱟ ᱱᱤᱛ ᱫᱷᱟᱹᱵᱤᱡ, ᱚᱸᱰᱮ ᱡᱮᱛᱮ ᱜᱮ ᱥᱟᱸᱜᱮ ᱩᱱᱠᱩ ᱚᱼᱟᱹᱫᱤᱵᱟᱹᱥᱤ ᱠᱚ᱾ ᱛᱟᱦᱚᱞᱮ ᱪᱮᱫᱟᱜ ᱦᱩᱭᱩᱜ ᱠᱟᱱᱟ? ᱪᱮᱫ ᱠᱷᱟᱹᱛᱤᱨ ᱛᱮ ᱡᱷᱟᱲᱠᱷᱚᱸᱰ ᱠᱚ ᱠᱚᱭ ᱞᱮᱫᱟ? ᱪᱮᱫᱟᱜ ᱠᱤᱱ ᱞᱟᱹᱲᱦᱟᱹᱭ ᱞᱮᱫᱟ ᱥᱤᱫᱩ ᱢᱩᱨᱢᱩ ᱛᱟᱹᱠᱤᱱ? ᱪᱮᱫᱟᱜ? ᱛᱟᱦᱚᱞᱮ ᱱᱚᱣᱟ ᱜᱮ ᱡᱩᱫᱤ ᱦᱩᱭ ᱠᱚᱜᱼᱟ, ᱚᱠᱚᱭ ᱞᱮᱠᱟ ᱵᱚᱱ ᱛᱟᱦᱮᱸ ᱠᱚᱜᱼᱟ, ᱪᱮᱫᱟᱜ ᱛᱟᱦᱚᱞᱮ ᱱᱩᱱᱟᱹᱜ ᱟᱛᱛᱚ ᱵᱚᱞᱤᱫᱟᱱ? ᱪᱮᱫᱟᱜ ᱛᱟᱦᱚᱞᱮ ᱟᱵᱚᱭᱤᱡ ᱜᱚᱢᱠᱮ ᱱᱚᱣᱟ ᱥᱟᱱᱛᱟᱲᱤ ᱵᱷᱟᱥᱟᱭ ᱡᱤᱛᱠᱟᱹᱨᱟᱜ ᱵᱚᱱᱟᱭ? ᱪᱮᱫ ᱠᱷᱟᱹᱛᱤᱨ ᱛᱮ? ᱡᱩᱫᱤ ᱥᱟᱱᱛᱟᱲᱤ ᱵᱷᱟᱥᱟ ᱜᱮ ᱨᱟᱡᱽ ᱵᱷᱟᱥᱟ ᱵᱟᱝ ᱵᱮᱱᱟᱜᱼᱟ ᱡᱷᱟᱲᱠᱷᱚᱸᱰ ᱯᱚᱱᱚᱛ ᱨᱮ, ᱛᱟᱦᱚᱞᱮ ᱱᱚᱣᱟ ᱨᱮᱱᱟᱜ ᱚᱨᱛᱷᱚ ᱪᱮᱫ ᱦᱩᱭᱩᱜᱼᱟ? ᱱᱩᱱᱟᱹᱜ ᱟᱛᱛᱚ ᱵᱚᱞᱤᱫᱟᱱ ᱪᱤᱠᱟᱹᱜᱼᱟ? ᱚᱨᱛᱷᱟᱛ ᱱᱚᱣᱟ ᱞᱟᱹᱜᱤᱫ ᱜᱮ ᱥᱟᱱᱛᱟᱲ ᱥᱚᱢᱟᱡᱽ ᱡᱟᱜᱽᱨᱩᱠᱛᱟ ᱟᱹᱜᱩ ᱦᱩᱭᱩᱜᱼᱟ᱾ ᱛᱮᱦᱮᱧ ᱡᱟᱜᱽᱨᱩᱠᱛᱟ ᱟᱹᱜᱩ ᱦᱩᱭᱩᱜᱼᱟ ᱡᱮ ᱥᱟᱹᱨᱤᱜᱮ ᱟᱵᱚᱭᱤᱡ ᱚᱠᱚᱭ ᱥᱟᱹᱨᱤ ᱞᱤᱰᱟᱨ ᱠᱟᱱᱟᱭ, ᱚᱠᱚᱭ ᱥᱟᱹᱨᱤ ᱜᱩᱨᱩ ᱠᱟᱱᱟᱭ, ᱩᱱᱤ ᱯᱟᱸᱡᱟ ᱧᱟᱢᱮ ᱢᱟᱵᱚ᱾ ᱟᱵᱚᱭᱤᱡ ᱡᱮᱣᱮᱫ ᱵᱚᱸᱜᱟ ᱥᱟᱞᱠᱷᱟᱱ ᱢᱩᱨᱢᱩ ᱜᱮ ᱥᱟᱹᱨᱤ ᱜᱩᱨᱩ ᱠᱟᱱ ᱜᱮᱭᱟᱭ᱾ ᱠᱟᱨᱚᱱ ᱱᱚᱣᱟ ᱠᱟᱹᱢᱤ ᱟᱠᱟᱫ ᱫᱚᱭ᱾ ᱟᱨ ᱟᱯᱮ ᱡᱩᱫᱤ ᱵᱟᱯᱮ ᱯᱟᱹᱛᱭᱟᱹᱜ ᱠᱷᱟᱱ, ᱟᱯᱮ ᱜᱮ ᱞᱟᱹᱭ ᱯᱮᱥᱮ ᱡᱮ ᱥᱟᱹᱨᱤᱜᱮ ᱪᱮᱫᱟᱜ ᱯᱚᱱᱰᱤᱛ ᱨᱚᱜᱷᱩᱱᱟᱛᱷ ᱜᱮᱵᱚ ᱥᱟᱢᱩᱠ ᱠᱟᱭᱟ? ᱪᱮᱫ ᱛᱟᱭ ᱚᱵᱚᱫᱟᱱ? ᱥᱩᱫᱷᱩ ᱪᱤᱠᱤ ᱛᱮᱭᱟᱨ ᱠᱟᱫᱟᱭ, ᱚᱱᱟ ᱫᱚ ᱥᱟᱨᱦᱟᱣ ᱟᱵᱚ ᱵᱟᱵᱚ ᱚᱥᱤᱠᱟᱨ ᱮᱫᱟ᱾ ᱚᱱᱟ ᱪᱷᱟᱲᱟ ᱟᱨ ᱪᱮᱫ ᱠᱟᱹᱢᱤ ᱢᱮᱱᱟᱜᱼᱟ? ᱪᱮᱫ ᱟᱫᱮᱥ ᱢᱮᱱᱟᱜᱼᱟ? ᱪᱮᱫ ᱩᱯᱚᱫᱮᱥ ᱢᱮᱱᱟᱜᱼᱟ ᱡᱮ ᱟᱭᱟᱜ ᱟᱹᱭᱩᱨ ᱛᱮᱵᱚ ᱠᱟᱹᱢᱤ ᱞᱮᱠᱷᱟᱡ ᱵᱷᱟᱨᱚᱛ ᱨᱮᱱ ᱟᱹᱫᱤᱵᱟᱹᱥᱤ ᱢᱟᱹᱞᱤᱠ ᱞᱮᱠᱟ ᱵᱚ ᱛᱟᱦᱮᱱᱟ? ᱞᱟᱹᱭ ᱢᱟᱯᱮ ᱟᱯᱮ᱾ ᱱᱤᱱᱟᱹᱜ ᱫᱤᱱ ᱢᱟ ᱜᱩᱨᱩ ᱜᱚᱢᱠᱮ ᱟᱹᱭᱩᱨ ᱛᱮᱜᱮ ᱢᱮᱱᱟᱜ ᱯᱮᱭᱟ, ᱛᱟᱦᱞᱮ ᱪᱮᱫᱟᱜ ᱵᱟᱯᱮ ᱢᱟᱹᱞᱤᱠ ᱮᱱᱟ? ᱪᱮᱫᱟᱜ ᱠᱚᱠᱚᱭ ᱞᱮᱠᱟ ᱯᱮ ᱢᱮᱱᱟᱜ ᱯᱮᱭᱟ? ᱟᱞᱮ ᱦᱚᱸ ᱠᱚᱠᱚᱭ ᱞᱮᱠᱟ ᱢᱮᱱᱟᱜ, ᱟᱯᱮ ᱞᱟᱹᱜᱤᱫ ᱢᱮᱱᱟᱜ ᱞᱮᱭᱟ᱾ ᱢᱮᱱᱠᱷᱟᱱ ᱟᱵᱚᱭᱤᱡ ᱡᱮᱣᱮᱫ ᱵᱚᱸᱜᱟᱜ ᱡᱟᱦᱟᱸ ᱵᱤᱪᱟᱹᱨ, ᱡᱩᱫᱤ ᱱᱚᱣᱟ ᱵᱚ ᱟᱯᱱᱟᱨ ᱫᱟᱲᱮᱭᱟᱜᱼᱟ, ᱱᱚᱣᱟ ᱵᱚ ᱥᱟᱹᱨᱤ ᱞᱮᱠᱟ ᱢᱚᱱᱮ ᱠᱟᱛᱮ ᱵᱚ ᱥᱟᱵ ᱫᱟᱲᱮᱭᱟᱜᱼᱟ, ᱛᱟᱦᱚᱞᱮ ᱠᱤᱱᱛᱩ ᱢᱟᱹᱞᱤᱠ ᱞᱮᱠᱟ ᱵᱚ ᱵᱮᱱᱟᱜ ᱟᱵᱚ᱾ ᱥᱟᱹᱨᱤᱜᱮ ᱚᱱᱟ ᱟᱵᱚᱣᱟᱜ ᱠᱮᱯᱟᱥᱤᱴᱤ ᱢᱮᱱᱟᱜᱼᱟ, ᱟᱵᱚ ᱡᱚᱛᱚ ᱠᱤᱪᱷᱩ ᱜᱮ ᱢᱮᱱᱟᱜᱼᱟ, ᱥᱩᱫᱷᱩ ᱥᱚᱝᱜᱚᱛ, ᱢᱟᱱᱮ ᱱᱮᱛᱨᱤᱛᱵᱚ ᱚᱵᱷᱟᱵ ᱛᱮ ᱱᱚᱣᱟ ᱵᱟᱭ ᱦᱩᱭᱩᱜ ᱠᱟᱱᱟ᱾ ᱟᱵᱚ ᱫᱚ ᱡᱚᱛᱚ ᱮᱲᱮ ᱜᱩᱨᱩ ᱟᱛᱮ ᱢᱮᱱᱟᱜ ᱵᱚᱱ ᱫᱚ᱾ ᱱᱤᱛ ᱦᱚᱸ ᱟᱵᱚ ᱵᱚ ᱧᱮᱞ ᱞᱮᱫᱟ ᱡᱮ ᱥᱤᱵᱩ ᱥᱚᱨᱮᱱ ᱠᱚ ᱦᱟᱹᱵᱩᱜ ᱠᱟᱫᱮᱭᱟ᱾ ᱟᱫᱚ ᱥᱤᱵᱩ ᱥᱚᱨᱮᱱ ᱦᱟᱹᱵᱩᱜ ᱠᱟᱛᱮ ᱱᱤᱱᱟᱹᱜ ᱫᱤᱱ ᱢᱟ ᱡᱷᱟᱲᱠᱷᱚᱸᱰ ᱨᱮ ᱩᱠᱩᱨ ᱥᱟᱱᱛᱟᱲ ᱥᱮ ᱟᱹᱫᱤᱵᱟᱹᱥᱤᱭᱟᱜ ᱪᱮᱫ ᱞᱟᱵᱷ ᱦᱩᱭ ᱠᱟᱱᱟ? ᱚᱱᱟ ᱜᱮ ᱟᱯᱮ ᱯᱮ ᱞᱟᱹᱭ ᱢᱟᱥᱮ, ᱡᱮ ᱥᱟᱹᱨᱤ ᱱᱚᱣᱟ ᱞᱮ ᱧᱟᱢ ᱠᱟᱫᱟ᱾ ᱴᱷᱤᱠ ᱜᱮᱭᱟ, ᱟᱡ ᱨᱮᱱ ᱜᱤᱫᱽᱨᱟᱹ ᱠᱚ ᱢᱟᱱᱮ ᱞᱟᱠᱷᱯᱚᱛᱤ ᱠᱳᱴᱤᱯᱚᱛᱤ ᱠᱟᱱᱟ ᱠᱚ, ᱢᱟᱨᱟᱝ ᱢᱟᱨᱟᱝ ᱢᱟᱱᱮ ᱜᱟᱹᱲᱤ ᱵᱟᱹᱲᱤ ᱛᱟᱠᱚ ᱢᱮᱱᱟᱜ ᱠᱚᱣᱟ᱾ ᱴᱷᱤᱠ ᱜᱮᱭᱟ, ᱥᱚᱨᱮᱱ ᱜᱳᱥᱴᱤᱭᱟᱜ ᱢᱮᱱᱠᱷᱟᱱ ᱟᱹᱰᱤ ᱢᱟᱨᱟᱝ ᱢᱟᱱᱮ ᱚᱨᱛᱷᱚᱱᱳᱭᱛᱤᱠ ᱞᱟᱦᱟ ᱟᱠᱟᱱᱟ ᱴᱟᱠᱟ ᱯᱚᱭᱥᱟ ᱛᱮ ᱚᱢᱩᱠ ᱛᱮ᱾ ᱢᱮᱱᱠᱷᱟᱱ ᱟᱹᱫᱤᱵᱟᱹᱥᱤ ᱯᱨᱚᱠᱨᱤᱛᱚ ᱥᱟᱱᱛᱟᱲᱟᱜ ᱪᱮᱫ ᱞᱟᱵᱷ ᱦᱩᱭ ᱠᱟᱱᱟ, ᱚᱱᱟᱜᱮ ᱞᱟᱹᱭ ᱯᱮᱥᱮ᱾ ᱵᱷᱳᱴ ᱢᱟ ᱫᱤᱱᱟᱹᱢ ᱯᱮ ᱮᱢᱟᱭ ᱠᱟᱱᱟ, ᱡᱚᱛᱚ 28ᱴᱤ MLA ᱯᱮ ᱡᱤᱛᱟᱹᱣᱮᱫ ᱠᱚᱣᱟ, ᱢᱮᱱᱠᱷᱟᱱ ᱟᱹᱫᱤᱵᱟᱹᱥᱤᱭᱟᱜ ᱢᱩᱫᱽᱫᱟ ᱩᱠᱩᱨ ᱚᱱᱟ ᱯᱚᱞᱤᱴᱤᱠᱟᱞ ᱫᱚᱞ ᱨᱮ? ᱡᱮᱢᱚᱱ ᱟᱹᱫᱤᱵᱟᱹᱥᱤᱭᱟᱜ ᱢᱩᱫᱽᱫᱟ ᱦᱩᱭ ᱫᱚᱨᱠᱟᱨ ᱥᱟᱨᱱᱟ ᱫᱷᱚᱨᱚᱢ ᱠᱳᱰ, ᱡᱮᱢᱚᱱ ᱦᱩᱭ ᱫᱚᱨᱠᱟᱨ ᱥᱟᱱᱛᱟᱞᱤ ᱵᱷᱟᱥᱟ 8 ᱥᱤᱰᱩᱞ ᱨᱮ ᱥᱮᱞᱮᱫ ᱠᱟᱱᱟ᱾ ᱱᱚᱣᱟ ᱥᱚᱨᱠᱟᱨ ᱪᱮᱫᱟᱜ ᱵᱟᱭ ᱢᱟᱱᱚᱛ ᱮᱫᱟᱭ? ᱚᱸᱰᱮ ᱥᱚᱨᱠᱟᱨ ᱜᱮᱛᱚ ᱦᱮᱢᱚᱱᱛ ᱥᱚᱨᱠᱟᱨ, ᱛᱟᱦᱞᱮ ᱪᱮᱫᱟᱜ ᱵᱟᱭ ᱠᱚᱨᱟᱣ ᱫᱟᱲᱮᱭᱟᱜ ᱠᱟᱱᱟ? ᱱᱤᱛ ᱦᱚᱸ ᱟᱭᱟᱜ ᱜᱮᱛᱚ ᱥᱚᱨᱠᱟᱨ, ᱱᱤᱛ ᱠᱷᱟᱱ ᱱᱤᱛ ᱠᱮᱵᱤᱱᱮᱴ ᱨᱮ ᱫᱩᱲᱩᱵ ᱠᱟᱛᱮ ᱢᱮᱱᱟᱜᱼᱟ᱾ ᱛᱟᱦᱞᱮ ᱟᱹᱫᱤᱵᱟᱹᱥᱤ ᱜᱮ ᱡᱩᱫᱤ ᱟᱭᱟᱜ ᱵᱷᱟᱥᱟ ᱛᱮᱜᱮ ᱚᱞᱚᱜ ᱯᱟᱲᱦᱟᱣ ᱵᱟᱭ ᱥᱮᱬᱟᱭᱟ, ᱟᱭᱟᱜ ᱵᱷᱟᱥᱟ ᱜᱮ ᱡᱩᱫᱤ ᱵᱟᱭ ᱤᱭᱟᱹᱜᱼᱟ, ᱛᱟᱦᱞᱮ ᱱᱚᱣᱟ ᱵᱷᱟᱥᱟ ᱱᱤᱱᱟᱹᱜ ᱟᱱᱫᱳᱞᱚᱱ ᱠᱟᱛᱮ ᱪᱮᱫᱟᱜ? ᱪᱮᱫ ᱠᱷᱟᱹᱛᱤᱨ? ᱟᱫᱚ ᱦᱚᱸᱜᱼᱚ ᱱᱚᱣᱟ ᱠᱚ ᱟᱵᱚ ᱵᱟᱵᱚ ᱵᱤᱪᱟᱹᱨ ᱮᱫᱟ᱾ ᱟᱨ ᱟᱹᱫᱤᱵᱟᱹᱥᱤ ᱥᱚᱢᱟᱡᱽ ᱦᱚᱸ ᱱᱚᱣᱟ ᱵᱟᱭ ᱵᱤᱪᱟᱹᱨ ᱮᱫᱟ᱾ ᱠᱟᱨᱚᱱ ᱚᱱᱮ ᱡᱮ ᱚᱱᱫᱷᱚ ᱵᱷᱚᱠᱛᱚ ᱞᱮᱠᱟ ᱠᱚ ᱫᱚᱦᱚ ᱟᱠᱟᱫ, ᱥᱟᱹᱨᱤᱜᱮ ᱚᱱᱫᱷᱚ ᱵᱷᱚᱠᱛᱚ ᱟᱠᱟᱫ ᱠᱚᱣᱟ ᱠᱚ ᱟᱹᱫᱤᱵᱟᱹᱥᱤ ᱥᱚᱢᱟᱡᱽ ᱨᱮᱱ ᱦᱚᱲ᱾ ᱵᱟᱠᱷᱟᱡ ᱱᱚᱣᱟ ᱠᱚ ᱡᱩᱫᱤ ᱠᱚ ᱵᱩᱡᱷᱟᱹᱣ ᱠᱮᱭᱟ ᱛᱮᱦᱮᱧ, ᱛᱟᱦᱞᱮ ᱱᱩᱭ ᱵᱟᱠᱚ ᱦᱟᱢᱩᱜ ᱠᱮᱭᱟ ᱛᱚ ᱮᱲᱮ ᱜᱩᱨᱩ᱾ ᱛᱟᱦᱞᱮ ᱱᱩᱭ ᱡᱟᱹᱛ ᱵᱚᱸᱜᱟ ᱜᱮᱠᱚ ᱦᱟᱢᱩᱜ ᱠᱮᱭᱟ᱾ ᱛᱟᱨ ᱢᱩᱞ ᱠᱟᱨᱚᱱ ᱦᱩᱭᱩᱜ ᱠᱟᱱᱟ ᱟᱹᱫᱤᱵᱟᱹᱥᱤ ᱚᱱᱟ ᱢᱟᱨᱮ ᱵᱮᱵᱚᱥᱛᱷᱟ ᱟᱹᱰᱤ ᱢᱟᱨᱟᱝ ᱠᱟᱨᱚᱱ ᱠᱟᱱᱟ᱾ ᱚᱱᱟ ᱢᱟᱨᱮ ᱵᱮᱵᱚᱥᱛᱷᱟ ᱠᱷᱟᱹᱛᱤᱨ ᱛᱮᱜᱮ ᱟᱹᱫᱤᱵᱟᱹᱥᱤ ᱥᱚᱢᱟᱡᱽ ᱵᱟᱭ ᱡᱟᱜᱽᱨᱩᱠᱛᱟ ᱵᱟᱭ ᱦᱤᱡᱩᱜ ᱠᱟᱱᱟ᱾ ᱛᱮᱦᱮᱧ ᱟᱹᱫᱤᱵᱟᱹᱥᱤ ᱥᱚᱢᱟᱡᱽ ᱡᱟᱜᱽᱨᱩᱠᱛᱟ ᱟᱹᱜᱩ ᱞᱟᱹᱜᱤᱫ ᱟᱵᱚ ᱱᱚᱣᱟ ᱠᱚ ᱵᱤᱪᱟᱹᱨ ᱛᱮᱜᱮ ᱦᱩᱭᱩᱜᱼᱟ᱾ ᱵᱟᱱᱟᱨ ᱵᱩᱨᱩ ᱚᱱᱟ ᱫᱷᱟᱨᱮ ᱵᱚᱱ ᱥᱟᱦᱟ ᱠᱤᱱᱟ ᱟᱨ ᱟᱵᱚᱭᱤᱡ ᱡᱮᱣᱮᱫ ᱵᱚᱸᱜᱟ ᱵᱩᱨᱩ ᱵᱚ ᱥᱟᱢᱟᱝ ᱮᱭᱟ᱾ ᱟᱵᱚ ᱡᱮᱣᱮᱫ ᱵᱚᱸᱜᱟ ᱪᱮᱫ ᱪᱮᱫ ᱮ ᱠᱟᱹᱢᱤ ᱠᱟᱫᱟ, ᱱᱚᱣᱟ ᱫᱤᱱᱟᱹᱢ ᱵᱚ ᱨᱚᱲᱟ, ᱫᱤᱱᱟᱹᱢ ᱵᱚ ᱢᱮᱛᱟ ᱠᱚᱣᱟ ᱥᱟᱱᱛᱟᱲ ᱥᱚᱢᱟᱡᱽ ᱨᱮᱱ ᱦᱚᱲ, ᱟᱹᱫᱤᱵᱟᱹᱥᱤ ᱥᱚᱢᱟᱡᱽ ᱨᱮᱱ ᱦᱚᱲ᱾ ᱟᱨ ᱚᱱᱟ ᱥᱳᱥᱟᱞ ᱢᱤᱰᱤᱭᱟ ᱨᱮᱦᱚᱸ ᱵᱚ ᱚᱞ ᱠᱟᱛᱮ ᱵᱚ ᱨᱚᱲᱟ ᱡᱮ ᱦᱮᱸ, ᱥᱟᱹᱨᱤ ᱜᱩᱨᱩ ᱫᱚ ᱱᱩᱭ ᱜᱚᱢᱠᱮ ᱠᱟᱱ ᱜᱮᱭᱟᱭ, ᱡᱮᱣᱮᱫ ᱵᱚᱸᱜᱟ᱾ ᱥᱩᱫᱷᱩ ᱜᱚᱢᱠᱮ ᱪᱮᱫᱟᱜ ᱟᱵᱚ, ᱜᱚᱢᱠᱮ ᱚᱲᱟᱜ ᱮᱨᱟ ᱡᱟᱦᱟᱸᱭ ᱢᱮᱱᱟᱭᱟ, ᱢᱮᱰᱟᱢ ᱦᱚᱸ ᱟᱹᱰᱤ ᱢᱟᱨᱟᱝ ᱚᱵᱚᱫᱟᱱ ᱛᱟᱭ᱾ ᱟᱭᱟᱜ ᱥᱚᱝᱥᱟᱨ ᱵᱟᱹᱜᱤ ᱠᱟᱛᱮ, ᱜᱤᱫᱽᱨᱟᱹ ᱯᱤᱫᱽᱨᱟᱹ ᱵᱷᱟᱞᱮ ᱢᱚᱱᱫᱚ ᱵᱤᱪᱟᱹᱨ ᱵᱟᱹᱜᱤ ᱠᱟᱛᱮ, ᱥᱟᱦᱮᱵ ᱥᱟᱶ ᱦᱟᱲᱟᱢ ᱟᱠᱟᱫᱟ, ᱦᱟᱱᱮ ᱞᱟᱜᱟᱛᱟᱨ ᱮ ᱠᱟᱹᱢᱤ ᱠᱟᱱᱟᱭ᱾ ᱟᱞᱮ ᱞᱮ ᱧᱮᱞ ᱠᱟᱫᱟ ᱢᱮᱰᱟᱢ ᱛᱤᱱᱟᱹᱜ ᱜᱟᱱ ᱡᱟᱭᱜᱟ ᱨᱮ ᱦᱮᱡ ᱟᱠᱟᱱᱟᱭ, ᱦᱩᱜᱽᱞᱤ ᱡᱮᱞᱟ ᱠᱚᱨᱮ ᱮ ᱫᱟᱬᱟ ᱟᱠᱟᱫᱟᱭ ᱢᱮᱰᱟᱢ᱾ ᱥᱟᱹᱨᱤᱜᱮ ᱩᱠᱩᱨ, ᱤᱧ ᱢᱟ ᱤᱧᱟᱹᱜ ᱚᱲᱟᱜ, ᱤᱧ ᱚᱲᱟᱜ ᱮᱨᱟ ᱠᱟᱛᱮ ᱵᱟᱹᱧ ᱥᱮᱱ ᱫᱟᱲᱮ ᱠᱟᱫᱟ ᱢᱤᱫᱴᱮᱱ ᱦᱚᱸ ᱨᱮᱞᱤ ᱢᱤᱴᱤᱝ ᱢᱤᱪᱷᱤᱞ ᱨᱮ᱾ ᱱᱚᱣᱟ ᱫᱚ ᱤᱧᱟᱹᱜ ᱵᱮᱠᱛᱤᱜᱚᱛᱚ ᱢᱚᱛ ᱛᱤᱧ ᱞᱟᱹᱭ ᱮᱫᱟ᱾ ᱛᱟᱦᱞᱮ ᱢᱮᱰᱟᱢ ᱛᱤᱱᱟᱹᱜ ᱟᱭᱟᱜ ᱚᱲᱟᱜ ᱨᱮᱱᱟᱜ ᱡᱚᱛᱚ ᱠᱤᱪᱷᱩ ᱵᱟᱹᱜᱤ ᱠᱟᱛᱮ ᱥᱟᱦᱮᱵ ᱥᱟᱶ ᱮ ᱫᱟᱬᱟ ᱟᱠᱟᱫᱟ, ᱟᱵᱚᱣᱟᱜ ᱠᱚᱨᱢᱤ ᱠᱚ ᱥᱟᱶ ᱵᱤᱵᱷᱤᱱᱱᱚ ᱢᱤᱴᱤᱝ ᱨᱮ, ᱵᱤᱵᱷᱤᱱᱱᱚ ᱡᱟᱭᱜᱟ ᱨᱮ ᱥᱮᱱ ᱟᱠᱟᱱᱟ ᱟᱵᱚᱭᱤᱡ ᱢᱮᱰᱟᱢ᱾ ᱟᱹᱰᱤ ᱢᱟᱨᱟᱝ, ᱴᱷᱤᱠ ᱜᱮ, ᱡᱟᱦᱮᱨ ᱟᱭᱳ ᱠᱟᱱ ᱜᱮᱭᱟᱭ ᱟᱵᱚᱭᱤᱡ ᱢᱮᱰᱟᱢ᱾ ᱱᱩᱭ ᱢᱮᱰᱟᱢ ᱦᱚᱸ ᱚᱵᱚᱫᱟᱱ ᱟᱹᱰᱤ ᱢᱟᱨᱟᱝ ᱠᱟᱱᱟ᱾ ᱥᱟᱦᱮᱵ ᱡᱩᱫᱤ ᱵᱟᱭ ᱜᱚᱲᱚ ᱠᱮᱭᱟᱭ, ᱥᱟᱦᱮᱵ ᱥᱟᱹᱨᱤᱜᱮ ᱟᱹᱰᱤ, ᱢᱟᱱᱮ, ᱱᱤᱱ ᱢᱟᱨᱟᱝ ᱠᱟᱹᱢᱤ ᱪᱤᱠᱟᱹ ᱞᱮᱠᱟᱛᱮ ᱠᱟᱹᱢᱤ ᱠᱮᱭᱟᱭ? ᱥᱟᱦᱮᱵ ᱦᱚᱸ, ᱢᱟᱱᱮ, ᱫᱟᱜ ᱮ ᱧᱩᱭᱟ ᱛᱤᱨᱮ ᱥᱮ ᱨᱟᱱ ᱮ ᱡᱚᱢᱟᱭ ᱛᱤᱨᱮ, ᱚᱱᱟ ᱠᱚ ᱪᱤᱠᱟᱹ ᱞᱮᱠᱟᱛᱮ ᱠᱷᱮᱭᱟᱞᱟᱭ? ᱥᱚᱵ ᱥᱚᱢᱚᱭ ᱛᱚ ᱥᱟᱦᱮᱵᱟᱜ ᱵᱚᱦᱚᱜ ᱨᱮ ᱱᱚᱣᱟ ᱠᱚ ᱠᱟᱹᱢᱤ᱾ ᱢᱮᱰᱟᱢ ᱚᱸᱰᱮ ᱮᱢᱟᱭ ᱠᱟᱱᱟ ᱡᱚᱢᱟᱜ ᱴᱟᱭᱤᱢ ᱨᱮ᱾ ᱢᱮᱰᱟᱢᱟᱜ ᱟᱹᱰᱤ ᱢᱟᱨᱟᱝ ᱱᱚᱣᱟ ᱨᱮ ᱚᱵᱚᱫᱟᱱ᱾ ᱩᱠᱩᱨ ᱟᱵᱚᱨᱮᱱ ᱚᱲᱟᱜ ᱮᱨᱟ ᱛᱚ ᱵᱟᱠᱚ ᱜᱚᱲᱚ ᱦᱚᱪᱚ ᱠᱟᱱᱟ ᱟᱵᱚᱨᱮᱱ᱾ ᱤᱧ ᱦᱚᱸᱛᱚ ᱟᱹᱰᱤ ᱜᱟᱱ ᱨᱮᱞᱤ ᱢᱤᱴᱤᱝ ᱨᱮ ᱥᱟᱦᱮᱵ ᱤᱧᱟᱹᱜ ᱟᱸᱡᱚᱢᱤᱧ ᱪᱟᱞᱟᱣ ᱟᱠᱟᱱᱟ᱾ ᱩᱠᱩᱨ ᱤᱧᱤᱡ ᱚᱲᱟᱜ ᱮᱨᱟ ᱵᱟᱭ ᱞᱟᱹᱭ ᱠᱟᱫᱟ ᱢᱤᱫ ᱫᱤᱱ ᱦᱚᱸ, "ᱪᱚᱞᱚ ᱤᱧ ᱠᱟᱹᱴᱤᱡ ᱤᱧ ᱟᱸᱡᱚᱢ ᱛᱟᱭᱟ ᱥᱟᱦᱮᱵᱟᱜ ᱠᱟᱛᱷᱟ ᱠᱚ, ᱪᱚᱞᱚ ᱤᱧ ᱦᱚᱸ᱾" ᱩᱠᱩᱨ ᱢᱤᱫ ᱫᱤᱱ ᱦᱚᱸ ᱵᱟᱹᱧ ᱟᱹᱜᱩ ᱫᱟᱲᱮ ᱠᱟᱫᱮᱭᱟ᱾ ᱟᱫᱚ ᱱᱚᱣᱟ ᱜᱮ ᱤᱧ ᱫᱚᱧ ᱞᱟᱹᱭᱟ ᱡᱮ ᱥᱟᱹᱨᱤᱜᱮ ᱟᱵᱚ ᱡᱮᱣᱮᱫ ᱵᱚᱸᱜᱟ ᱟᱨ ᱡᱟᱦᱮᱨ ᱟᱭᱳᱣᱟᱜ ᱱᱚᱣᱟ ᱚᱵᱚᱫᱟᱱ, ᱱᱚᱣᱟ ᱵᱚᱞᱤᱫᱟᱱ, ᱱᱚᱣᱟ ᱫᱚ ᱥᱟᱹᱨᱤᱜᱮ ᱥᱟᱱᱛᱟᱲ ᱥᱮ ᱟᱹᱫᱤᱵᱟᱹᱥᱤ ᱥᱚᱢᱟᱡᱽ ᱞᱟᱹᱜᱤᱫ ᱟᱹᱰᱤ ᱢᱟᱨᱟᱝ ᱡᱤᱛᱠᱟᱹᱨ᱾ ᱚᱱᱟᱛᱮ ᱡᱤᱛᱠᱟᱹᱨ ᱟᱠᱟᱱᱟ ᱵᱚ ᱟᱵᱚ᱾ ᱢᱮᱱᱠᱷᱟᱱ ᱱᱚᱣᱟ ᱵᱟᱥᱛᱚᱵ ᱨᱩᱯ ᱵᱟᱭ ᱧᱟᱢ ᱟᱠᱟᱫᱟᱭ ᱥᱩᱫᱷᱩ ᱢᱟᱛᱨᱚ ᱟᱵᱚᱨᱮᱱ ᱱᱩᱠᱩ ᱮᱲᱮ ᱜᱩᱨᱩ ᱠᱷᱟᱹᱛᱤᱨ ᱛᱮ᱾ ᱱᱩᱠᱩ ᱫᱤᱨᱜᱷᱚ ᱫᱤᱱ ᱪᱮᱫ ᱦᱚᱸ ᱵᱟᱠᱚ ᱠᱟᱹᱢᱤ ᱟᱠᱟᱫᱟ, ᱢᱮᱱᱠᱷᱟᱱ ᱥᱚᱢᱟᱡᱽ ᱨᱮᱱ ᱦᱚᱲ ᱫᱚᱠᱚ ᱦᱟᱹᱢᱩᱫ ᱫᱚᱦᱚ ᱟᱠᱟᱫᱟ᱾ ᱥᱚᱛᱛᱤ ᱠᱟᱛᱷᱟ᱾ ᱜᱩᱨᱩ ᱜᱚᱢᱠᱮᱭᱟᱜ ᱥᱩᱫᱷᱩ ᱪᱤᱠᱤ ᱪᱷᱟᱲᱟ ᱪᱮᱫ ᱵᱤᱪᱟᱹᱨ ᱢᱮᱱᱟᱜ ᱛᱟᱭᱟ, ᱡᱟᱦᱟᱸ ᱵᱤᱪᱟᱹᱨ ᱛᱮ ᱵᱷᱟᱨᱚᱛ ᱨᱮᱱ ᱟᱹᱫᱤᱵᱟᱹᱥᱤ ᱠᱚ ᱢᱤᱫᱚᱜᱼᱟ? ᱪᱮᱫ ᱵᱤᱪᱟᱹᱨ? ᱛᱟᱦᱞᱮ ᱱᱤᱱᱟᱹᱜ ᱫᱤᱱ ᱛᱚ ᱚᱱᱟ ᱵᱤᱪᱟᱹᱨ ᱛᱮᱠᱚ ᱢᱤᱫ ᱠᱚᱜᱼᱟ, ᱪᱮᱫᱟᱜ ᱵᱟᱠᱚ ᱢᱤᱫ ᱫᱟᱲᱮᱭᱟᱫᱟ? ᱠᱟᱨᱚᱱ ᱚᱱᱠᱟ ᱵᱤᱪᱟᱹᱨ ᱜᱮ ᱵᱟᱹᱱᱩᱜᱼᱟ ᱠᱮᱴᱮᱡ, ᱡᱟᱦᱟᱸ ᱵᱤᱪᱟᱹᱨ ᱛᱮ ᱟᱹᱫᱤᱵᱟᱹᱥᱤ ᱥᱚᱢᱟᱡᱽ ᱮ ᱢᱤᱫ ᱡᱚᱴᱚᱜᱼᱟ᱾ ᱩᱱᱠᱩ ᱟᱥᱮᱠᱟ ᱥᱚᱝᱜᱚᱴᱷᱚᱱ ᱠᱚ ᱵᱮᱨᱮᱫ ᱠᱮᱫᱟ, ᱢᱮᱱᱠᱷᱟᱱ ᱟᱥᱮᱠᱟ ᱥᱚᱝᱜᱚᱴᱷᱚᱱ ᱪᱮᱫ ᱞᱮᱠᱟ ᱠᱚ ᱵᱤᱪᱟᱹᱨ ᱮᱫᱟ? ᱢᱤᱫ ᱫᱷᱟᱨᱮ ᱢᱤᱫ ᱦᱚᱲ ᱠᱚ ᱞᱟᱹᱭ ᱮᱫᱟ, ᱢᱤᱫᱴᱮᱱ ᱳᱭᱮᱥᱴ ᱵᱮᱝᱜᱚᱞ ᱟᱥᱮᱠᱟᱭ ᱞᱟᱹᱭ ᱮᱫᱟ ᱥᱟᱹᱨᱤ ᱫᱷᱚᱨᱚᱢ, ᱦᱟᱹᱱᱤ ᱩᱲᱤᱥᱥᱟ ᱟᱥᱮᱠᱟᱭ ᱞᱟᱹᱭ ᱮᱫᱟ ᱥᱟᱨᱱᱟ ᱫᱷᱚᱨᱚᱢ᱾ ᱛᱟᱦᱞᱮ ᱱᱩᱠᱩ ᱟᱥᱮᱠᱟ ᱪᱮᱫ ᱟᱨ ᱠᱚ ᱮᱢᱟ ᱵᱚᱱᱟ? ᱱᱩᱠᱩ ᱢᱟᱹᱡᱷᱤ ᱯᱟᱨᱜᱟᱱᱟ ᱢᱚᱦᱚᱞ 10 ᱨᱚᱠᱚᱢ ᱠᱚ ᱞᱟᱹᱭᱫᱟ, ᱥᱚᱝᱜᱚᱴᱷᱚᱱ ᱠᱚ 10ᱴᱤ᱾ ᱟᱫᱚ ᱱᱚᱣᱟ ᱠᱚ ᱥᱚᱝᱜᱚᱴᱷᱚᱱ ᱡᱚᱛᱚ ᱯᱷᱮᱠ ᱥᱚᱝᱜᱚᱴᱷᱚᱱ ᱠᱟᱱᱟ᱾ ᱟᱫᱚ ᱱᱚᱣᱟ ᱠᱚ ᱠᱞᱤᱭᱟᱨ ᱢᱮᱛᱟ ᱠᱚ ᱦᱩᱭᱩᱜᱼᱟ, ᱫᱮᱞᱟ ᱵᱚᱭᱦᱟ, ᱟᱫᱚ ᱟᱹᱰᱤ ᱫᱤᱱ ᱯᱮ ᱱᱚᱣᱟ ᱨᱮ ᱯᱮ ᱛᱟᱦᱮᱸᱱᱟ, ᱱᱤᱛ ᱫᱚ ᱚᱱᱟ ᱨᱮ ᱛᱟᱦᱮᱸ ᱠᱟᱛᱮ ᱠᱳᱭ ᱞᱟᱵᱷ ᱵᱟᱭ ᱦᱩᱭᱩᱜᱼᱟ᱾ ᱥᱮᱸᱜᱮᱞ ᱥᱮᱱᱟ ᱨᱮ ᱡᱳᱜᱽᱫᱟᱱ ᱮᱢᱚᱜ ᱯᱮ᱾ ᱥᱮᱸᱜᱮᱞᱟᱜ ᱵᱤᱪᱟᱹᱨ ᱨᱮ, ᱱᱚᱣᱟ ᱵᱤᱪᱟᱹᱨ ᱛᱮᱜᱮ ᱦᱩᱭᱩᱜ ᱛᱟᱯᱮᱭᱟ, ᱵᱟᱠᱷᱟᱡ ᱵᱟᱯᱮ ᱵᱟᱧᱪᱟᱜᱼᱟ᱾ ᱛᱮᱦᱮᱧ ᱟᱯᱮ ᱯᱮ ᱵᱟᱰᱟᱭᱟ ᱥᱮ ᱵᱟᱝ, ᱱᱚᱜᱼᱚᱭ ᱡᱮ ᱳᱭᱮᱥᱴ ᱵᱮᱝᱜᱚᱞ ᱨᱮ SIR ᱢᱮᱱᱛᱮ ᱡᱟᱦᱟᱸ ᱦᱩᱭᱩᱜ ᱠᱟᱱᱟ, ᱵᱷᱳᱴ ᱨᱮᱱᱟᱜ ᱠᱟᱹᱢᱤ ᱦᱚᱨᱟ, ᱱᱚᱣᱟ ᱟᱹᱰᱤ ᱢᱟᱨᱟᱝ ᱢᱤᱫᱴᱮᱱ ᱠᱟᱹᱢᱤ ᱦᱚᱨᱟ ᱦᱩᱭᱩᱜ ᱠᱟᱱᱟ, ᱡᱟᱦᱟᱸ ᱨᱮᱫᱚ ᱥᱟᱹᱨᱤᱜᱮ ᱡᱩᱫᱤ ᱵᱷᱳᱴ ᱧᱩᱛᱩᱢ ᱵᱟᱝ ᱨᱟᱠᱟᱵᱚᱜᱼᱟ, ᱛᱟᱦᱚᱞᱮ ᱠᱤᱱᱛᱩ ᱟᱢ ᱫᱚᱢ ᱥᱟᱦᱟᱭᱮᱱᱟ ᱵᱷᱟᱨᱚᱛ ᱨᱮᱱᱟᱜ ᱤᱭᱟᱹ ᱠᱷᱚᱱ, ᱡᱩᱲᱩ ᱠᱷᱚᱱ᱾ ᱫᱮᱱ ᱵᱷᱳᱴᱟᱜ ᱛᱤᱱᱟᱹᱜ ᱢᱩᱞᱞᱚ ᱛᱮᱦᱮᱧ ᱱᱤᱛᱚᱜ ᱮᱢ ᱵᱩᱡᱷᱟᱹᱣ ᱧᱟᱢ ᱮᱫᱟ? SIR ᱡᱟᱦᱟᱸ ᱯᱨᱚᱠᱨᱤᱭᱟ ᱪᱟᱞᱟᱜ ᱠᱟᱱᱟ, ᱱᱚᱣᱟ ᱯᱨᱚᱠᱨᱤᱭᱟ ᱨᱮ ᱡᱩᱫᱤ ᱥᱟᱱᱛᱟᱲ ᱛᱮ ᱡᱩᱫᱤ ᱧᱩᱛᱩᱢ ᱵᱟᱫᱚᱜᱼᱟ, ᱛᱟᱦᱚᱞᱮ ᱠᱤᱱᱛᱩ ᱩᱱᱤ ᱫᱚ ᱵᱷᱟᱨᱚᱛᱟᱜ ᱡᱟᱦᱟᱸ ᱥᱟᱝᱵᱤᱫᱷᱟᱱᱤᱠ ᱚᱫᱷᱤᱠᱟᱨ ᱠᱷᱚᱱᱮ ᱥᱟᱦᱟ ᱜᱤᱰᱤᱜᱼᱟᱭ᱾ ᱱᱚᱠᱨᱤ ᱪᱟᱹᱠᱨᱤ ᱪᱮᱫ ᱦᱚᱸ ᱵᱟᱭ ᱧᱟᱢᱟᱭ, ᱪᱮᱫ ᱨᱮᱦᱚᱸ᱾ ᱛᱟᱦᱚᱞᱮ ᱱᱩᱱᱟᱹᱜ ᱫᱤᱱ ᱡᱟᱦᱟᱸᱭ ᱠᱚ ᱞᱟᱹᱭ ᱞᱮᱫᱟ ᱟᱵᱚ ᱥᱚᱢᱟᱡᱽ ᱨᱮᱱ ᱟᱹᱭᱩᱨᱤᱭᱟᱹ ᱡᱮ ᱟᱵᱚᱣᱟᱜ ᱠᱟᱥᱴᱚᱢᱟᱨᱤ ᱞᱚ ᱢᱮᱱᱟᱜᱼᱟ, ᱟᱵᱚ ᱫᱚ ᱟᱞᱟᱜᱽ ᱜᱮᱭᱟ ᱵᱚ, ᱱᱩᱠᱩ ᱦᱚᱲ SIR ᱨᱮ ᱱᱩᱠᱩ ᱵᱷᱳᱴ ᱨᱮ ᱧᱩᱛᱩᱢ ᱟᱞᱚ ᱠᱚ ᱚᱞ ᱢᱟ, ᱧᱩᱛᱩᱢ ᱟᱞᱚ ᱠᱚ ᱡᱚᱢᱟᱭ ᱢᱟ᱾ ᱧᱮᱞᱮᱫ ᱠᱚᱣᱟ ᱱᱩᱠᱩ ᱛᱤᱱᱟᱹᱜ ᱢᱟᱨᱟᱝ ᱯᱚᱱᱰᱤᱛ ᱠᱟᱱᱟ ᱠᱚ, ᱱᱩᱠᱩ ᱟᱥᱮᱠᱟ ᱵᱟᱞᱟ, ᱱᱩᱠᱩ ᱢᱟᱹᱡᱷᱤ ᱯᱟᱨᱜᱟᱱᱟ ᱢᱚᱦᱚᱞ ᱵᱟᱞᱟ, ᱱᱩᱠᱩ ᱫᱚᱠᱚ ᱞᱟᱹᱭ ᱜᱮᱭᱟ ᱟᱵᱚᱣᱟᱜ ᱫᱚ ᱠᱟᱥᱴᱚᱢᱟᱨᱤ ᱞᱚ ᱢᱮᱱᱟᱜᱼᱟ᱾ ᱟᱪᱪᱷᱟ, ᱠᱟᱥᱴᱚᱢᱟᱨᱤ ᱞᱚ ᱢᱮᱱᱟᱜᱼᱟ, ᱱᱚᱣᱟ SIR ᱚᱱᱟ ᱵᱷᱳᱴ ᱯᱨᱚᱠᱨᱤᱭᱟ ᱨᱮ ᱟᱞᱚᱯᱮ ᱧᱩᱛᱩᱢ ᱯᱮ ᱚᱞ᱾ ᱧᱮᱞᱮᱫ ᱯᱮᱭᱟ᱾ ᱥᱚᱨᱮᱱ ᱜᱚᱢᱠᱮ ᱛᱟᱵᱚ᱾ ᱜᱚᱢᱠᱮ ᱛᱤ ᱨᱟᱠᱟᱵ ᱠᱟᱫᱟ, ᱤᱱᱟᱹᱜ ᱜᱮ ᱨᱚᱲ ᱠᱟᱛᱮ ᱥᱟᱱᱟᱢ ᱠᱚ ᱛᱟᱞᱟᱛᱮ ᱡᱚᱦᱟᱨ᱾ ᱡᱚᱦᱟᱨ᱾ ᱢᱟ ᱛᱟᱨᱚᱠ ᱥᱚᱨᱮᱱ ᱜᱚᱢᱠᱮ ᱛᱤᱠᱤᱱ ᱛᱟᱭᱚᱢ ᱛᱟᱭᱚᱢ ᱛᱮ ᱱᱤᱛᱚᱜ ᱟᱵᱚᱭᱤᱡ ᱥᱟᱦᱮᱵᱽ ᱛᱤ ᱛᱩᱞ ᱠᱟᱛᱮ ᱢᱟᱹᱭᱤᱠ ᱠᱤᱱ ᱦᱮᱡ ᱟᱠᱟᱫ, ᱢᱟ ᱥᱟᱦᱮᱵᱽ ᱛᱤᱠᱤᱱᱟᱜ ᱠᱟᱛᱷᱟ ᱵᱚᱱ ᱟᱸᱡᱚᱢᱟ᱾ ᱥᱟᱱᱟᱢ ᱠᱚ ᱡᱚᱦᱟᱨ᱾ ᱦᱚᱸ ᱥᱟᱨ, ᱡᱚᱦᱟᱨ᱾ ᱟᱯᱮ ᱠᱚᱣᱟᱜ ᱠᱟᱛᱷᱟ ᱠᱚᱧ ᱟᱸᱡᱚᱢ ᱠᱮᱜᱼᱟ, ᱟᱹᱰᱤ ᱵᱮᱥ ᱜᱮ, ᱴᱷᱤᱠ ᱜᱮᱭᱟ᱾ ᱟᱫᱚ ᱱᱚᱜᱼᱚᱭ ᱯᱮ ᱯᱩᱱ ᱫᱤᱱ ᱠᱷᱚᱱ ᱡᱟᱦᱟᱸ ᱵᱤᱥᱚᱭ ᱪᱮᱛᱟᱱ ᱨᱮᱵᱚ ᱜᱟᱞᱢᱟᱨᱟᱣ ᱠᱟᱱᱟ, ᱚᱱᱟᱨᱮ ᱱᱤᱛ ᱦᱟᱹᱵᱤᱡ ᱵᱟᱨ ᱦᱚᱲᱟᱜ ᱜᱮ ᱟᱭᱰᱤᱭᱟ ᱟᱹᱠᱤᱱ ᱞᱮᱠᱟ ᱛᱮᱠᱤᱱ ᱥᱚᱫᱚᱨ ᱠᱮᱜᱼᱟ᱾ ᱢᱤᱫᱴᱟᱝ ᱫᱚ ᱥᱤᱛᱟᱨᱟᱢ ᱢᱟᱹᱡᱷᱤ, ᱡᱟᱢᱥᱮᱫᱽᱯᱩᱨ, ᱡᱮᱞᱟ ᱯᱨᱮᱥᱤᱰᱮᱱᱴ ᱥᱮᱸᱜᱮᱞ, ᱩᱱᱤ ᱞᱟᱹᱭ ᱠᱮᱜᱼᱟ, ᱚᱞ ᱜᱩᱨᱩ ᱟᱨ ᱫᱤᱥᱚᱢ ᱜᱩᱨᱩ ᱠᱷᱚᱱ ᱫᱚ ᱢᱟᱨᱟᱝ ᱟᱭ ᱥᱟᱞᱠᱷᱟᱱ ᱢᱩᱨᱢᱩ᱾ ᱱᱚᱣᱟ ᱵᱚ ᱯᱨᱚᱪᱟᱨᱟ᱾ ᱫᱚᱥᱟᱨ ᱛᱮᱦᱮᱧ ᱯᱤᱛᱷᱚ ᱢᱟᱹᱡᱷᱤᱧ ᱟᱸᱡᱚᱢ ᱠᱮᱫᱮᱭᱟ ᱡᱮ ᱱᱚᱣᱟ ᱡᱤᱱᱤᱥ ᱜᱮ ᱠᱟᱨᱚᱱ ᱠᱮ ᱥᱟᱛ ᱚᱞ ᱠᱟᱛᱮ ᱵᱚ ᱯᱟᱥᱱᱟᱣᱟ, ᱟᱨ ᱵᱟᱹᱠᱤ ᱠᱚᱫᱚ ᱞᱮᱠᱪᱟᱨ ᱜᱮᱯᱮ ᱮᱢ ᱠᱮᱜᱼᱟ ᱰᱷᱮᱨ᱾ ᱟᱫᱚ ᱱᱤᱛ ᱫᱚ ᱞᱮᱠᱪᱟᱨ ᱠᱷᱚᱱ ᱰᱷᱮᱨ ᱱᱚᱣᱟ ᱠᱟᱛᱷᱟ ᱜᱮ ᱟᱭᱰᱤᱭᱟ ᱛᱮ, ᱡᱮᱥᱮ ᱢᱟᱲᱟᱝ ᱟᱭᱰᱤᱭᱟ ᱵᱚ ᱮᱢ ᱠᱮᱜᱼᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱮᱱᱠᱷᱟᱱ ᱜᱚᱴᱟ ᱱᱚᱣᱟ ᱯᱟᱥᱱᱟᱣ ᱮᱱᱟ, ᱦᱚᱲ ᱠᱚ ᱵᱤᱨᱳᱫᱷ ᱵᱟᱲᱟ ᱠᱮᱜᱼᱟ, ᱞᱮᱠᱤᱱ ᱠᱟᱹᱡ ᱠᱟᱹᱡ ᱛᱮ ᱵᱤᱨᱳᱫᱷ ᱪᱟᱵᱟᱭᱮᱱᱟ᱾ ᱫᱚᱥᱟᱨ ᱵᱚ ᱟᱭᱰᱤᱭᱟ ᱵᱚ ᱮᱢ ᱠᱮᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱚᱱᱟ ᱦᱚᱸᱠᱚ ᱵᱤᱨᱳᱫᱷ ᱵᱟᱲᱟ ᱠᱮᱜᱼᱟ᱾ ᱱᱤᱛ ᱫᱚ ᱚᱱᱟ ᱠᱚ ᱵᱤᱪᱟᱹᱨ ᱫᱟᱲᱮᱭᱟᱜ ᱠᱟᱱᱟ᱾ ᱛᱮᱥᱟᱨ ᱟᱭᱰᱤᱭᱟ ᱵᱚ ᱮᱢ ᱠᱮᱜᱼᱟ, ᱱᱚᱜᱼᱚᱭ ᱡᱮ ᱰᱨᱟᱯᱷᱴ ᱪᱤᱴᱷᱤ, ᱤᱱᱟᱹᱠᱷᱟᱱ ᱚᱱᱟᱨᱮ ᱱᱚᱣᱟ ᱥᱚᱫᱚᱨ ᱮᱱᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱱᱛᱚᱱᱛᱨᱚ ᱵᱟᱹᱱᱩᱜᱼᱟ, ᱥᱚᱝᱵᱤᱫᱷᱟᱱ ᱵᱟᱠᱚ ᱵᱟᱛᱟᱣᱟ᱾ ᱥᱚᱨᱠᱟᱨ ᱦᱚᱸ ᱱᱚᱣᱟ ᱠᱟᱛᱷᱟ ᱵᱩᱡᱷᱟᱹᱣ ᱫᱚᱨᱠᱟᱨ, ᱯᱩᱞᱤᱥ ᱯᱨᱚᱥᱟᱥᱚᱱ ᱠᱚ ᱱᱚᱣᱟ ᱨᱮ ᱜᱚᱲᱚ ᱫᱚᱨᱠᱟᱨ᱾ ᱱᱤᱛ ᱟᱨᱦᱚᱸ ᱢᱤᱫᱴᱟᱝ ᱟᱭᱰᱤᱭᱟ ᱵᱚ ᱥᱟᱢᱟᱝ ᱠᱮᱜᱼᱟ ᱡᱮ ᱟᱹᱫᱤᱵᱟᱹᱥᱤ ᱥᱚᱢᱟᱡᱽ ᱨᱮ ᱥᱩᱫᱷᱟᱹᱨ ᱦᱤᱡᱩᱜ ᱫᱚᱨᱠᱟᱨ᱾ ᱟᱫᱚ ᱱᱤᱛ ᱫᱚ ᱱᱚᱣᱟ ᱟᱭᱰᱤᱭᱟ ᱯᱮ ᱥᱟᱢᱟᱝ ᱯᱮ ᱡᱮ ᱚᱞ ᱜᱩᱨᱩ ᱟᱨ ᱫᱤᱥᱚᱢ ᱜᱩᱨᱩ ᱠᱷᱚᱱ ᱫᱚ ᱢᱟᱨᱟᱝ ᱥᱟᱞᱠᱷᱟᱱ ᱢᱩᱨᱢᱩ᱾ ᱢᱟᱲᱟᱝ ᱫᱚ ᱟᱭᱰᱤᱭᱟ ᱥᱟᱢᱟᱝ ᱞᱮᱱᱠᱷᱟᱱ ᱵᱚᱦᱚᱜ ᱟᱹᱪᱩᱨᱚᱜᱼᱟ᱾ ᱟᱫᱚ ᱟᱯᱮᱧ ᱟᱸᱡᱚᱢ ᱠᱮᱭᱟ, ᱥᱚᱠᱛᱚ ᱯᱮ ᱵᱷᱟᱥᱚᱱᱟ, ᱱᱤᱛ ᱠᱷᱟᱹᱞᱤ ᱵᱷᱟᱥᱚᱱ ᱨᱮᱜᱮ ᱢᱮᱱᱟᱜ ᱯᱮᱭᱟ᱾ ᱱᱚᱣᱟ ᱟᱭᱰᱤᱭᱟ, ᱩᱱᱟᱹᱜ ᱥᱳᱥᱟᱞ ᱢᱤᱰᱤᱭᱟ ᱢᱮᱱᱟᱜᱼᱟ, ᱟᱯᱮ ᱚᱱᱟᱨᱮ ᱱᱚᱣᱟ ᱜᱮᱯᱮ ᱯᱟᱥᱱᱟᱣ ᱞᱮᱠᱷᱟᱱ ᱢᱟᱲᱟᱝ ᱢᱟ ᱦᱚᱲ ᱠᱚ ᱟᱪᱪᱷᱟ ᱢᱤᱫᱚᱜ ᱢᱟ᱾ ᱪᱮᱫ ᱞᱮᱠᱟᱛᱮ ᱥᱟᱞᱠᱷᱟᱱ ᱢᱩᱨᱢᱩᱧ ᱢᱟᱨᱟᱝ? ᱤᱱᱟᱹ ᱠᱷᱟᱱ ᱚᱱᱟ ᱠᱷᱚᱡᱽ ᱯᱚᱲᱛᱟᱞ ᱮᱦᱚᱵᱚᱜᱼᱟ᱾ ᱟᱨ ᱥᱳᱥᱟᱞ ᱢᱤᱰᱤᱭᱟ ᱨᱮ ᱱᱩᱱᱟᱹᱜ ᱜᱟᱱ ᱯᱞᱮᱴᱯᱷᱚᱨᱢ ᱢᱮᱱᱟᱜᱼᱟ, ᱟᱯᱮ ᱵᱷᱤᱰᱤᱭᱳ ᱦᱚᱸᱯᱮ ᱟᱲᱟᱜ ᱫᱟᱲᱮᱭᱟᱜᱼᱟ, ᱦᱳᱣᱟᱴᱥᱮᱯ ᱨᱮ, ᱮᱢᱟᱱ ᱛᱮᱱ ᱨᱮ, ᱯᱷᱮᱥᱵᱩᱠ ᱨᱮ᱾ ᱱᱤᱭᱟᱹ ᱱᱟᱨᱟ ᱜᱮ, ᱡᱮᱢᱚᱱ ᱫᱤᱱ ᱜᱮ ᱱᱚᱣᱟ ᱱᱟᱨᱟ ᱟᱹᱰᱤ ᱜᱟᱱ ᱦᱚᱲ ᱠᱚ ᱧᱮᱞ ᱢᱟ᱾ ᱪᱮ ᱵᱟᱠᱷᱟᱱ ᱟᱨ ᱪᱮᱫ ᱟᱭᱰᱤᱭᱟ ᱠᱚ ᱦᱩᱭ ᱫᱟᱲᱮᱭᱟᱜᱼᱟ, ᱚᱱᱟ ᱪᱮᱛᱟᱱ ᱨᱮ ᱜᱟᱞᱢᱟᱨᱟᱣ ᱯᱮ᱾ ᱟᱨ ᱟᱵᱚ ᱫᱚ ᱱᱚᱝᱠᱟᱜ ᱠᱟᱱᱟ, ᱟᱯᱮ ᱠᱚᱯᱮ ᱪᱮᱥᱴᱟᱭᱮᱫ ᱜᱮᱭᱟ, ᱞᱮᱠᱤᱱ ᱤᱧ ᱫᱚ ᱤᱧᱟᱹᱜ ᱠᱟᱛᱷᱟ ᱤᱧ ᱛᱮ ᱪᱮᱫ ᱞᱮᱠᱟᱛᱤᱧ ᱨᱚᱲᱟ? ᱟᱯᱮ ᱨᱚᱲ ᱜᱮ ᱵᱟᱯᱮ ᱫᱟᱲᱮᱭᱟᱜᱼᱟ, ᱧᱮᱞ ᱯᱮ᱾ ᱠᱷᱟᱹᱞᱤ ᱱᱚᱰᱮ ᱡᱩᱢ ᱨᱮᱦᱚᱸ ᱯᱮ ᱵᱷᱟᱥᱚᱱᱟ᱾ ᱟᱨᱮ, ᱟᱭᱰᱤᱭᱟ ᱠᱚᱝᱠᱨᱤᱴ ᱞᱟᱹᱭ ᱯᱮ, ᱪᱮᱫ ᱞᱮᱠᱟᱨᱮ ᱱᱩᱠᱩ ᱚᱞ ᱜᱩᱨᱩ ᱟᱨ ᱫᱤᱥᱚᱢ ᱜᱩᱨᱩ ᱴᱷᱮᱱ ᱠᱚ ᱦᱟᱹᱢᱵᱩᱲ ᱟᱠᱟᱱ ᱠᱚ ᱚᱱᱫᱷᱚ ᱯᱟᱹᱛᱭᱟᱹᱣ ᱛᱮ ᱩᱱᱠᱩ ᱵᱚ ᱥᱟᱦᱟ ᱫᱟᱲᱮᱭᱟᱠᱚᱣᱟ᱾ ᱟᱨ ᱱᱚᱣᱟ ᱡᱩᱫᱤ ᱵᱟᱭ ᱨᱟᱠᱟᱵᱟᱭ, ᱤᱱᱟᱹᱠᱷᱟᱱ ᱟᱵᱚᱣᱟᱜ ᱯᱚᱨᱤᱥᱨᱚᱢ ᱩᱱᱟᱹᱜ ᱞᱟᱵᱷᱠᱟᱨᱤ ᱵᱟᱭ ᱦᱩᱭᱩᱜ ᱠᱟᱱᱟ᱾ ᱱᱚᱣᱟ ᱜᱮ ᱤᱧᱟᱹᱜ ᱨᱚᱲ ᱨᱮᱭᱟᱜ ᱫᱚ᱾ ᱟᱫᱚ ᱠᱟᱹᱴᱤᱡ ᱱᱚᱣᱟ ᱪᱮᱛᱟᱱ ᱨᱮ ᱟᱯᱮ ᱵᱤᱪᱟᱹᱨ ᱯᱮ᱾ ᱛᱮᱦᱮᱧ ᱢᱤᱫᱴᱟᱝ ᱵᱷᱤᱰᱤᱭᱳᱧ ᱧᱮᱞᱮᱫ ᱛᱟᱦᱮᱸᱫ, ᱥᱩᱨᱡᱚ ᱥᱤᱝ ᱵᱮᱥᱨᱟ, ᱩᱱᱤ ᱟᱹᱰᱤ ᱥᱚᱠᱛᱚ ᱥᱤᱵᱩ ᱥᱚᱨᱮᱱ ᱟᱨ ᱦᱮᱢᱟᱱᱛ ᱥᱚᱨᱮᱱᱮ ᱨᱳᱦᱤᱛᱮᱫ ᱠᱤᱱᱟ᱾ ᱢᱤᱫᱴᱟᱝ ᱵᱷᱤᱰᱤᱭᱳ ᱵᱮᱱᱟᱣ ᱟᱠᱟᱫᱼᱟ, 1 ᱢᱤᱱᱤᱴ ᱜᱟᱱ ᱨᱮᱭᱟᱜ᱾ ᱟᱫᱚ ᱤᱧᱟᱹᱜ ᱦᱤᱥᱟᱹᱵ ᱛᱮ, ᱟᱡ ᱞᱮᱠᱟᱛᱮ, ᱩᱱᱤ ᱫᱚᱭ ᱨᱳᱦᱤᱛ ᱠᱤᱱ ᱠᱟᱱᱟ, ᱱᱩᱠᱤᱱ ᱵᱮᱠᱟᱨ ᱦᱚᱲ ᱠᱟᱱᱟ ᱠᱤᱱ᱾ ᱢᱤᱫᱴᱟᱝ ᱡᱷᱟᱲᱠᱷᱚᱸᱰᱮ ᱟᱹᱠᱷᱨᱤᱧ ᱠᱮᱜᱼᱟ ᱟᱨ ᱢᱤᱫᱴᱟᱝ ᱟᱱᱯᱟᱲ ᱦᱚᱲ ᱢᱩᱠᱷᱭᱚᱢᱚᱱᱛᱨᱤ ᱵᱮᱱᱟᱣ ᱠᱟᱛᱮ ᱪᱮᱫ ᱦᱚᱸ ᱵᱤᱥᱮᱥ ᱵᱟᱭ ᱠᱟᱹᱢᱤᱭᱮᱜᱼᱟ᱾ ᱢᱟᱨᱟᱝ ᱵᱩᱨᱩᱭ ᱟᱹᱠᱷᱨᱤᱧᱮᱜᱼᱟ ᱤᱛᱭᱟᱫᱤ᱾ ᱛᱚ ᱟᱯᱮ ᱠᱚ ᱛᱟᱵᱚᱧ ᱧᱮᱞᱮᱫ ᱯᱮᱭᱟᱧ, ᱚᱱᱟ ᱞᱮᱵᱮᱞ ᱨᱮᱱ ᱞᱤᱰᱟᱨ ᱵᱟᱝ ᱠᱟᱱᱟ ᱯᱮ᱾ ᱚᱱᱟᱛᱮ ᱤᱧ ᱱᱚᱜᱼᱚᱭ ᱥᱟᱱᱛᱟᱞᱤ ᱯᱟᱹᱨᱥᱤ ᱡᱤᱛᱠᱟᱹᱨ ᱞᱟᱹᱜᱤᱫ ᱟᱯᱮ ᱠᱚᱯᱮ ᱜᱚᱲᱚᱣᱟᱫᱤᱧᱟ, ᱞᱮᱠᱤᱱ ᱤᱧ ᱮᱢᱯᱤᱧ ᱛᱟᱦᱮᱸ ᱠᱟᱱᱛᱮ ᱟᱹᱰᱤ ᱞᱮᱠᱟᱱᱟᱜ ᱪᱷᱚᱞ ᱵᱚᱞ ᱠᱟᱛᱮ ᱱᱚᱣᱟᱧ ᱡᱤᱛᱠᱟᱹᱨ ᱠᱮᱜᱼᱟ᱾ ᱞᱮᱠᱤᱱ ᱱᱤᱛ ᱦᱟᱹᱵᱤᱡ ᱱᱚᱣᱟ ᱠᱟᱛᱷᱟ ᱵᱟᱯᱮ ᱥᱛᱷᱟᱯᱤᱛ ᱫᱟᱲᱮᱭᱟᱜᱼᱟ᱾ ᱚᱱᱟ ᱞᱟᱹᱜᱤᱫ ᱡᱟᱦᱟᱸ ᱛᱤᱱᱟᱹᱜ ᱯᱨᱚᱪᱟᱨ ᱞᱟᱹᱠᱛᱤᱜᱼᱟ, ᱥᱟᱣᱟᱞ ᱡᱚᱵᱟᱵ ᱞᱟᱹᱠᱛᱤᱜᱼᱟ, ᱟᱯᱮ ᱴᱷᱮᱱ ᱩᱱᱟᱹᱜ ᱵᱨᱮᱱ ᱵᱟᱹᱱᱩᱜᱼᱟ᱾ ᱟᱨ ᱡᱟᱦᱟᱸᱭ ᱪᱮᱫ ᱦᱚᱸ ᱵᱟᱭ ᱠᱟᱹᱢᱤ ᱟᱠᱟᱫ, ᱩᱱᱤ ᱢᱮᱱ ᱡᱚᱝ ᱠᱟᱱᱟᱭ, ᱤᱧᱟᱹᱜ ᱟᱹᱭᱩᱨ ᱛᱮ ᱦᱩᱭᱮᱱᱟ᱾ ᱟᱫᱚ ᱡᱮᱛᱮ ᱞᱟᱹᱲᱦᱟᱹᱭ ᱜᱮ ᱟᱭᱰᱤᱭᱟ ᱪᱮ ᱵᱨᱮᱱ ᱛᱮ ᱦᱩᱭᱩᱜᱼᱟ᱾ ᱴᱷᱤᱠ ᱜᱮᱭᱟ, ᱢᱟ ᱡᱚᱦᱟᱨ᱾ ᱡᱚᱦᱟᱨ᱾ ᱚᱠᱛᱚ ᱪᱟᱵᱟ ᱪᱟᱵᱟ ᱛᱟᱭᱚᱢ ᱟᱵᱚᱣᱟᱜ ᱢᱚᱱᱮ ᱡᱤᱣᱤ ᱨᱮ ᱢᱤᱫᱴᱟᱝ ᱮᱱᱟᱨᱡᱤ ᱥᱟᱨᱥᱟᱣ ᱞᱮᱠᱟᱱᱟᱜ ᱠᱟᱛᱷᱟ ᱱᱚᱜᱼᱚᱭ ᱥᱟᱦᱮᱵᱽ ᱛᱤᱠᱤᱱᱟᱜ ᱵᱚ ᱟᱸᱡᱚᱢ ᱠᱮᱜᱼᱟ᱾ ᱢᱮᱱᱠᱷᱟᱱ ᱟᱵᱚᱣᱟᱜ ᱮᱱᱟᱨᱡᱤ ᱵᱟᱵᱚᱱ ᱚᱰᱚᱠ ᱫᱟᱲᱮᱭᱟᱜ ᱠᱟᱱᱟ, ᱵᱟᱵᱚᱱ ᱵᱮᱱᱟᱣ ᱫᱟᱲᱮᱭᱟᱜ ᱠᱟᱱᱟ᱾ ᱜᱚᱢᱠᱮ ᱛᱤᱠᱤᱱᱟᱜ ᱱᱚᱡᱚᱨ ᱛᱮ ᱱᱚᱣᱟ ᱯᱨᱚᱢᱟᱬᱤᱛ ᱟᱠᱟᱱᱟ᱾ ᱟᱫᱚ ᱴᱷᱤᱠ ᱜᱮᱭᱟ, ᱢᱟ ᱜᱟᱯᱟ ᱟᱵᱚ ᱱᱚᱣᱟ ᱪᱮᱛᱟᱱ ᱨᱮᱵᱚ ᱪᱚᱨᱪᱟᱭᱟ᱾ ᱟᱨ ᱥᱟᱦᱮᱵᱽ ᱛᱤᱠᱤᱱ ᱡᱟᱦᱟᱸ ᱱᱚᱣᱟ ᱟᱵᱚ ᱟᱭᱰᱤᱭᱟ, ᱠᱚᱝᱠᱨᱤᱴ ᱟᱭᱰᱤᱭᱟ, ᱪᱮᱫ ᱟᱭᱰᱤᱭᱟ ᱵᱚ ᱞᱟᱜᱟᱣ ᱞᱮᱠᱷᱟᱱ ᱟᱵᱚᱨᱮᱱ ᱜᱩᱞᱟᱢ ᱟᱠᱟᱱ ᱦᱚᱲ ᱵᱚ ᱚᱰᱚᱠ ᱫᱟᱲᱮᱭᱟᱠᱚᱣᱟ ᱟᱨ ᱱᱚᱣᱟ ᱟᱵᱚᱣᱟᱜ ᱯᱨᱚᱪᱟᱨ ᱯᱨᱚᱥᱟᱨ ᱫᱟᱲᱮᱭᱟᱜᱼᱟ, ᱚᱱᱟ ᱨᱮᱱᱟᱜ ᱟᱭᱰᱤᱭᱟ ᱜᱟᱯᱟ ᱚᱱᱟ ᱪᱮᱛᱟᱱ ᱨᱮᱵᱚ ᱜᱟᱞᱢᱟᱨᱟᱣᱟ᱾ ᱟᱫᱚ ᱛᱚᱵᱮ ᱥᱚᱢᱚᱭ ᱯᱟᱨᱚᱢ ᱟᱠᱟᱱ ᱛᱟᱵᱚᱱᱟ, ᱢᱮᱱᱠᱷᱟᱱ ᱥᱟᱦᱮᱵᱽ ᱛᱤᱠᱤᱱ ᱱᱚᱣᱟ ᱠᱤᱱ ᱟᱸᱡᱚᱢ ᱯᱩᱥᱴᱟᱹᱣ ᱟᱠᱟᱫ ᱛᱟᱵᱚᱱᱟ᱾ ᱤᱭᱟᱹ ᱵᱟᱨ ᱦᱚᱲ ᱞᱮᱠᱟ ᱠᱤᱱ ᱞᱮᱠᱟᱛᱮ ᱱᱟᱦᱟᱜ ᱟᱭᱰᱤᱭᱟ ᱠᱤᱱ ᱞᱟᱹᱭ ᱟᱠᱟᱫᱼᱟ᱾ ᱛᱚ ᱚᱱᱟ ᱦᱚᱸ ᱜᱚᱢᱠᱮ ᱛᱟᱹᱠᱤᱱ ᱠᱤᱱ ᱞᱟᱹᱭᱟᱫ ᱵᱚᱱᱟ, ᱚᱱᱟ ᱪᱮᱛᱟᱱ ᱨᱮᱦᱚᱸ ᱜᱟᱯᱟ ᱵᱚ ᱜᱟᱞᱢᱟᱨᱟᱣᱟ᱾